ᱥᱟᱱᱟᱢ ᱠᱚ ᱡᱚᱦᱟᱨ ᱜᱮ᱾ ᱟᱨ ᱛᱮᱦᱮᱧᱟᱜ ᱞᱟᱭᱤᱵᱷ ᱥᱮᱥᱚᱱ ᱨᱮ ᱡᱟᱦᱟᱸ ᱥᱟᱛᱟᱢ ᱤᱫᱤ ᱠᱟᱛᱮ ᱵᱚ ᱜᱟᱞᱢᱟᱨᱟᱜ ᱠᱟᱱᱟ, ᱚᱱᱟ ᱫᱚ ᱱᱟᱦᱟᱜ ᱱᱤᱛᱚᱜ ᱡᱟᱦᱟᱸ ᱥᱟᱱᱛᱟᱲ ᱥᱚᱢᱟᱡᱽ ᱨᱮᱱ ᱡᱩᱣᱟᱹᱱ ᱠᱚ ᱢᱮᱱᱟᱜ ᱟᱠᱟᱫ ᱠᱚᱣᱟ, ᱱᱩᱠᱩ ᱤᱫᱤ ᱠᱟᱛᱮ ᱵᱚᱱ ᱜᱟᱞᱢᱟᱨᱟᱜᱼᱟ᱾ ᱟᱨ ᱤᱧᱤᱧ ᱪᱮᱥᱴᱟᱭᱟ ᱠᱤ ᱛᱮᱦᱮᱧ ᱟᱯᱮ ᱠᱚ ᱵᱷᱤᱰᱤᱭᱳ ᱦᱚᱛᱮ ᱛᱮ ᱢᱤᱫ ᱵᱟᱨ ᱠᱟᱛᱷᱟᱧ ᱵᱟᱲᱟᱭ ᱦᱚᱪᱚ ᱵᱚᱱᱟ, ᱚᱠᱟ ᱯᱚᱨᱤᱥᱛᱷᱤᱛᱤ ᱨᱮ ᱟᱵᱚᱨᱮᱱ ᱡᱩᱣᱟᱹᱱ ᱠᱚ ᱢᱮᱱᱟᱜ ᱠᱚᱣᱟ᱾ ᱟᱫᱚ ᱚᱱᱟᱛᱮ ᱰᱷᱮᱨ ᱠᱷᱚᱱ ᱰᱷᱮᱨ ᱱᱚᱣᱟ ᱵᱷᱤᱰᱤᱭᱳ ᱵᱚᱱ ᱥᱮᱭᱟᱨ ᱢᱟ, ᱛᱟᱠᱤ ᱟᱵᱚᱨᱮᱱ ᱡᱩᱣᱟᱹᱱ ᱠᱚᱲᱟ ᱠᱚᱦᱚᱸ, ᱡᱩᱣᱟᱹᱱ ᱠᱩᱲᱤ ᱜᱤᱫᱽᱨᱟᱹ ᱠᱚᱠᱚ ᱡᱩᱲᱟᱹᱣ ᱫᱟᱲᱮᱭᱟᱜ ᱢᱟ, ᱧᱮᱞ ᱫᱟᱲᱮᱭᱟᱜ ᱢᱟᱠᱚ᱾ ᱠᱩᱞᱤ ᱥᱮᱥᱚᱱ ᱛᱟᱦᱮᱱᱟ, ᱡᱩᱫᱤ ᱚᱱᱞᱟᱭᱤᱱ ᱨᱮᱢ ᱛᱟᱦᱮᱱ ᱠᱷᱟᱱ ᱫᱚ ᱠᱩᱠᱞᱤ ᱦᱚᱸᱢ ᱫᱟᱲᱮᱭᱟᱜᱼᱟ, ᱟᱨ ᱵᱟᱠᱷᱟᱱ ᱫᱚ ᱛᱟᱭᱱᱚᱢ ᱛᱮᱫᱚ ᱠᱚᱢᱮᱱᱴ ᱠᱟᱜ ᱢᱮ, ᱚᱸᱰᱮ ᱠᱷᱚᱱ ᱜᱮ ᱤᱧ ᱯᱟᱲᱦᱟᱣ ᱠᱟᱛᱮ ᱯᱷᱤᱨ ᱨᱤᱯᱞᱟᱭ ᱤᱧ ᱮᱢᱟ᱾ ᱟᱫᱚ ᱥᱟᱱᱛᱟᱲ ᱥᱚᱢᱟᱡᱽ ᱨᱮᱱ ᱡᱩᱣᱟᱹᱱ ᱠᱚᱫᱚ ᱵᱟᱠᱚ ᱠᱚᱢᱟ, ᱵᱷᱟᱨᱚᱛ ᱫᱤᱥᱚᱢ ᱨᱮ ᱟᱹᱰᱤ ᱜᱟᱱ ᱥᱟᱸᱜᱮ ᱢᱮᱱᱟᱜ ᱠᱚᱣᱟ᱾ ᱟᱨ ᱤᱧᱟᱹᱜ ᱡᱟᱦᱟᱸ ᱜᱮ ᱵᱷᱤᱰᱤᱭᱳ ᱛᱟᱦᱮᱱᱟ, ᱤᱧᱤᱧ ᱪᱮᱥᱴᱟᱭᱟ ᱠᱤ ᱳᱵᱷᱟᱨᱚᱞ ᱯᱩᱨᱟᱹ ᱱᱮᱥᱱᱟᱞ ᱞᱮᱵᱮᱞ ᱨᱮ ᱭᱩᱛᱷ ᱠᱚᱣᱟᱜ ᱤᱧ ᱜᱟᱞᱢᱟᱨᱟᱜ ᱢᱟ᱾ ᱱᱚᱝᱠᱟ ᱫᱚ ᱵᱟᱝ ᱜᱮ ᱠᱤ ᱡᱷᱟᱲᱠᱷᱚᱸᱰ ᱥᱮ ᱵᱤᱦᱟᱨ ᱥᱮ ᱟᱥᱟᱢ ᱥᱮ ᱩᱲᱤᱥᱥᱟ ᱥᱮ ᱞᱳᱠᱟᱞ ᱞᱮᱵᱮᱞ ᱨᱮ᱾ ᱛᱮᱦᱮᱧ ᱡᱟᱦᱟᱸ ᱵᱚᱱ ᱜᱟᱞᱢᱟᱨᱟᱜᱼᱟ, ᱩᱱᱠᱩᱣᱟᱜ ᱵᱮᱥᱟᱜ ᱦᱚᱸ ᱟᱨ ᱵᱟᱹᱲᱤᱡᱟᱜ ᱦᱚᱸ ᱵᱮᱵᱷᱟᱨ ᱵᱚᱱ ᱜᱟᱞᱢᱟᱨᱟᱜᱼᱟ, ᱟᱨ ᱚᱱᱟ ᱥᱟᱶᱛᱮ ᱪᱮᱫ ᱪᱮᱫ ᱩᱱᱠᱩ ᱴᱷᱮᱱ ᱢᱤᱫᱴᱤᱡ ᱚᱵᱥᱚᱨ ᱢᱮᱱᱟᱜᱼᱟ ᱥᱮ ᱢᱤᱫᱴᱤᱡ ᱢᱚᱠᱟ ᱢᱮᱱᱟᱜᱼᱟ ᱥᱮ ᱵᱟᱝ ᱢᱤᱫᱴᱤᱡ ᱱᱟᱣᱟ ᱡᱤᱱᱤᱥ ᱪᱮᱫ ᱠᱚᱠᱚ ᱠᱚᱨᱟᱣ ᱫᱟᱲᱮᱭᱟᱜᱼᱟ, ᱚᱱᱟ ᱤᱫᱤ ᱠᱟᱛᱮ ᱦᱚᱸ ᱵᱚᱱ ᱜᱟᱞᱢᱟᱨᱟᱜᱼᱟ᱾ ᱛᱚ ᱥᱟᱱᱟᱢ ᱠᱚ ᱛᱮᱦᱮᱧᱟᱜ ᱵᱷᱤᱰᱤᱭᱳ ᱨᱤᱧ ᱥᱟᱹᱜᱩᱱ ᱫᱟᱨᱟᱢᱮᱫ ᱵᱚᱱᱟ, ᱟᱨ ᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ ᱡᱷᱟᱲᱠᱷᱚᱸᱰ ᱠᱷᱚᱱ ᱟᱯᱮ ᱠᱚᱣᱟᱜ ᱥᱟᱱᱟᱢ ᱥᱟᱹᱜᱩᱱ ᱫᱟᱨᱟᱢ ᱢᱮᱱᱟᱜᱼᱟ᱾ ᱟᱥᱟᱭᱟᱹᱧ ᱡᱟᱦᱟᱸ ᱨᱮᱜᱮ ᱵᱚᱱ ᱛᱟᱦᱮᱱᱟ, ᱱᱟᱯᱟᱭ ᱨᱮᱜᱮ ᱵᱚᱱ ᱛᱟᱦᱮᱱ ᱢᱟ, ᱢᱟᱨᱟᱝ ᱵᱩᱨᱩᱣᱟᱜ ᱛᱷᱩᱢ ᱫᱟᱲᱮ ᱛᱮ ᱱᱟᱯᱟᱭ ᱨᱮ ᱡᱚᱛᱚ ᱦᱚᱲ ᱵᱚᱱ ᱛᱟᱦᱮᱱ ᱢᱟ᱾ ᱫᱮᱥ ᱨᱮ ᱵᱤᱫᱮᱥ ᱨᱮ ᱜᱚᱴᱟ ᱜᱮ ᱟᱵᱚᱨᱮᱱ ᱦᱚᱲ ᱢᱮᱱᱟᱜ ᱠᱚᱣᱟ, ᱟᱨ ᱱᱩᱠᱩ ᱠᱚᱦᱚᱸ ᱥᱟᱱᱟᱢ ᱠᱚ ᱱᱟᱯᱟᱭ ᱨᱮᱠᱚ ᱛᱟᱦᱮᱱ ᱢᱟ᱾ ᱱᱚᱣᱟ ᱠᱚ ᱢᱮᱱ ᱠᱟᱛᱮ ᱜᱮ ᱛᱮᱦᱮᱧᱟᱜ ᱥᱟᱛᱟᱢ ᱫᱚᱵᱚᱱ ᱮᱦᱚᱵᱮᱜᱼᱟ, ᱡᱩᱣᱟᱹᱱ᱾ ᱫᱤᱱ ᱦᱤᱞᱳᱜ ᱫᱚ ᱡᱩᱣᱟᱹᱱ ᱦᱚᱲᱢᱚ ᱨᱮ ᱵᱟᱭ ᱛᱟᱦᱮᱱᱟ, ᱫᱤᱱ ᱦᱤᱞᱳᱜ ᱫᱚ ᱡᱩᱣᱟᱹᱱ ᱢᱚᱱᱮ ᱨᱮ ᱵᱟᱭ ᱛᱟᱦᱮᱱᱟ, ᱫᱤᱱ ᱦᱤᱞᱳᱜ ᱫᱚ ᱡᱩᱣᱟᱹᱱ ᱦᱚᱸ ᱵᱟᱭ ᱛᱟᱦᱮᱱᱟ᱾ ᱢᱤᱫ ᱫᱤᱱ ᱵᱟᱝ ᱢᱤᱫ ᱫᱤᱱ ᱥᱚᱢᱚᱭ ᱯᱟᱨᱚᱢᱚᱜᱼᱟ, ᱟᱨ ᱡᱩᱣᱟᱹᱱᱮ ᱢᱟᱨᱟᱝᱚᱜᱼᱟ, ᱢᱟᱨᱟᱝ ᱠᱟᱛᱮ ᱦᱟᱲᱟᱢ ᱦᱚᱸᱭ ᱦᱟᱲᱟᱢᱚᱜᱼᱟ᱾ ᱟᱹᱰᱤᱜᱟᱱ ᱵᱷᱟᱹᱨᱤ ᱵᱚᱡᱷᱟ ᱛᱟᱦᱮᱱᱟ ᱢᱟᱹᱱᱢᱤ ᱡᱤᱵᱚᱱ ᱨᱮ᱾ ᱡᱩᱫᱤ ᱢᱟᱹᱱᱢᱤᱢ ᱡᱟᱱᱟᱢ ᱟᱠᱟᱱᱟ, ᱮᱱᱠᱷᱟᱱ ᱥᱟᱱᱟᱢ ᱡᱤᱱᱤᱥ ᱟᱢ ᱧᱮᱞ ᱦᱩᱭ ᱟᱢᱟ, ᱵᱮᱥᱟᱜ ᱦᱚᱸ ᱵᱟᱹᱲᱤᱡᱟᱜ ᱦᱚᱸ᱾ ᱢᱮᱱᱠᱷᱟᱱ ᱚᱱᱟ ᱨᱮᱱᱟᱜ ᱢᱤᱫᱴᱤᱡ ᱞᱮᱭᱟᱨ ᱢᱮᱱᱟᱜᱼᱟ, ᱢᱤᱫᱴᱤᱡ ᱫᱷᱟᱯ ᱢᱮᱱᱟᱜᱼᱟ᱾ ᱚᱱᱟ ᱦᱤᱥᱟᱹᱵ ᱛᱮᱜᱮ ᱡᱩᱫᱤᱢ ᱪᱟᱞᱟᱜᱼᱟ, ᱮᱱᱠᱷᱟᱱ ᱫᱚ ᱢᱟᱹᱱᱢᱤ ᱱᱟᱯᱟᱭ ᱨᱮᱢ ᱛᱟᱦᱮᱱᱟ, ᱟᱨ ᱵᱟᱠᱷᱟᱱ ᱫᱚ ᱯᱟᱞᱮᱫ ᱚᱠᱛᱚ ᱚᱱᱠᱟᱱᱟᱜ ᱴᱷᱟᱶ ᱨᱮ ᱤᱫᱤ ᱠᱟᱢᱟ, ᱡᱟᱦᱟᱸ ᱠᱷᱚᱱ ᱟᱢ ᱵᱟᱢ ᱨᱩᱣᱟᱹᱲ ᱫᱟᱲᱮᱭᱟᱜᱼᱟ᱾ ᱛᱚ ᱯᱩᱭᱞᱩ ᱠᱟᱛᱷᱟ ᱫᱚ ᱱᱚᱣᱟ ᱦᱩᱭᱩᱜ ᱠᱟᱱᱟ ᱠᱤ ᱟᱵᱚ ᱥᱚᱢᱟᱡᱽ ᱨᱮᱱ ᱡᱩᱣᱟᱹᱱ ᱠᱚ ᱡᱚᱠᱷᱚᱱ ᱜᱮ 17 ᱥᱟᱞ, 18 ᱥᱟᱞ ᱠᱚ ᱞᱮᱵᱮᱫᱮᱜᱼᱟ, ᱟᱫᱚ ᱚᱱᱟ ᱩᱢᱮᱨ ᱫᱚ ᱟᱹᱰᱤ ᱜᱮ ᱯᱟᱲᱦᱟᱜ ᱩᱢᱮᱨ ᱠᱟᱱᱟ, ᱵᱩᱫᱷᱤ ᱫᱤᱥᱟᱹ ᱜᱮᱭᱟᱱ ᱟᱨᱡᱟᱣ ᱞᱟᱹᱜᱤᱫ ᱩᱢᱮᱨ ᱠᱟᱱᱟ᱾ ᱟᱫᱚ ᱩᱱ ᱩᱢᱮᱨ ᱨᱮ ᱟᱵᱚᱨᱮᱱ ᱦᱚᱲ ᱢᱟᱱᱮ ᱠᱤᱥᱳᱨ ᱚᱵᱚᱥᱛᱷᱟ ᱨᱮ ᱦᱤᱡᱩᱜ ᱦᱤᱡᱩᱜ ᱛᱮᱜᱮ ᱠᱤᱪᱷᱩ ᱜᱟᱱ ᱡᱤᱱᱤᱥ ᱠᱚ ᱡᱟᱦᱟᱸ ᱪᱮᱫᱚᱜ ᱫᱚᱨᱠᱟᱨᱚᱜ ᱠᱟᱱᱟ, ᱪᱟᱦᱮ ᱟᱭᱳ ᱵᱟᱵᱟ ᱠᱟᱨᱚᱱ ᱛᱮ ᱥᱮ ᱜᱟᱛᱮ ᱜᱟᱯᱟᱛᱮ ᱠᱟᱨᱚᱱ ᱛᱮ, ᱥᱮ ᱵᱟᱝ ᱥᱩᱨ ᱥᱟᱰᱜᱮ ᱡᱟᱦᱟᱸ ᱛᱤᱱᱟᱹᱜ ᱜᱮ ᱠᱚᱞᱮᱡᱽ ᱯᱷᱨᱮᱱᱰ ᱥᱮ ᱟᱨᱚ ᱟᱭᱢᱟ ᱵᱚᱭᱦᱟ ᱠᱚ, ᱫᱟᱫᱟ ᱠᱚ ᱢᱮᱱᱟᱜ ᱟᱠᱟᱫ ᱠᱚᱣᱟ, ᱦᱤᱞᱤ ᱠᱚ ᱢᱮᱱᱟᱜ ᱟᱠᱟᱫ ᱠᱚᱣᱟ, ᱱᱩᱠᱩ ᱦᱚᱛᱮᱛᱮ ᱡᱟᱦᱟᱸ ᱠᱚ ᱵᱟᱲᱟᱭ ᱫᱚᱨᱠᱟᱨᱚᱜ ᱠᱟᱱᱟ ᱵᱮᱥ ᱡᱤᱱᱤᱥ, ᱚᱱᱟᱭ ᱦᱤᱲᱤᱧᱮᱜᱼᱟ᱾ ᱱᱩᱭ ᱡᱩᱣᱟᱹᱱ ᱴᱷᱮᱱ ᱟᱹᱰᱤ ᱫᱟᱲᱮ ᱢᱮᱱᱟᱜᱼᱟ, ᱵᱩᱫᱷᱤ ᱢᱮᱱᱟᱜᱼᱟ, ᱟᱨ ᱱᱩᱭ ᱚᱱᱠᱟᱱ ᱥᱚᱢᱚᱭ ᱨᱮ ᱦᱟᱨᱟ ᱵᱩᱨᱩ ᱟᱠᱟᱱᱟᱭ, ᱡᱟᱦᱟᱸ ᱫᱚ ᱴᱮᱠᱱᱳᱞᱚᱡᱤ ᱯᱩᱨᱤ ᱛᱟᱨᱟ ᱛᱮ ᱫᱤᱥᱚᱢ ᱨᱮ ᱯᱟᱥᱱᱟᱣ ᱟᱠᱟᱱᱟ᱾ ᱟᱨ ᱚᱱᱟ ᱥᱚᱢᱚᱭ ᱨᱮ ᱡᱟᱱᱟᱢ ᱟᱠᱟᱱᱟᱭ ᱱᱩᱭ ᱡᱩᱣᱟᱹᱱ, ᱡᱟᱦᱟᱸ ᱨᱮ ᱥᱟᱱᱟᱢ ᱞᱮᱠᱟᱱᱟᱜ ᱥᱚᱢᱯᱚᱨᱠ ᱨᱮᱱᱟᱜ ᱥᱟᱫᱷᱚᱱ ᱢᱮᱱᱟᱜᱼᱟ᱾ ᱫᱮᱥ ᱨᱤᱱ, ᱵᱤᱫᱮᱥ ᱨᱤᱱ ᱥᱮ ᱱᱚᱣᱟ ᱡᱮᱜᱮᱛ ᱡᱟᱠᱟᱛ ᱨᱤᱱ ᱢᱟᱱᱣᱟ ᱥᱟᱶ ᱮ ᱡᱩᱲᱟᱹᱣ ᱫᱟᱲᱮᱭᱟᱜᱼᱟ᱾ ᱚᱱᱟ ᱥᱚᱢᱚᱭ ᱨᱮ ᱱᱚᱣᱟ ᱡᱩᱣᱟᱹᱱᱮ ᱡᱟᱱᱟᱢ ᱟᱠᱟᱱᱟ᱾ ᱱᱚᱣᱟ ᱟᱹᱰᱤ ᱢᱟᱨᱟᱝ ᱢᱮᱨᱤᱴᱥ ᱠᱟᱱᱟ᱾ ᱱᱤᱛᱚᱜ ᱡᱟᱦᱟᱸᱭ ᱠᱚ ᱭᱩᱛᱷ ᱢᱮᱱᱟᱜ ᱟᱠᱟᱫ ᱠᱚᱣᱟ, ᱱᱩᱠᱩ ᱴᱷᱮᱱ ᱩᱱᱟᱹᱜ ᱜᱟᱱ ᱚᱣᱥᱚᱨ ᱢᱮᱱᱟᱜᱼᱟ, ᱩᱱᱟᱹᱜ ᱜᱟᱱ ᱢᱚᱠᱟ ᱢᱮᱱᱟᱜᱼᱟ ᱠᱤ ᱫᱤᱥᱚᱢ ᱨᱮ ᱥᱟᱱᱟᱢ ᱞᱮᱠᱟᱱᱟᱜ ᱡᱤᱱᱤᱥᱮ ᱠᱚᱨᱟᱣ ᱫᱟᱲᱮᱭᱟᱜᱼᱟ᱾ ᱥᱟᱱᱟᱢ ᱞᱮᱠᱟᱱᱟᱜ ᱡᱤᱱᱤᱥᱮ ᱠᱚᱨᱟᱣ ᱫᱟᱲᱮᱭᱟᱜᱼᱟ ᱡᱩᱫᱤ ᱠᱚᱨᱟᱣ ᱥᱟᱱᱟᱭᱮ ᱠᱷᱟᱱ᱾ ᱫᱩᱥᱨᱟᱹ ᱦᱩᱭᱩᱜ ᱠᱟᱱᱟ, ᱱᱩᱭ ᱡᱩᱣᱟᱹᱱ ᱴᱷᱮᱱ ᱟᱠᱷᱨᱤ ᱰᱷᱮᱨ ᱦᱟᱥᱟ ᱢᱮᱱᱟᱜᱼᱟ᱾ ᱢᱟᱱᱮ, ᱤᱱᱟᱹ ᱯᱚᱨᱮ ᱟᱫᱚ ᱱᱟᱦᱟᱜ ᱵᱟᱹᱧ ᱢᱮᱱ ᱫᱟᱲᱮᱭᱟᱜᱼᱟ, ᱡᱟᱦᱟᱸᱭ ᱠᱚ ᱡᱩᱣᱟᱹᱱᱚᱜᱼᱟ ᱥᱮ ᱱᱮᱠᱥᱴ ᱡᱮᱱᱟᱨᱮᱥᱚᱱ ᱡᱟᱦᱟᱸ ᱦᱤᱡᱩᱜᱼᱟ, ᱵᱟᱡᱟᱨ ᱥᱩᱨ ᱠᱚᱨᱮ ᱫᱚ ᱦᱚᱲᱟᱜ ᱦᱟᱥᱟ ᱟᱠᱷᱨᱤᱧ ᱟᱠᱷᱨᱤᱧ ᱛᱮ, ᱟᱠᱷᱨᱤᱧ ᱟᱠᱷᱨᱤᱧ ᱛᱮᱠᱚ ᱪᱟᱵᱟᱭᱮᱫᱼᱟ᱾ ᱢᱮᱱᱠᱷᱟᱱ ᱱᱩᱭ ᱡᱩᱣᱟᱹᱱ ᱴᱷᱮᱱ ᱜᱮ ᱟᱠᱷᱨᱤ ᱩᱱᱟᱹᱜ ᱰᱷᱮᱨ ᱦᱟᱥᱟ ᱢᱮᱱᱟᱜᱼᱟ, ᱡᱟᱦᱟᱸᱭ ᱟᱡ ᱚᱱᱟ ᱨᱮᱱᱟᱜ ᱥᱟᱹᱦᱤ ᱠᱟᱹᱢᱤ ᱨᱮ ᱞᱟᱜᱟᱣ ᱫᱟᱲᱮᱭᱟᱜᱼᱟᱭ, ᱥᱟᱹᱦᱤ ᱡᱟᱭᱜᱟ ᱨᱮ ᱞᱟᱜᱟᱣ ᱫᱟᱲᱮᱭᱟᱜᱼᱟᱭ᱾ ᱱᱩᱱᱟᱹᱜ ᱰᱷᱮᱨ ᱟᱡ ᱴᱷᱮᱱ ᱢᱚᱠᱟ ᱢᱮᱱᱟᱜᱼᱟ᱾ ᱱᱩᱭ ᱡᱩᱣᱟᱹᱱ ᱴᱷᱮᱱ ᱜᱮ ᱱᱩᱱᱟᱹᱜ ᱜᱟᱱ ᱥᱟᱹᱜᱟᱹᱭ ᱢᱮᱱᱟᱜᱼᱟ, ᱡᱟᱦᱟᱸᱭ ᱫᱚ ᱫᱤᱥᱚᱢ ᱯᱟᱨᱚᱢ ᱫᱤᱥᱚᱢ ᱦᱚᱸᱠᱚ ᱥᱮᱱ ᱟᱠᱟᱱᱟ, ᱡᱟᱦᱟᱸᱭ ᱫᱚ ᱫᱤᱥᱚᱢ ᱯᱟᱨᱚᱢ ᱫᱤᱥᱚᱢ ᱨᱮᱱᱟᱜ ᱜᱮᱭᱟᱱ, ᱵᱩᱫᱷᱤ, ᱫᱤᱥᱟᱹ ᱠᱚ ᱟᱨᱡᱟᱣ ᱟᱠᱟᱫᱼᱟ, ᱱᱩᱭ ᱡᱩᱣᱟᱹᱱ ᱴᱷᱮᱱ ᱜᱮ ᱢᱮᱱᱟᱜᱼᱟ᱾ ᱱᱤᱛᱚᱜ ᱡᱟᱦᱟᱸ ᱠᱚ ᱡᱩᱣᱟᱹᱱ ᱟᱠᱟᱱᱟ, ᱡᱟᱦᱟᱸᱭ ᱱᱟᱦᱟᱜ 18 ᱥᱟᱞ ᱠᱷᱚᱱ 35 ᱥᱟᱞ ᱢᱮᱱᱟᱜ ᱠᱚᱣᱟ, ᱱᱩᱠᱩ ᱡᱩᱫᱤ ᱞᱤᱰᱟᱨᱥᱤᱯ ᱭᱟ ᱳᱱᱟᱨᱥᱤᱯ ᱵᱟᱠᱚ ᱦᱟᱛᱟᱣᱟ ᱥᱮ, ᱯᱟᱞᱮᱫ ᱚᱱᱟ ᱥᱚᱢᱚᱭ ᱟᱹᱰᱤ ᱫᱤᱱ ᱫᱚ ᱵᱟᱹᱱᱩᱜ ᱟᱹᱱᱤᱡ, ᱡᱟᱵ ᱱᱩᱠᱩ ᱠᱚ ᱨᱮᱡ ᱦᱚᱪᱚᱜᱼᱟ, ᱦᱚᱠ ᱨᱮᱱᱟᱝ, ᱟᱹᱭᱫᱟᱹᱨᱤ ᱨᱮᱱᱟᱝ ᱥᱟᱱᱟᱢ ᱡᱤᱱᱤᱥ ᱵᱟᱲᱟᱭ ᱫᱚᱨᱠᱟᱨᱚᱜ ᱠᱟᱱᱟ᱾ ᱱᱤᱛᱚᱜᱟᱜ ᱡᱟᱦᱟᱸ ᱞᱟᱹᱲᱦᱟᱹᱭ ᱦᱤᱡᱩᱜ ᱞᱟᱹᱜᱤᱫ, ᱴᱮᱠᱱᱳᱞᱚᱡᱤ ᱥᱮ ᱢᱮᱱ ᱰᱤᱡᱤᱴᱟᱞ ᱣᱟᱨ, ᱱᱚᱣᱟ ᱟᱹᱰᱤ, ᱟᱵᱚᱨᱮᱱ ᱥᱚᱢᱟᱡᱽ ᱨᱮᱱ ᱢᱤᱫ ᱫᱷᱟᱯ ᱨᱮᱱ ᱚᱱᱠᱟᱱ ᱦᱚᱲ ᱢᱮᱱᱟᱜ ᱠᱚᱣᱟ, ᱢᱟᱱᱮ 40 ᱯᱞᱟᱥ ᱨᱮᱱ ᱦᱚᱲ ᱫᱚ ᱟᱹᱰᱤ ᱜᱟᱱ ᱴᱮᱠᱱᱳᱞᱚᱡᱤ ᱛᱮᱫᱚ ᱯᱟᱹᱨᱠᱟᱹᱣ ᱵᱟᱹᱱᱩᱜ ᱠᱚᱣᱟ, ᱢᱮᱱᱠᱷᱟᱱ ᱟᱹᱰᱤ ᱥᱟᱹᱜᱟᱹᱭ ᱵᱮᱥ ᱫᱚ ᱩᱱᱟᱹᱜ ᱰᱷᱮᱨ ᱫᱚ ᱵᱟᱹᱱᱩᱜ ᱟᱹᱱᱤᱡ᱾ ᱟᱨ ᱡᱟᱦᱟᱸᱭ 35 ᱥᱟᱞ ᱠᱷᱚᱱ 18 ᱥᱟᱞ ᱠᱚ ᱢᱮᱱᱟᱜ ᱠᱚᱣᱟ, ᱱᱩᱠᱩ ᱫᱚ ᱯᱩᱨᱟᱹ ᱴᱮᱠᱱᱳᱞᱚᱡᱤ ᱟᱨ ᱢᱟᱨᱮᱱᱟᱜ ᱠᱟᱛᱷᱟ ᱠᱚ ᱡᱮᱛᱮ ᱟᱠᱚ ᱴᱷᱮᱱ ᱢᱮᱱᱟᱜᱼᱟ᱾ ᱥᱚᱸᱜᱮ ᱰᱷᱮᱨ ᱠᱷᱚᱱ ᱰᱷᱮᱨ ᱠᱚ ᱪᱮᱫ ᱫᱟᱲᱮᱭᱟᱜᱼᱟ, ᱰᱷᱮᱨ ᱠᱷᱚᱱ ᱰᱷᱮᱨ ᱦᱚᱲ ᱴᱷᱮᱱ ᱠᱚ ᱥᱟᱹᱜᱟᱹᱭ ᱠᱚ ᱵᱮᱱᱟᱣ ᱫᱟᱲᱮᱭᱟᱜᱼᱟ᱾ ᱟᱨ ᱱᱩᱠᱩ ᱴᱷᱮᱱ ᱚᱣᱥᱚᱨ ᱢᱮᱱᱟᱜᱼᱟ, ᱢᱚᱠᱟ ᱢᱮᱱᱟᱜᱼᱟ ᱠᱤ ᱥᱟᱹᱜᱟᱹᱭ ᱰᱷᱮᱨ ᱠᱷᱚᱱ ᱰᱷᱮᱨ ᱠᱚ ᱵᱮᱱᱟᱣ ᱫᱟᱲᱮᱭᱟᱜᱼᱟ᱾ ᱡᱮᱜᱮᱛ ᱡᱟᱠᱟᱛ ᱨᱮᱱ ᱟᱹᱫᱤᱢ ᱢᱟᱱᱣᱟ ᱠᱚ ᱥᱟᱶ ᱧᱮᱯᱮᱞ, ᱨᱚᱯᱚᱲ, ᱜᱟᱯᱟᱞᱢᱟᱨᱟᱣ, ᱥᱳᱥᱟᱞ ᱢᱤᱰᱤᱭᱟ ᱛᱮ, ᱯᱷᱮᱥᱵᱩᱠ ᱢᱟᱫᱷᱭᱚᱢ ᱛᱮ, ᱤᱭᱩᱴᱤᱭᱩᱵ ᱢᱟᱫᱷᱭᱚᱢ ᱛᱮ, ᱥᱮ ᱟᱨᱦᱚᱸ ᱡᱟᱦᱟᱱᱟᱜ ᱚᱱᱠᱟᱱᱟᱜ ᱯᱞᱮᱴᱯᱷᱚᱨᱢ ᱢᱮᱱᱟᱜᱼᱟ ᱡᱟᱦᱟᱸ ᱛᱮ ᱩᱱᱠᱩ ᱠᱚ ᱥᱮᱴᱮᱨ ᱫᱟᱲᱮᱭᱟᱜᱼᱟ᱾ ᱱᱩᱠᱩ ᱡᱩᱣᱟᱹᱱ ᱴᱷᱮᱱ ᱜᱮ ᱚᱱᱟ ᱫᱟᱲᱮ ᱢᱮᱱᱟᱜᱼᱟ᱾ ᱞᱮᱠᱤᱱ ᱱᱩᱭ ᱡᱩᱣᱟᱹᱱ ᱫᱤᱱ ᱫᱚ ᱡᱩᱣᱟᱹᱱ ᱵᱟᱭ ᱛᱟᱦᱮᱱᱟ᱾ ᱚᱱᱟᱛᱮ ᱚᱠᱛᱚ ᱫᱚ ᱵᱟᱭ ᱛᱟᱺᱜᱤᱭᱟ᱾ ᱚᱠᱛᱚ ᱫᱚ ᱚᱱᱠᱟᱱ ᱡᱤᱱᱤᱥ ᱠᱟᱱᱟ ᱱᱚᱣᱟ ᱫᱷᱟᱹᱨᱛᱤ ᱨᱮᱱᱟᱜ, ᱡᱮᱛᱮ ᱦᱚᱲ ᱜᱮᱵᱚᱱ ᱵᱟᱲᱟᱭᱟ, ᱵᱟᱭ ᱛᱟᱺᱜᱤᱭᱟ᱾ ᱟᱡᱟᱜ ᱦᱤᱥᱟᱹᱵ ᱛᱮᱜᱮ ᱪᱟᱞᱟᱜᱼᱟ, ᱟᱡ ᱫᱚ ᱡᱟᱦᱟᱸ ᱞᱮᱠᱟ ᱪᱟᱞᱟᱜ ᱥᱟᱱᱟᱭᱟ ᱚᱱᱠᱟ ᱜᱮ ᱪᱟᱞᱟᱣ ᱯᱟᱨᱚᱢ ᱤᱫᱤᱜᱼᱟᱭ᱾ ᱟᱨ ᱱᱚᱣᱟ ᱫᱷᱟᱹᱨᱛᱤ ᱯᱩᱨᱤ ᱨᱮ ᱟᱢ ᱟᱢᱟᱜ ᱡᱟᱭᱜᱟ ᱨᱮ ᱛᱟᱦᱮᱱ ᱢᱮ ᱟᱨ ᱟᱡ ᱟᱡᱟᱜ ᱡᱟᱭᱜᱟ ᱨᱮ ᱛᱟᱦᱮᱱᱟᱭ, ᱟᱨ ᱟᱡ ᱫᱚᱭ ᱪᱟᱞᱟᱣ ᱤᱫᱤᱜᱼᱟ, ᱟᱢ ᱦᱚᱸ ᱩᱱᱤ ᱥᱟᱶᱛᱮ ᱪᱟᱞᱟᱣ ᱦᱩᱭᱩᱜᱼᱟ᱾ ᱟᱨ ᱵᱟᱢ ᱪᱟᱞᱟᱜᱼᱟ ᱮᱱᱠᱷᱟᱱ ᱟᱢ ᱫᱚᱭ ᱵᱟᱹᱜᱤ ᱜᱤᱰᱤᱭᱟᱢᱟ, ᱟᱡ ᱫᱚ ᱮᱠᱞᱟ ᱜᱮ ᱪᱟᱞᱟᱜᱼᱟᱭ᱾ ᱱᱚᱝᱠᱟ ᱠᱟᱛᱮ ᱟᱫᱚ ᱡᱩᱣᱟᱹᱱ ᱠᱚᱴᱷᱮᱱ ᱤᱧᱟᱹᱜ ᱱᱚᱣᱟ ᱜᱮ ᱱᱮᱦᱚᱨ ᱢᱮᱱᱟᱜᱼᱟ, ᱟᱹᱰᱤᱜᱟᱱ ᱥᱚᱢᱟᱡᱽ ᱨᱮᱱᱟᱝ ᱡᱤᱱᱤᱥ ᱢᱮᱱᱟᱜᱼᱟ ᱡᱟᱦᱟᱸ ᱵᱟᱲᱟᱭ ᱫᱚᱨᱠᱟᱨᱚᱜ ᱠᱟᱱᱟ᱾ ᱟᱹᱰᱤᱜᱟᱱ ᱥᱚᱢᱟᱡᱽ ᱨᱮ ᱚᱱᱠᱟᱱᱟᱜ ᱡᱤᱱᱤᱥ ᱢᱮᱱᱟᱜᱼᱟ ᱡᱟᱦᱟᱸ ᱞᱟᱹᱯᱟᱹᱭ ᱫᱚᱨᱠᱟᱨᱚᱜ ᱠᱟᱱᱟ, ᱪᱮᱯᱮᱫ ᱫᱚᱨᱠᱟᱨᱚᱜ ᱠᱟᱱᱟ᱾ ᱫᱤᱥᱚᱢ ᱰᱤᱡᱤᱴᱟᱞ ᱛᱮ ᱛᱚᱞ ᱦᱟᱹᱵᱤᱡ ᱜᱮ ᱛᱟᱦᱮᱱ ᱠᱟᱱᱟ, ᱚᱱᱟ ᱣᱟᱥᱛᱚᱵᱤᱠᱛᱟ ᱡᱟᱦᱟᱸ ᱵᱚᱱ ᱢᱮᱛᱟᱜ ᱠᱟᱱᱟ ᱚᱱᱟ ᱨᱮ ᱵᱟᱭ ᱦᱤᱡᱩᱜ ᱠᱟᱱᱟ᱾ ᱟᱫᱚ ᱡᱩᱣᱟᱹᱱ ᱠᱚ ᱟᱯᱮ ᱯᱮ ᱫᱟᱲᱮᱭᱟᱜᱼᱟ, ᱪᱮ ᱟᱵᱚ ᱵᱚᱱ ᱫᱟᱲᱮᱭᱟᱜᱼᱟ᱾ ᱫᱤᱱᱟᱹᱢ ᱫᱚ ᱤᱧ ᱦᱚᱸ ᱱᱚᱝᱠᱟ ᱵᱟᱹᱧ ᱛᱟᱦᱮᱱᱟ, ᱟᱯᱮ ᱦᱚᱸ ᱱᱚᱝᱠᱟ ᱵᱟᱯᱮ ᱛᱟᱦᱮᱱᱟ᱾ ᱛᱮᱦᱮᱧ ᱯᱮ ᱡᱩᱣᱟᱹᱱ ᱟᱠᱟᱱᱟ, ᱜᱟᱯᱟ ᱟᱯᱮ ᱦᱚᱸ ᱢᱤᱫᱴᱤᱡ ᱯᱚᱨᱤᱵᱟᱨ ᱨᱤᱱᱤᱡ ᱦᱮᱰ ᱯᱮ ᱵᱮᱱᱟᱜᱼᱟ᱾ ᱟᱨ ᱵᱟᱹᱭ ᱵᱟᱹᱭ ᱛᱮ ᱟᱭᱳ ᱵᱟᱵᱟ ᱦᱚᱸ ᱟᱯᱮ ᱪᱮᱛᱟᱱ ᱨᱮ ᱠᱚ ᱡᱟᱸᱜᱟ ᱠᱚ ᱞᱟᱫᱮᱭᱟ ᱢᱤᱫ ᱫᱤᱱ ᱦᱤᱞᱳᱜ, ᱟᱨ ᱩᱱᱠᱩ ᱦᱚᱸ ᱧᱮᱞ ᱦᱩᱭᱩᱜᱼᱟ, ᱜᱤᱫᱽᱨᱟᱹ ᱯᱤᱫᱽᱨᱟᱹ ᱦᱚᱸ ᱧᱮᱞ ᱦᱩᱭᱩᱜᱼᱟ, ᱡᱮᱛᱮ ᱡᱤᱱᱤᱥ ᱧᱮᱞ ᱦᱩᱭᱩᱜᱼᱟ᱾ ᱟᱨ ᱱᱚᱝᱠᱟ ᱠᱟᱛᱮ ᱢᱟᱲᱟᱝ ᱥᱮᱫ ᱪᱟᱞᱟᱣ ᱦᱩᱭᱩᱜᱼᱟ᱾ ᱴᱷᱤᱠ ᱜᱮᱭᱟ, ᱠᱤᱪᱷᱩ ᱠᱤᱪᱷᱩ ᱡᱤᱱᱤᱥ ᱤᱪᱪᱷᱟᱹ ᱢᱮᱱᱟᱜᱼᱟ ᱡᱩᱣᱟᱹᱱ ᱠᱚᱣᱟᱜ, ᱤᱧ ᱧᱮᱞ ᱟᱠᱟᱫᱼᱟ, ᱱᱟᱣᱟ ᱡᱟᱦᱟᱸᱭ ᱱᱤᱛᱚᱜ 16, 17 ᱥᱟᱞ, 18 ᱥᱟᱞ ᱠᱚ ᱞᱮᱵᱮᱫᱮᱜᱼᱟ, ᱱᱩᱠᱩᱣᱟᱜ ᱠᱤᱪᱷᱩ ᱜᱟᱱ ᱤᱪᱪᱷᱟ ᱢᱮᱱᱟᱜᱼᱟ᱾ ᱟᱫᱚ ᱤᱪᱪᱷᱟ ᱫᱚᱦᱚ ᱫᱚ ᱟᱹᱰᱤ ᱞᱟᱹᱠᱛᱤ ᱠᱟᱱᱟ, ᱠᱩᱠᱢᱩ ᱫᱚᱦᱚ ᱫᱚ ᱟᱹᱰᱤ ᱞᱟᱹᱠᱛᱤ ᱠᱟᱱᱟ, ᱢᱮᱱᱠᱷᱟᱱ ᱚᱱᱟ ᱠᱩᱠᱢᱩ ᱤᱫᱤ ᱠᱟᱛᱮ ᱟᱢ ᱛᱤᱱᱟᱹᱜ ᱮᱢ ᱠᱟᱹᱢᱤᱭᱮᱫᱼᱟ, ᱚᱱᱟ ᱠᱩᱠᱢᱩ ᱠᱷᱟᱹᱞᱤᱢ ᱧᱮᱞ ᱜᱮᱢ ᱧᱮᱞᱮᱜᱼᱟ ᱡᱟᱹᱯᱤᱫ ᱠᱟᱛᱮ, ᱚᱱᱟᱨᱮ ᱟᱢ ᱛᱤᱱᱟᱹᱜ ᱮᱢ ᱠᱟᱹᱢᱤ ᱠᱟᱱᱟ? ᱡᱩᱫᱤ ᱵᱟᱢ ᱠᱟᱹᱢᱤᱭᱟ, ᱟᱹᱰᱤᱜᱟᱱ ᱦᱚᱲ ᱢᱟᱨᱟᱝ ᱢᱟᱨᱟᱝ ᱜᱟᱹᱰᱤ ᱜᱷᱚᱲᱟ ᱠᱤᱨᱤᱧ ᱥᱟᱱᱟ ᱠᱚᱜᱮᱭᱟ, ᱢᱮᱱᱠᱷᱟᱱ ᱚᱱᱟ ᱠᱤᱨᱤᱧ ᱞᱟᱹᱜᱤᱫ ᱟᱢ ᱪᱮᱫ ᱮᱢ ᱪᱮᱠᱟᱭᱮᱫᱼᱟ? ᱢᱟᱨᱟᱝ ᱢᱟᱨᱟᱝ ᱵᱮᱥ ᱵᱮᱥ ᱚᱲᱟᱜ ᱫᱩᱣᱟᱹᱨ ᱵᱮᱱᱟᱣ ᱥᱟᱱᱟᱭᱮᱫ ᱠᱚᱜᱮᱭᱟ, ᱡᱮᱛᱮ ᱦᱚᱲ ᱜᱮ ᱵᱮᱱᱟᱣ ᱥᱟᱱᱟ ᱠᱚᱣᱟ, ᱚᱠᱚᱭ ᱵᱟᱭ ᱵᱮᱱᱟᱣ ᱥᱟᱱᱟᱭᱟ? ᱢᱮᱱᱠᱷᱟᱱ ᱟᱢ ᱚᱱᱟ ᱵᱮᱱᱟᱣ ᱞᱟᱹᱜᱤᱫ ᱪᱮᱫ ᱮᱢ ᱪᱤᱠᱟᱹᱭᱮᱫᱼᱟ? ᱛᱮᱦᱮᱧ ᱟᱵᱚᱨᱮᱱ ᱡᱩᱣᱟᱹᱱ ᱠᱚ ᱮᱴᱟᱜ ᱦᱚᱲ ᱴᱷᱮᱱ ᱠᱚ ᱰᱤᱯᱮᱱᱰᱚᱜ ᱠᱟᱱᱟ᱾ ᱢᱟ ᱱᱟᱦᱟᱜ ᱧᱮᱞ ᱠᱚᱯᱮ, 90% ᱴᱨᱟᱭᱵᱟᱞ ᱭᱩᱛᱷ ᱰᱤᱯᱮᱱᱰᱮᱱᱴ ᱨᱮ ᱢᱮᱱᱟᱜ ᱠᱚᱣᱟ, ᱤᱱᱰᱤᱯᱮᱱᱰᱮᱱᱴ ᱵᱟᱹᱱᱩᱜ ᱠᱚᱣᱟ᱾ ᱟᱭᱳ ᱵᱟᱵᱟ ᱴᱷᱮᱱ, ᱵᱚᱭᱦᱟ ᱴᱷᱮᱱ, ᱫᱟᱫᱟ ᱴᱷᱮᱱ, ᱦᱤᱞᱤ ᱴᱷᱮᱱ, ᱫᱟᱹᱭ ᱴᱷᱮᱱ, ᱪᱮ ᱟᱡᱟᱜ ᱡᱟᱦᱟᱸ ᱩᱢᱮᱨ ᱨᱮ ᱦᱩᱱᱟᱹᱝ ᱟᱡ ᱜᱨᱳᱛᱷ ᱧᱟᱢ ᱫᱚᱨᱠᱟᱨᱚᱜ ᱠᱟᱱᱟ, ᱚᱱᱟ ᱜᱨᱳᱛᱷ ᱮᱠ ᱛᱚ ᱵᱟᱭ ᱟᱹᱜᱩ ᱫᱟᱲᱮᱭᱟᱫᱟ, ᱡᱟᱦᱟᱸ ᱠᱟᱨᱚᱱ ᱛᱮᱜᱮ ᱦᱩᱭ ᱫᱟᱲᱮᱭᱟᱜᱼᱟ, ᱟᱨ ᱵᱟᱠᱷᱟᱱ ᱩᱱᱤ ᱚᱱᱟ ᱦᱚᱨ ᱨᱮ ᱵᱟᱠᱚ ᱤᱫᱤ ᱞᱮᱫᱮᱭᱟ ᱚᱲᱟᱜ ᱦᱚᱲ ᱠᱚ, ᱩᱱᱤ ᱚᱱᱠᱟ ᱢᱚᱠᱟ ᱵᱟᱠᱚ ᱮᱢᱟᱫᱮᱭᱟ, ᱚᱱᱠᱟ ᱚᱣᱥᱚᱨ ᱵᱟᱠᱚ ᱮᱢᱟᱫᱮᱭᱟ ᱠᱤ ᱚᱱᱟ ᱦᱚᱨ ᱨᱮ ᱪᱟᱞᱟᱜ ᱢᱟᱭ ᱢᱮᱱᱛᱮ᱾ ᱮᱱᱠᱷᱟᱱ ᱟᱹᱰᱤ ᱜᱟᱱ ᱚᱱᱟ ᱠᱟᱨᱚᱱ ᱢᱮᱱᱟᱜᱼᱟ, ᱟᱹᱰᱤ ᱜᱟᱱ ᱚᱱᱟ ᱵᱮᱵᱷᱟᱨᱤᱠ ᱡᱤᱵᱚᱱ ᱨᱮ ᱱᱚᱣᱟ ᱡᱤᱱᱤᱥ ᱠᱚ ᱢᱮᱱᱟᱜᱼᱟ, ᱧᱮᱞ ᱟᱠᱟᱫ ᱜᱮᱭᱟ ᱵᱚᱱ᱾ ᱟᱫᱚ ᱱᱤᱭᱟᱹ ᱜᱤᱧ ᱢᱮᱱᱟ, ᱥᱚᱢᱚᱭ ᱫᱚ ᱵᱟᱭ ᱛᱟᱺᱜᱤᱭᱟ, ᱢᱮᱱᱠᱷᱟᱱ ᱥᱚᱢᱚᱭ ᱫᱚ ᱟᱢ ᱚᱱᱟ ᱪᱟᱱᱥ ᱮ ᱮᱢᱟᱢᱟ, ᱚᱱᱟ ᱢᱚᱠᱟᱭ ᱮᱢᱟᱢᱟ, ᱚᱱᱟ ᱚᱣᱥᱚᱨ ᱮ ᱮᱢᱟᱢᱟ ᱠᱤ ᱟᱢ ᱚᱱᱟ ᱡᱤᱱᱤᱥ ᱠᱚᱨᱟᱣ ᱢᱮ᱾ ᱪᱮᱫᱟᱜ ᱠᱤ ᱚᱠᱚᱭ ᱦᱚᱲ ᱚᱱᱟ ᱮᱴᱟᱜ ᱦᱚᱲ ᱫᱚ ᱵᱟᱭ ᱦᱤᱡᱩᱜᱼᱟ ᱛᱚ ᱟᱢ ᱞᱟᱹᱜᱤᱫ ᱠᱚᱨᱟᱣ ᱞᱟᱹᱜᱤᱫ ᱫᱚ, ᱟᱢᱟᱜ ᱞᱟᱹᱜᱤᱫ ᱟᱢ ᱜᱮᱢ ᱠᱚᱨᱟᱣᱟ᱾ ᱟᱨ ᱟᱹᱰᱤ ᱰᱷᱮᱨ ᱚᱣᱥᱚᱨ ᱢᱮᱱᱟᱜᱼᱟ᱾ ᱱᱤᱛᱚᱜ ᱨᱤᱱ ᱡᱟᱦᱟᱸ ᱡᱩᱣᱟᱹᱱ ᱢᱮᱱᱟᱜ ᱠᱚᱣᱟ, ᱴᱮᱠᱱᱳᱞᱚᱡᱤ ᱩᱱᱟᱹᱜ, AI ᱡᱩᱜᱽ ᱮᱢ ᱢᱮᱱ, ᱥᱠᱨᱤᱯᱴ ᱵᱮᱱᱟᱣ ᱮᱢ ᱢᱮᱱ, ᱥᱮ ᱛᱷᱟᱢᱵᱱᱮᱞ ᱥᱮ ᱡᱟᱦᱟᱱᱟᱜ ᱯᱨᱚᱡᱮᱠᱴ ᱵᱮᱱᱟᱣ ᱜᱮ, ᱟᱹᱰᱤ ᱰᱷᱮᱨ, ᱢᱟᱱᱮ ᱤᱧᱤᱧ ᱩᱭᱦᱟᱹᱨᱟ, ᱤᱧᱤᱧ ᱡᱩᱫᱤ ᱱᱤᱛᱚᱜ ᱦᱚᱧ ᱯᱟᱲᱦᱟᱜ ᱠᱷᱟᱱ ᱫᱚ ᱦᱩᱱᱟᱹᱝ ᱯᱟᱞᱮᱫ ᱚᱱᱟ ᱯᱟᱨᱥᱮᱱᱴᱮᱡᱽ ᱡᱟᱦᱟᱸ ᱢᱮᱱᱟᱜᱼᱟ, ᱚᱱᱟ ᱫᱚ ᱟᱹᱰᱤ ᱤᱱᱠᱨᱤᱡᱽ ᱠᱚᱜᱼᱟ᱾ ᱪᱮᱫᱟᱜ ᱠᱤ ᱤᱧ ᱞᱟᱥᱴ ᱡᱟᱦᱟᱸ ᱮᱠᱡᱟᱢ LLB ᱤᱧ ᱚᱞ ᱟᱠᱟᱫᱼᱟ, 71% ᱤᱧ ᱟᱹᱜᱩ ᱟᱠᱟᱫᱼᱟ᱾ ᱩᱱ ᱫᱚ ᱩᱱᱟᱹᱜ ᱦᱟᱣᱤ ᱵᱟᱭ ᱛᱟᱦᱮᱸᱜᱼᱟ AI, ᱢᱮᱱᱠᱷᱟᱱ ᱤᱱᱴᱟᱨᱱᱮᱴ ᱛᱟᱦᱮᱸᱜᱼᱟ ᱟᱨ ᱤᱧ ᱤᱱᱴᱟᱨᱱᱮᱴ ᱛᱮᱜᱤᱧ ᱯᱟᱲᱦᱟᱣ ᱞᱮᱱᱟ ᱛᱟᱦᱮᱸᱫ᱾ ᱮᱱᱠᱷᱟᱱ ᱱᱤᱛᱚᱜ ᱫᱚ AI ᱦᱚᱸ ᱦᱮᱡ ᱮᱱᱟ, ᱟᱹᱰᱤ ᱠᱚᱢ ᱥᱚᱢᱚᱭ ᱨᱮ ᱰᱷᱮᱨ ᱱᱚᱞᱮᱡᱽ ᱟᱨ ᱤᱱᱯᱷᱚᱨᱢᱮᱥᱚᱱ ᱧᱟᱢᱟ᱾ ᱟᱫᱚ ᱡᱩᱣᱟᱹᱱ ᱠᱚ ᱥᱚᱢᱚᱭ ᱨᱮ ᱪᱮᱫ ᱠᱚ ᱤᱭᱟᱹ, ᱚᱱᱟ ᱥᱟᱺᱜᱤᱧᱚᱜ ᱠᱟᱱᱟ ᱠᱚ, ᱚᱱᱟ ᱴᱮᱠᱱᱳᱞᱚᱡᱤ ᱠᱷᱚᱱ ᱚᱱᱟ ᱮᱠᱥᱮᱯᱴᱮᱱᱥ ᱵᱟᱭ ᱦᱤᱡᱩᱜ ᱠᱟᱱᱟ᱾ ᱟᱵᱚᱣᱟᱜ ᱥᱚᱢᱟᱡᱽ ᱨᱮ ᱮᱠᱥᱮᱯᱥᱚᱱ ᱟᱨ ᱢᱚᱰᱤᱯᱷᱤᱠᱮᱥᱚᱱ ᱢᱮᱱᱟᱜᱼᱟ, ᱮᱠᱥᱮᱯᱥᱚᱱ ᱵᱟᱭ ᱦᱤᱡᱩᱜ ᱠᱟᱱᱟ, ᱵᱟᱠᱚ ᱮᱠᱥᱮᱯᱴ ᱮᱜᱼᱟ ᱴᱮᱠᱱᱳᱞᱚᱡᱤ ᱥᱟᱶ, ᱫᱩᱱᱤᱭᱟᱹ ᱨᱤᱱ ᱥᱟᱶ᱾ ᱵᱷᱟᱨᱚᱛ ᱫᱤᱥᱚᱢ ᱨᱮᱜᱮ ᱟᱞᱟᱜᱽ ᱟᱞᱟᱜᱽ ᱥᱚᱢᱚᱭ ᱨᱮ, ᱟᱵᱚ ᱱᱚᱣᱟ ᱵᱚ ᱢᱤᱫ ᱥᱚᱢᱚᱭ ᱨᱮᱜᱮ ᱟᱞᱟᱜᱽ ᱟᱞᱟᱜᱽ ᱦᱚᱲ ᱠᱚ ᱠᱟᱹᱢᱤ ᱠᱟᱱᱟ᱾ ᱦᱟᱭᱫᱨᱟᱵᱟᱫᱽ ᱢᱤᱫ ᱞᱮᱠᱟᱭ ᱠᱟᱹᱢᱤ ᱠᱟᱱᱟ, ᱫᱤᱞᱞᱤ ᱢᱤᱫ ᱞᱮᱠᱟᱭ ᱠᱟᱹᱢᱤ ᱠᱟᱱᱟ, ᱯᱟᱧᱡᱟᱵᱽ ᱢᱤᱫ ᱞᱮᱠᱟᱭ ᱠᱟᱹᱢᱤ ᱠᱟᱱᱟ, ᱜᱩᱡᱽᱨᱟᱴ ᱢᱤᱫ ᱞᱮᱠᱟᱭ ᱠᱟᱹᱢᱤ ᱠᱟᱱᱟ᱾ ᱟᱵᱚᱨᱮᱱ ᱦᱚᱲ ᱡᱟᱦᱟᱸᱭ ᱠᱚ ᱥᱮᱱ ᱪᱟᱞ ᱟᱠᱟᱱᱟ, ᱚᱸᱰᱮ ᱨᱮᱱ ᱦᱚᱲ ᱟᱨ ᱱᱚᱰᱮ ᱨᱮᱱ ᱦᱚᱲᱟᱜ ᱢᱟᱱᱮ ᱛᱚᱯᱷᱟᱛ ᱟᱹᱰᱤ ᱰᱷᱮᱨ ᱢᱮᱱᱟᱜᱼᱟ᱾ ᱢᱟᱱᱮ ᱩᱭᱦᱟᱹᱨ ᱨᱮᱱᱟᱝ, ᱪᱤᱱᱛᱟᱹ ᱨᱮᱱᱟᱝ, ᱵᱷᱟᱵᱽᱱᱟ ᱨᱮᱱᱟᱝ ᱟᱹᱰᱤ ᱢᱟᱱᱮ ᱛᱚᱯᱷᱟᱛ ᱟᱹᱰᱤ ᱰᱷᱮᱨ ᱢᱮᱱᱟᱜᱼᱟ᱾ ᱟᱫᱚ ᱱᱚᱣᱟ ᱛᱤᱧ ᱢᱮᱱᱟ, ᱡᱩᱣᱟᱹᱱ, ᱱᱚᱣᱟ ᱡᱟᱦᱟᱸ ᱢᱚᱠᱟ ᱠᱟᱱᱟ ᱪᱮ ᱱᱚᱣᱟ ᱚᱣᱥᱚᱨ ᱠᱟᱱᱟ, ᱱᱚᱣᱟ ᱡᱮ ᱟᱢᱮᱢ ᱫᱟᱣ ᱮᱢ ᱧᱟᱢ ᱟᱠᱟᱫᱼᱟ, ᱱᱚᱣᱟ ᱟᱞᱚᱢ ᱯᱩᱪᱩᱡᱟ᱾ ᱚᱠᱚᱭ ᱦᱚᱸ ᱵᱟᱭ ᱨᱩᱠᱟᱹᱣ ᱢᱮᱭᱟ, ᱟᱢ ᱪᱮ ᱥᱚᱨᱠᱟᱨᱮ ᱨᱩᱠᱟᱹᱣ ᱢᱮᱭᱟ ᱥᱮ ᱟᱢᱨᱮᱱ ᱚᱲᱟᱜ ᱦᱚᱲ ᱠᱚ ᱨᱩᱠᱟᱹᱣ ᱢᱮᱭᱟ, ᱚᱠᱚᱭ ᱦᱚᱸ ᱵᱟᱠᱚ ᱨᱩᱠᱟᱹᱣ ᱢᱮᱭᱟ᱾ ᱱᱚᱣᱟ ᱠᱟᱹᱢᱤ ᱞᱟᱹᱜᱤᱫ ᱚᱠᱚᱭ ᱴᱷᱮᱱ ᱦᱚᱸ ᱮᱴᱠᱮᱴᱚᱬᱮ ᱵᱟᱹᱱᱩᱜ ᱟᱹᱱᱤᱡ᱾ ᱟᱢ ᱡᱩᱫᱤ ᱟᱢᱟᱜ ᱢᱚᱱᱮ ᱢᱮᱱᱟᱜᱼᱟ, ᱨᱟᱹᱥᱠᱟᱹ ᱢᱮᱱᱟᱜᱼᱟ, ᱟᱢ ᱫᱚ ᱢᱟᱲᱟᱝ ᱥᱮᱫ ᱞᱟᱦᱟ ᱪᱟᱞᱟᱜ ᱢᱮ᱾ ᱦᱮᱸ, ᱤᱱᱟᱹ ᱩᱭᱦᱟᱹᱨ ᱠᱟᱜ ᱢᱮ, ᱟᱢ ᱡᱟᱦᱟᱸ ᱛᱤᱱᱟᱹᱜ ᱜᱮ ᱞᱟᱦᱟᱜ ᱢᱮ, ᱟᱢᱟᱜ ᱥᱚᱢᱟᱡᱽ ᱥᱟᱶᱛᱟ ᱫᱚ ᱟᱞᱚᱢ ᱵᱟᱹᱜᱤᱭᱟ᱾ ᱪᱮᱫᱟᱜ ᱠᱤ ᱟᱢ ᱞᱟᱦᱟ ᱠᱟᱛᱮ ᱚᱱᱟ ᱢᱤᱫ ᱫᱤᱱ ᱱᱩᱠᱩ ᱜᱮ ᱱᱟᱦᱟᱜ ᱠᱚ ᱵᱟᱧᱪᱟᱣ ᱨᱩᱣᱟᱹᱲ ᱢᱮᱭᱟ, ᱱᱩᱠᱩ ᱜᱮ ᱢᱚᱬᱮ ᱢᱚᱠᱟ ᱜᱟᱰᱞᱟᱜ ᱨᱮ ᱥᱮ ᱵᱟᱝ ᱥᱟᱨᱟ ᱨᱮᱠᱚ ᱨᱟᱠᱟᱵ ᱢᱮᱭᱟ᱾ ᱱᱩᱠᱩ ᱜᱮ, ᱮᱴᱟᱜ ᱦᱚᱲ ᱫᱚ ᱱᱟᱦᱟᱜ ᱵᱟᱹᱱᱩᱜ ᱠᱚᱣᱟ᱾ ᱮᱱᱠᱷᱟᱱ ᱚᱱᱟᱛᱮ ᱟᱢ ᱫᱤᱥᱚᱢ ᱵᱚᱨᱚᱝ ᱫᱤᱥᱚᱢ ᱪᱟᱞᱟᱜ ᱢᱮ, ᱡᱟᱦᱟᱸ ᱥᱮᱫ ᱜᱮ ᱪᱟᱞᱟᱜ ᱢᱮ, ᱡᱟᱦᱟᱱᱟᱜ ᱜᱮ ᱪᱤᱠᱟᱹᱭ ᱢᱮ, ᱵᱮᱥ ᱡᱤᱱᱤᱥ, ᱵᱟᱹᱲᱤᱡ ᱡᱤᱱᱤᱥ ᱫᱚ ᱟᱞᱚᱢ ᱠᱟᱹᱢᱤᱭᱟ᱾ ᱡᱟᱦᱟᱸᱛᱮ ᱟᱢᱟᱜ, ᱟᱹᱰᱤ ᱜᱟᱱ ᱟᱵᱚ ᱥᱚᱢᱟᱡᱽ ᱨᱮ ᱤᱧᱤᱧ ᱩᱭᱦᱟᱹᱨᱟ, ᱢᱟᱱᱮ ᱤᱧ ᱥᱚᱢᱚᱭ ᱨᱮ ᱚᱱᱠᱟᱱ ᱚᱱᱠᱟᱱ ᱦᱚᱲᱤᱧ ᱧᱮᱞ ᱠᱮᱫ ᱠᱚᱣᱟ, ᱚᱱᱠᱟᱱ ᱦᱚᱲ ᱠᱚ ᱥᱟᱶ ᱤᱧ ᱧᱟᱯᱟᱢ ᱮᱱᱟ, ᱡᱟᱦᱟᱸᱭ ᱫᱚ ᱟᱹᱰᱤ ᱰᱷᱮᱨ ᱟᱠᱚ ᱥᱚᱢᱚᱭ ᱨᱮ ᱵᱟᱝ ᱠᱚ ᱪᱮᱠᱟ ᱞᱮᱫᱟ, ᱢᱮᱱᱠᱷᱟᱱ ᱩᱱᱠᱩ ᱢᱚᱠᱟ ᱠᱚ ᱧᱟᱢ ᱠᱮᱜᱼᱟ, ᱚᱣᱥᱚᱨ ᱠᱚ ᱧᱟᱢ ᱠᱮᱜᱼᱟ, ᱚᱱᱟ ᱠᱚ ᱠᱚᱨᱟᱣ ᱠᱮᱜᱼᱟ᱾ ᱦᱚᱲᱟᱜ ᱧᱩᱛᱩᱢ ᱫᱚ ᱵᱟᱹᱧ ᱢᱮᱱᱟ, ᱢᱮᱱᱠᱷᱟᱱ Airport Authority of India Limited ᱨᱮ ᱟᱵᱚᱭᱤᱡ ᱢᱤᱫᱴᱤᱡ ᱜᱚᱢᱠᱮ ᱛᱟᱦᱮᱸ ᱟᱭ, ᱟᱹᱰᱤ ᱥᱚᱠᱛᱚᱭ ᱠᱟᱹᱢᱤ ᱠᱟᱜᱼᱟ᱾ ᱵᱮᱝᱠ ᱨᱮ ᱟᱹᱰᱤ ᱜᱟᱱ ᱦᱚᱲ ᱢᱮᱱᱟᱜ ᱠᱚᱣᱟ, ᱫᱚᱢᱮ ᱰᱷᱮᱨ ᱠᱚ ᱠᱟᱹᱢᱤ ᱠᱟᱜᱼᱟ᱾ ᱨᱮᱞᱣᱮ ᱨᱮ ᱢᱟᱨᱟᱝ ᱢᱟᱨᱟᱝ ᱯᱳᱥᱴ ᱨᱮ ᱯᱟᱭᱞᱚᱴ ᱠᱚ ᱡᱟᱦᱟᱸᱭ ᱢᱮᱱᱟᱜ ᱠᱚᱣᱟ, ᱱᱩᱠᱩ ᱠᱚ ᱟᱹᱰᱤ ᱜᱟᱱ ᱠᱚ ᱠᱟᱹᱢᱤ ᱠᱮᱜᱼᱟ᱾ ᱚᱱᱟ ᱯᱚᱨᱮ JPSC ᱨᱮᱱ ᱟᱹᱰᱤ ᱜᱟᱱ ᱡᱩᱣᱟᱹᱱ ᱠᱚ ᱡᱟᱦᱟᱸᱭ ᱠᱚ ᱵᱚᱞᱚᱭᱮᱱᱟ, ᱱᱩᱠᱩ ᱠᱚ ᱠᱟᱹᱢᱤ ᱠᱮᱜᱼᱟ᱾ ᱢᱟᱨᱮᱱ ᱦᱚᱲ ᱡᱟᱦᱟᱸᱭ ᱠᱚ ᱛᱟᱦᱮᱸ, ᱡᱮᱛᱮ ᱦᱚᱲ ᱢᱟ ᱵᱟᱠᱚ ᱠᱟᱹᱢᱤ ᱫᱟᱲᱮᱭᱟᱫᱟ, ᱢᱮᱱᱠᱷᱟᱱ ᱠᱤᱪᱷᱩ ᱜᱟᱱ ᱦᱚᱲ, ᱠᱤᱪᱷᱩ ᱜᱟᱱ ᱵᱷᱮᱞ ᱨᱤᱱ, ᱥᱮᱞ ᱨᱤᱱ ᱠᱤᱛᱟᱹᱵ ᱠᱚᱠᱚ ᱚᱞ ᱠᱮᱜᱼᱟ᱾ ᱤᱧ ᱱᱚᱣᱟᱧ ᱩᱭᱦᱟᱹᱨᱟ, ᱢᱟᱱᱮ ᱦᱚᱲ ᱠᱚ ᱩᱭᱦᱟᱹᱨᱟ ᱠᱤ ᱠᱟᱹᱢᱤ ᱛᱩᱞᱩᱡ ᱪᱮᱫ ᱦᱚᱸ ᱵᱟᱭ ᱜᱟᱱᱚᱜᱼᱟ᱾ ᱠᱟᱹᱢᱤ ᱛᱩᱞᱩᱡ ᱜᱮ ᱜᱟᱱᱚᱜᱼᱟ᱾ ᱠᱟᱹᱢᱤ ᱦᱚᱲ ᱜᱮ ᱜᱟᱱ ᱫᱟᱲᱮᱭᱟᱜᱼᱟ, ᱡᱟᱦᱟᱸᱭ ᱵᱟᱭ ᱠᱟᱹᱢᱤᱭᱟ ᱥᱮ, ᱩᱱᱤ ᱫᱚ ᱵᱟᱭ ᱜᱟᱱ ᱫᱟᱲᱮᱭᱟᱜᱼᱟ᱾ ᱡᱟᱦᱟᱸᱭ ᱠᱟᱹᱢᱤᱭᱟ, ᱩᱱᱤ ᱦᱚᱲ ᱜᱮ ᱜᱟᱱᱟᱭ᱾ ᱦᱮᱸ, ᱵᱤᱱᱟᱹ ᱠᱟᱹᱢᱤ ᱦᱚᱲ ᱫᱚ ᱵᱟᱭ ᱜᱟᱱ ᱫᱟᱲᱮᱭᱟᱜᱼᱟ᱾ ᱱᱚᱣᱟ ᱫᱚ ᱡᱩᱣᱟᱹᱱ ᱞᱟᱹᱜᱤᱫ ᱟᱹᱰᱤ ᱢᱟᱨᱟᱝ ᱞᱟᱹᱠᱛᱤ ᱠᱟᱱᱟ᱾ ᱢᱤᱫ ᱫᱷᱟᱣ ᱛᱮ, ᱦᱚᱲ ᱠᱚ ᱢᱮᱱᱟ ᱥᱮ, ᱢᱤᱫ ᱫᱷᱟᱣ ᱛᱮ ᱢᱤᱫᱴᱤᱡ ᱜᱮ ᱠᱟᱹᱢᱤ ᱜᱟᱱᱚᱜᱼᱟ, ᱢᱤᱫᱴᱤᱡ ᱠᱟᱹᱢᱤ ᱜᱟᱱᱚᱜ ᱢᱟ, ᱯᱟᱨᱯᱷᱮᱠᱴᱞᱤ ᱠᱟᱹᱢᱤ ᱜᱟᱱᱚᱜ ᱢᱟ᱾ ᱟᱨ ᱵᱟᱠᱷᱟᱱ ᱟᱢ ᱢᱤᱫ ᱫᱷᱟᱣ ᱛᱮ ᱟᱹᱰᱤ ᱜᱟᱱ ᱦᱚᱸᱢ ᱠᱟᱹᱢᱤ ᱫᱟᱲᱮᱭᱟᱜᱼᱟ᱾ ᱡᱟᱦᱟᱸ ᱞᱮᱠᱟ ᱤᱧ ᱛᱮᱦᱮᱧ ᱤᱧᱟᱹᱜ ᱜᱤᱧ ᱢᱮᱱᱮᱜᱼᱟ, ᱥᱮᱛᱟᱜ ᱵᱮᱲᱟ ᱠᱷᱚᱱᱤᱧ ᱠᱟᱹᱢᱤᱭᱟ, 4 ᱵᱟᱡᱮ ᱪᱟᱵᱟᱜᱼᱟ ᱠᱟᱹᱢᱤ ᱰᱤᱭᱩᱴᱤ ᱛᱤᱧ᱾ ᱤᱱᱟᱹ ᱯᱚᱨᱮ ᱤᱧᱟᱹᱜ ᱡᱟᱦᱟᱸ ᱜᱮ ᱤᱧᱟᱹᱜ ᱥᱟᱨᱮᱡ ᱠᱚᱣᱟᱜ, ᱵᱟᱧᱪᱟᱣ ᱠᱚᱣᱟᱜ ᱠᱟᱹᱢᱤ ᱦᱚᱨᱟ ᱚᱱᱟᱧ ᱠᱟᱹᱢᱤᱭᱟ 6 ᱵᱟᱡᱮ ᱜᱟᱱ ᱦᱟᱹᱵᱤᱡ᱾ 6:30 ᱵᱟᱡᱮᱧ ᱯᱷᱨᱮᱥᱚᱜᱼᱟ᱾ ᱮᱠ ᱛᱚ ᱤᱧᱟᱹᱜ ᱡᱩᱫᱤ ᱯᱟᱲᱦᱟᱣ ᱨᱮᱱᱟᱜ ᱛᱟᱦᱮᱱᱟ, ᱤᱧᱤᱧ ᱯᱟᱲᱦᱟᱜᱼᱟ, ᱟᱨ ᱡᱩᱫᱤ ᱵᱟᱹᱱᱩᱜ ᱟᱹᱱᱤᱡ, ᱮᱱᱠᱷᱟᱱ ᱟᱯᱮ ᱥᱟᱶ ᱱᱚᱜᱼᱚ ᱱᱚᱝᱠᱟ ᱯᱷᱮᱥᱵᱩᱠ ᱛᱮ, ᱤᱭᱩᱴᱤᱭᱩᱵ ᱛᱮ, ᱥᱮ ᱟᱨᱚ ᱟᱭᱢᱟ ᱡᱤᱱᱤᱥ ᱢᱮᱱᱟᱜᱼᱟ᱾ ᱡᱩᱣᱟᱹᱱ ᱠᱚ ᱥᱟᱶ ᱤᱧ ᱜᱟᱞᱢᱟᱨᱟᱣᱟ, ᱚᱱᱞᱟᱭᱤᱱ ᱠᱞᱟᱥ ᱤᱧ ᱦᱟᱛᱟᱣᱟ, ᱟᱹᱰᱤ ᱜᱟᱱ ᱡᱤᱱᱤᱥ ᱥᱚᱢᱚᱭ ᱢᱮᱱᱟᱜᱼᱟ᱾ ᱟᱨ ᱱᱚᱣᱟ ᱥᱚᱢᱚᱭ ᱫᱚ ᱮᱴᱟᱜ ᱦᱚᱲ ᱫᱚ ᱵᱟᱭ ᱨᱮᱡ ᱫᱟᱲᱮᱭᱟᱹᱧᱟ, ᱛᱚ ᱤᱧᱤᱡ ᱯᱚᱨᱤᱵᱟᱨ ᱦᱚᱸ ᱤᱧᱟᱹᱜ ᱫᱚ ᱵᱟᱭ ᱨᱮᱡ ᱫᱟᱲᱮᱭᱟᱹᱧᱟ᱾ ᱦᱮᱸ, ᱢᱮᱱᱠᱷᱟᱱ ᱡᱚᱠᱷᱚᱱ ᱤᱧᱟᱹᱜ ᱯᱚᱨᱤᱵᱟᱨ ᱞᱟᱹᱜᱤᱫ ᱤᱧᱟᱹᱜ ᱞᱟᱹᱠᱛᱤ ᱯᱟᱲᱟᱜᱼᱟ, ᱚᱸᱰᱮ ᱦᱚᱸ ᱤᱧ ᱥᱩᱨᱩᱜ ᱦᱩᱭᱩᱜᱼᱟ, ᱚᱸᱰᱮ ᱦᱚᱸ ᱥᱮᱱᱚᱜ ᱦᱩᱭᱩᱜᱼᱟ᱾ ᱡᱩᱫᱤ ᱟᱹᱛᱩ ᱦᱚᱲ ᱤᱧᱟᱹᱜ ᱞᱟᱹᱠᱛᱤ ᱠᱚ ᱯᱟᱲᱟᱣ ᱟᱠᱟᱱᱟ, ᱚᱸᱰᱮ ᱦᱚᱸ ᱥᱩᱨᱩᱜ ᱦᱩᱭᱩᱜᱼᱟ᱾ ᱮᱱᱠᱷᱟᱱ ᱱᱤᱛᱚᱜ ᱨᱤᱱ ᱡᱟᱦᱟᱸ ᱡᱩᱣᱟᱹᱱ ᱢᱮᱱᱟᱜ ᱠᱚᱣᱟ, ᱱᱩᱠᱩ ᱴᱷᱮᱱ ᱫᱚ ᱡᱮᱛᱮᱱᱟᱜ ᱡᱤᱱᱤᱥ ᱢᱮᱱᱟᱜᱼᱟ᱾ ᱱᱚᱣᱟ ᱡᱮᱛᱮ ᱠᱷᱚᱱ ᱢᱟᱨᱟᱝ ᱡᱤᱱᱤᱥ ᱠᱟᱱᱟ ᱵᱨᱮᱱ᱾ ᱤᱱᱟᱹᱜ ᱰᱮᱵᱷᱞᱚᱯ, ᱯᱟᱞᱮ ᱟᱬᱜᱟᱛ ᱠᱷᱚᱱ ᱢᱳᱵᱟᱭᱤᱞ ᱵᱚᱱ ᱥᱟᱵ ᱟᱠᱟᱫᱼᱟ, ᱚᱱᱟᱛᱮ ᱰᱮᱵᱷᱞᱚᱯ ᱤᱧ ᱢᱮᱱ, ᱥᱚᱪᱱᱮ ᱨᱮᱱᱟᱜ ᱡᱟᱦᱟᱸ ᱩᱭᱦᱟᱹᱨ ᱨᱮᱱᱟᱜ ᱪᱷᱟᱢᱛᱟ ᱢᱮᱱᱟᱜᱼᱟ, ᱟᱹᱰᱤ ᱰᱷᱮᱨ ᱢᱮᱱᱟᱜᱼᱟ᱾ ᱟᱫᱚ ᱟᱢ ᱛᱤᱱᱟᱹᱜ ᱮᱢ ᱩᱭᱦᱟᱹᱨ ᱫᱟᱲᱮᱭᱟᱜ ᱠᱟᱱᱟ? ᱫᱤᱥᱚᱢ ᱯᱟᱨᱚᱢ ᱫᱤᱥᱚᱢ ᱨᱮᱱᱟᱜ ᱮᱢ ᱩᱭᱦᱟᱹᱨ ᱫᱟᱲᱮᱭᱟᱜ ᱠᱟᱱᱟ ᱥᱮ ᱟᱵᱚᱣᱟᱜ ᱥᱟᱶᱛᱟ ᱞᱟᱹᱜᱤᱫ ᱚᱠᱟ ᱞᱮᱠᱟᱛᱮ ᱱᱟᱯᱟᱭ ᱟᱨᱚ ᱵᱮᱥᱚᱜᱚᱜᱼᱟ ᱚᱱᱟᱢ ᱩᱭᱦᱟᱹᱨ ᱫᱟᱲᱮᱭᱟᱜ ᱠᱟᱱᱟ? ᱠᱤᱪᱷᱩᱜᱟᱱ ᱡᱤᱱᱤᱥ ᱥᱚᱢᱟᱡᱽ ᱨᱮ, ᱵᱮᱠᱛᱤᱜᱚᱛ ᱡᱤᱵᱚᱱ ᱨᱮ ᱟᱹᱰᱤᱜᱟᱱ ᱵᱟᱫᱞᱟᱣ ᱮᱢ ᱟᱹᱜᱩ ᱫᱟᱲᱮᱭᱟᱜᱼᱟ᱾ ᱱᱚᱣᱟ ᱫᱚ ᱱᱳ ᱰᱟᱣᱩᱴᱥ, ᱚᱠᱚᱭᱟᱜ ᱦᱚᱸ ᱰᱟᱣᱩᱴᱥ ᱫᱚ ᱵᱟᱹᱱᱩᱜ ᱟᱹᱱᱤᱡ ᱠᱤ ᱡᱟᱦᱟᱸᱭ ᱡᱩᱣᱟᱹᱱ ᱠᱟᱱᱟᱭ ᱟᱡᱟᱜ ᱵᱮᱠᱛᱤᱜᱚᱛᱚ ᱡᱤᱵᱚᱱ ᱨᱮ ᱡᱮᱛᱮ ᱞᱮᱠᱟᱱᱟᱜ ᱵᱟᱫᱞᱟᱣ ᱮ ᱟᱹᱜᱩ ᱫᱟᱲᱮᱭᱟᱜᱼᱟ᱾ ᱟᱨ ᱦᱚᱞᱟ ᱢᱟᱦᱫᱮᱨ ᱠᱷᱚᱱ ᱫᱤᱱ ᱜᱮ ᱯᱷᱮᱥᱵᱩᱠ ᱨᱮ, ᱤᱭᱩᱴᱤᱭᱩᱵ ᱨᱮ ᱠᱟᱹᱡ ᱠᱟᱹᱡ ᱡᱤᱱᱤᱥ ᱤᱧ ᱟᱲᱟᱜᱮᱜᱼᱟ, ᱧᱮᱞᱮᱫ ᱜᱮᱭᱟ ᱯᱮ, ᱦᱟᱴ ᱠᱚᱨᱮᱱᱟᱜ, ᱟᱹᱛᱩ ᱫᱤᱥᱚᱢ ᱠᱚᱨᱮᱱᱟᱜ᱾ ᱛᱮᱦᱮᱧ ᱟᱹᱰᱤᱜᱟᱱ ᱡᱤᱱᱤᱥ ᱚᱱᱠᱟ ᱟᱵᱚ ᱴᱷᱮᱱ ᱚᱵᱥᱚᱨ ᱢᱮᱱᱟᱜᱼᱟ, ᱠᱤᱪᱷᱩ ᱡᱟᱦᱟᱸ ᱫᱚᱵᱚᱱ ᱜᱟᱞᱢᱟᱨᱟᱜᱼᱟ ᱡᱩᱣᱟᱹᱱ ᱠᱚ ᱞᱟᱹᱜᱤᱫ᱾ ᱢᱮᱨᱤᱴ ᱰᱤᱢᱮᱨᱤᱴ ᱵᱚᱱ ᱜᱟᱞᱢᱟᱨᱟᱣ ᱮᱱᱟ, ᱥᱚᱢᱚᱭ ᱡᱟᱦᱟᱸ ᱞᱟᱹᱠᱛᱤ ᱡᱟᱭᱜᱟ ᱨᱮ ᱵᱟᱝ ᱠᱷᱚᱨᱪᱟ ᱠᱟᱛᱮ ᱮᱴᱟᱜ ᱡᱟᱭᱜᱟ ᱠᱚᱨᱮ ᱦᱚᱸᱠᱚ ᱠᱷᱚᱨᱪᱟᱭᱮᱜᱼᱟ᱾ ᱟᱹᱰᱤᱜᱟᱱ 18-19 ᱥᱟᱞ ᱠᱚᱲᱟᱧ ᱧᱮᱞᱮᱫ ᱠᱚᱣᱟ, ᱫᱚᱢᱮ ᱥᱚᱠᱛᱚ ᱧᱩ ᱨᱮ, ᱱᱟᱥᱟ, ᱢᱟᱱᱮ ᱱᱤᱥᱟᱹ ᱫᱚ ᱟᱹᱰᱤ ᱯᱨᱚᱠᱟᱨᱟᱜ ᱱᱤᱥᱟᱹ ᱢᱮᱱᱟᱜᱼᱟ᱾ ᱡᱟᱦᱟᱸ ᱞᱮᱠᱟ ᱤᱧᱟᱹᱜ ᱥᱟᱶᱛᱟ ᱥᱚᱢᱟᱡᱽ ᱨᱮ ᱠᱟᱹᱢᱤ ᱞᱟᱹᱜᱤᱫ ᱱᱤᱥᱟᱹ ᱢᱮᱱᱟᱜᱼᱟ, ᱡᱮᱛᱮ ᱦᱚᱲᱟᱜ ᱜᱮ ᱢᱤᱫᱴᱤᱡ ᱵᱟ ᱢᱤᱫᱴᱤᱡ ᱱᱤᱥᱟᱹ ᱛᱟᱦᱮᱱᱟ, ᱟᱨ ᱵᱚᱱ ᱚᱱᱟ ᱱᱤᱥᱟᱹ ᱨᱮᱜᱮ ᱟᱵᱚ ᱵᱚᱱ ᱵᱷᱮᱣᱱᱟᱜᱼᱟ ᱥᱮ ᱚᱱᱟ ᱱᱤᱥᱟᱹ ᱛᱮᱜᱮ ᱵᱚᱱ ᱯᱟᱜᱽᱞᱟ ᱦᱚᱸᱵᱚᱱ ᱯᱟᱜᱽᱞᱟᱜᱼᱟ᱾ ᱢᱮᱱᱠᱷᱟᱱ ᱵᱮᱥ ᱡᱤᱱᱤᱥ ᱱᱤᱥᱟᱹ ᱫᱚᱦᱚᱭ ᱢᱟ, ᱚᱱᱠᱟᱱᱟᱜ ᱡᱤᱱᱤᱥ ᱱᱤᱥᱟᱹ ᱡᱟᱦᱟᱸᱛᱮ ᱟᱢᱟᱜ ᱦᱚᱲᱢᱚ ᱦᱚᱸᱭ ᱠᱷᱟᱨᱟᱯᱟ, ᱟᱢ ᱦᱚᱸᱭ ᱠᱷᱟᱨᱟᱯ ᱢᱮᱭᱟ, ᱟᱢᱟᱜ ᱯᱚᱨᱤᱵᱟᱨ ᱦᱚᱸᱭ ᱠᱷᱟᱨᱟᱯᱟ, ᱚᱱᱠᱟᱱ ᱱᱤᱥᱟᱹ ᱟᱞᱚᱵᱚᱱ ᱪᱟᱞᱟᱜᱼᱟ᱾ ᱟᱹᱰᱤ ᱜᱟᱱ ᱦᱚᱲᱤᱧ ᱧᱮᱞᱮᱫ ᱠᱚᱣᱟ, ᱡᱟᱦᱟᱸ ᱯᱟᱛᱟ ᱜᱮ ᱦᱟᱴ ᱜᱤᱧ ᱫᱟᱬᱟ ᱟᱠᱟᱜᱼᱟ, ᱢᱤᱫ ᱵᱷᱟᱜᱽ ᱨᱮ ᱥᱚᱠᱛᱚ ᱦᱟᱺᱰᱤ, ᱦᱟᱺᱰᱤ ᱡᱩᱫᱤ ᱟᱹᱠᱷᱨᱤᱧᱚᱜ ᱠᱟᱱᱟ, ᱚᱠᱚᱭ ᱧᱩᱭᱟᱢ ᱛᱚᱵᱮ ᱥᱮ ᱟᱹᱠᱷᱨᱤᱧᱚᱜ ᱠᱟᱱᱟ᱾ ᱵᱤᱱᱟᱹ ᱵᱟᱠᱷᱟᱱ ᱢᱮᱱᱟ, "ᱦᱟᱺᱰᱤ ᱟᱹᱠᱷᱨᱤᱧ ᱠᱚ ᱟᱹᱜᱩᱭᱟ, ᱚᱱᱟ ᱛᱮᱞᱮ ᱧᱩᱭᱮᱜᱼᱟ᱾" ᱧᱩᱭᱟᱢ ᱛᱚᱵᱮ ᱥᱮ ᱠᱚ ᱦᱚᱲ ᱫᱚᱠᱚ ᱟᱹᱠᱷᱨᱤᱧᱟ᱾ ᱚᱱᱠᱟ ᱢᱟ ᱟᱹᱰᱤ ᱜᱟᱱ ᱠᱚᱞᱮᱡᱽ ᱢᱮᱱᱟᱜᱼᱟ, ᱟᱹᱰᱤ ᱜᱟᱱ ᱤᱱᱥᱴᱤᱴᱤᱭᱩᱴ ᱢᱮᱱᱟᱜᱼᱟ, ᱚᱱᱟ ᱦᱚᱸ ᱠᱷᱩᱞᱟᱹᱣ ᱟᱠᱟᱱᱟ, ᱪᱮᱫᱟᱜ ᱵᱟᱢ ᱪᱟᱞᱟᱜ ᱠᱟᱱᱟ? ᱟᱹᱰᱤ ᱜᱟᱱ ᱯᱟᱲᱦᱟᱣ, ᱚᱱᱠᱟᱱᱟᱜ ᱯᱟᱲᱦᱟᱣ ᱢᱮᱱᱟᱜᱼᱟ, ᱟᱹᱰᱤ ᱜᱟᱱ ᱴᱮᱠᱱᱳᱞᱚᱡᱤ ᱯᱟᱲᱦᱟᱣ ᱢᱮᱱᱟᱜᱼᱟ, ᱰᱤᱡᱤᱴᱟᱞ ᱯᱟᱲᱦᱟᱣ ᱢᱮᱱᱟᱜᱼᱟ, ᱚᱸᱰᱮ ᱫᱚ ᱪᱮᱫᱟᱜ ᱵᱟᱢ ᱪᱟᱞᱟᱜ ᱠᱟᱱᱟ? ᱤᱧ ᱫᱩᱧ ᱢᱮᱱᱟ, ᱞᱟᱹᱠᱛᱤ ᱠᱟᱱᱟ, ᱚᱱᱟ ᱵᱟᱝ ᱠᱟᱛᱷᱟ ᱫᱚ ᱵᱟᱝ ᱠᱟᱱᱟ᱾ ᱱᱤᱥᱟᱹ, ᱡᱮᱛᱮ ᱞᱮᱠᱟᱱᱟᱜ ᱱᱤᱥᱟᱹ ᱜᱮ ᱫᱚᱨᱠᱟᱨ᱾ ᱚᱠᱚᱭ ᱪᱚᱝ ᱠᱩᱲᱤ ᱞᱟᱹᱜᱤᱫ ᱮ ᱱᱤᱥᱟᱹᱜ ᱠᱟᱱᱟ, ᱚᱠᱚᱭ ᱪᱚᱝ ᱯᱟᱲᱦᱟᱜ ᱞᱟᱹᱜᱤᱫ ᱮ ᱱᱤᱥᱟᱹᱜ ᱠᱟᱱᱟ, ᱚᱠᱚᱭ ᱪᱚᱝ ᱠᱟᱢᱟᱣ ᱞᱟᱹᱜᱤᱫ ᱮ ᱱᱤᱥᱟᱹᱜ ᱠᱟᱱᱟ, ᱚᱠᱚᱭ ᱪᱚᱝ ᱧᱩ ᱞᱟᱹᱜᱤᱫ ᱮ ᱱᱤᱥᱟᱹᱜ ᱠᱟᱱᱟ, ᱚᱠᱚᱭ ᱪᱚᱝ, ᱵᱤᱵᱷᱤᱱ ᱯᱨᱚᱠᱟᱨᱟᱜ ᱱᱟᱥᱟ ᱢᱮᱱᱟᱜᱼᱟ ᱢᱟᱹᱱᱢᱤ ᱡᱤᱵᱚᱱ ᱨᱮ, ᱟᱨ ᱛᱟᱦᱮᱸ ᱫᱚᱨᱠᱟᱨᱚᱜ ᱠᱟᱱᱟ᱾ ᱱᱟᱥᱟ ᱵᱟᱭ ᱛᱟᱦᱮᱱᱟ, ᱪᱮ ᱱᱤᱥᱟᱹ ᱵᱟᱭ ᱛᱟᱦᱮᱱᱟ, ᱮᱱᱠᱷᱟᱱ ᱫᱚ ᱢᱮᱱᱠᱷᱟᱱ ᱵᱷᱩᱞ ᱫᱚ ᱟᱞᱚᱢ ᱵᱷᱩᱞ ᱩᱛᱟᱹᱨᱚᱜᱼᱟ, ᱚᱸᱰᱮ ᱛᱚᱦᱮᱞ ᱫᱚ ᱟᱞᱚᱢ ᱛᱚᱦᱮᱞ ᱩᱛᱟᱹᱨᱚᱜᱼᱟ, ᱚᱸᱰᱮ ᱜᱷᱚᱞᱴᱟᱣ ᱟᱞᱚᱢ ᱜᱷᱚᱞᱴᱟᱣ ᱩᱛᱟᱹᱨᱚᱜᱼᱟ᱾ ᱧᱩᱭ ᱢᱮ, ᱡᱚᱢ ᱢᱮ, ᱟᱢᱟᱜ ᱠᱟᱹᱢᱤ ᱨᱮ ᱟᱨᱦᱚᱸ ᱥᱟᱵ ᱨᱩᱣᱟᱹᱲᱚᱜ ᱢᱮ᱾ ᱞᱮᱠᱤᱱ ᱟᱵᱚᱨᱮᱱ ᱟᱹᱰᱤ ᱜᱟᱱ ᱠᱚᱲᱟ, ᱟᱹᱰᱤ ᱫᱩᱠ ᱱᱚᱣᱟ ᱵᱩᱡᱷᱟᱹᱜ ᱠᱟᱱᱟ, ᱠᱷᱟᱥ ᱛᱚᱨ ᱛᱮ ᱡᱟᱦᱟᱸ ᱵᱟᱡᱟᱨ ᱫᱷᱟᱨᱮ ᱠᱚᱲᱟ ᱢᱮᱱᱟᱜ ᱠᱚᱣᱟ, ᱡᱟᱦᱟᱸ ᱜᱮ ᱱᱟᱦᱟᱜ, ᱪᱟᱦᱮ ᱡᱟᱢᱥᱮᱫᱽᱯᱩᱨ ᱵᱟᱡᱟᱨ ᱮᱢ ᱢᱮᱱ, ᱠᱳᱞᱠᱟᱛᱟ ᱵᱟᱡᱟᱨ ᱮᱢ ᱢᱮᱱ, ᱪᱮ ᱟᱨᱦᱚᱸ ᱡᱟᱦᱟᱸ ᱜᱮ ᱵᱟᱡᱟᱨ ᱫᱷᱟᱨᱮ ᱠᱚᱲᱟ ᱜᱤᱫᱽᱨᱟᱹ, ᱠᱩᱲᱤ ᱜᱤᱫᱽᱨᱟᱹ ᱡᱟᱦᱟᱸ ᱜᱮ ᱢᱮᱱᱟᱜ ᱠᱚᱣᱟ, ᱵᱷᱩᱵᱽᱱᱮᱥᱚᱨ ᱮᱢ ᱢᱮᱱ, ᱥᱮ ᱵᱤᱦᱟᱨ ᱨᱮᱱᱟᱜ ᱟᱞᱟᱜᱽ ᱟᱞᱟᱜᱽ ᱴᱚᱴᱷᱟ ᱨᱮ ᱟᱵᱚ ᱥᱟᱱᱛᱟᱲ ᱠᱚ ᱥᱮ ᱟᱹᱫᱤᱢ ᱢᱟᱱᱣᱟ ᱠᱚ ᱟᱹᱰᱤ ᱥᱚᱠᱛᱚ ᱱᱤᱥᱟᱹ ᱨᱮᱵᱚᱱ ᱡᱷᱟᱹᱞᱤᱜ ᱠᱟᱱᱟ᱾ ᱚᱱᱠᱟᱱ ᱱᱤᱥᱟᱹ ᱡᱟᱦᱟᱸᱛᱮ ᱦᱚᱲᱢᱚ ᱦᱚᱸᱭ ᱠᱷᱟᱨᱟᱯᱮᱜᱼᱟ᱾ ᱤᱧ ᱟᱞᱮᱭᱟᱜ ᱟᱹᱛᱩ ᱨᱮᱱᱟᱜ ᱤᱧ ᱠᱟᱛᱷᱟᱭᱟ, ᱤᱧ ᱡᱟᱦᱟᱸᱭ ᱜᱤᱫᱽᱨᱟᱹ ᱠᱚᱧ ᱢᱟᱱᱮ ᱡᱟᱱᱟᱢ ᱦᱟᱨᱟ ᱟᱠᱟᱫ ᱠᱚᱣᱟ, ᱡᱟᱱᱟᱢ ᱟᱠᱟᱱᱟ ᱠᱚ ᱤᱧᱟᱹᱜ ᱢᱮᱫ ᱥᱟᱢᱟᱝ ᱨᱮ ᱟᱨ ᱠᱚ ᱦᱟᱨᱟ ᱟᱠᱟᱱᱟ᱾ ᱛᱮᱦᱮᱧ ᱩᱱᱠᱩ ᱜᱤᱫᱽᱨᱟᱹ ᱦᱟᱜ ᱟᱭᱳ ᱵᱟᱵᱟ ᱦᱚᱸ ᱟᱹᱰᱤ ᱰᱷᱮᱨ ᱠᱟᱢᱟᱣ, ᱠᱟᱹᱢᱤ ᱠᱟᱹᱥᱱᱤ ᱛᱮ ᱦᱚᱲ ᱵᱟᱠᱚ ᱫᱷᱮᱭᱟᱱᱟᱫ ᱠᱚ ᱠᱷᱟᱱ ᱜᱤᱫᱽᱨᱟᱹ ᱱᱚᱝᱠᱟ ᱠᱚ ᱧᱩ ᱠᱮᱜᱼᱟ᱾ ᱢᱟᱱᱮ ᱱᱟᱥᱟ ᱫᱚ ᱡᱮᱛᱮ ᱡᱤᱱᱤᱥ, ᱦᱟᱺᱰᱤ, ᱯᱟᱹᱨᱣᱟᱹ, ᱵᱤᱭᱟᱨ, ᱤᱝᱞᱤᱥ ᱯᱟᱹᱨᱣᱟᱹ, ᱜᱟᱸᱡᱟ, ᱥᱮ ᱟᱨᱚ ᱡᱟᱦᱟᱸ ᱡᱤᱱᱤᱥ ᱜᱮ ᱱᱟᱥᱟ ᱢᱮᱱᱟᱜᱼᱟ, ᱥᱚᱠᱛᱚ ᱠᱚ ᱧᱩᱭᱟ᱾ ᱡᱩᱫᱤ ᱡᱟᱹᱥᱛᱤᱢ ᱢᱮᱛᱟ ᱠᱚᱣᱟ, ᱫᱩᱥᱢᱚᱱᱮᱢ ᱵᱮᱱᱟᱜᱼᱟ᱾ ᱡᱩᱫᱤ ᱡᱟᱹᱥᱛᱤ ᱩᱱᱠᱩ ᱮᱢ ᱵᱩᱡᱷᱟᱹᱣ ᱠᱚᱣᱟ, ᱟᱭᱳ ᱵᱟᱵᱟ ᱦᱚᱸᱠᱚ ᱢᱮᱱᱟ, "ᱟᱞᱮᱭᱤᱡ ᱜᱤᱫᱽᱨᱟᱹ ᱠᱟᱱ ᱜᱮ ᱥᱮ᱾" ᱢᱮᱱᱠᱷᱟᱱ ᱩᱱᱤ ᱜᱤᱫᱽᱨᱟᱹ ᱡᱮ ᱵᱮᱠᱟᱨᱚᱜ ᱠᱟᱱᱟᱭ ᱦᱟᱹᱞᱤ ᱩᱢᱮᱨ ᱨᱮ, 25 ᱥᱟᱞ ᱥᱮᱴᱮᱨᱚᱜ ᱥᱮᱴᱮᱨᱚᱜ ᱛᱮ ᱩᱱᱤᱭᱟᱜ ᱯᱷᱤᱡᱤᱠᱟᱞ, ᱢᱮᱱᱴᱟᱞᱤ, ᱤᱠᱳᱱᱚᱢᱤᱠᱟᱞᱤ ᱠᱨᱟᱭᱥᱤᱥᱚᱜ ᱠᱟᱱᱟᱭ, ᱮᱱᱠᱷᱟᱱ ᱩᱱᱤ ᱪᱮᱫ ᱥᱟᱶᱛᱟ ᱥᱚᱢᱟᱡᱽ ᱫᱟᱲᱮᱭᱟᱜᱼᱟ? ᱩᱱᱤ ᱡᱮ ᱥᱟᱶᱛᱟ ᱥᱮᱵᱟᱭ ᱫᱟᱲᱮᱭᱟᱜᱼᱟ? ᱵᱟᱭ ᱫᱟᱲᱮᱭᱟᱜᱼᱟ᱾ ᱩᱱᱤ ᱫᱚ ᱥᱚᱢᱟᱡᱽ ᱨᱮ ᱫᱩᱲᱩᱵ ᱛᱤᱸᱜᱩ ᱨᱮᱦᱚᱸ ᱵᱟᱭ ᱴᱷᱟᱶ ᱫᱟᱲᱮᱭᱟᱜᱼᱟ᱾ ᱪᱮᱫᱟᱜ ᱠᱤ ᱩᱱᱤ ᱢᱟ ᱠᱩᱥᱤ ᱜᱮ ᱵᱟᱭ ᱠᱩᱥᱤᱭᱟᱜᱼᱟ ᱚᱱᱠᱟᱱᱟᱜ ᱵᱮᱵᱷᱟᱨ᱾ ᱱᱚᱣᱟ ᱡᱟᱹᱥᱛᱤ ᱠᱟᱨᱛᱮ ᱥᱟᱦᱟᱨ ᱵᱟᱡᱟᱨ ᱫᱷᱟᱨᱮ ᱨᱮ ᱡᱟᱹᱥᱛᱤ ᱧᱮᱞᱚᱜᱚᱜ ᱠᱟᱱᱟ, ᱟᱹᱰᱤ ᱡᱟᱹᱥᱛᱤ ᱠᱟᱨᱛᱮ᱾ ᱵᱨᱟᱣᱩᱱ ᱥᱩᱜᱟᱨ ᱠᱚᱠᱚ ᱤᱭᱟᱹᱭᱮᱜᱼᱟ, ᱧᱩᱭᱮᱜᱼᱟ᱾ ᱟᱹᱰᱤ ᱜᱟᱱ ᱤᱧ ᱱᱟᱥᱟᱧ ᱧᱮᱞ ᱠᱮᱜᱼᱟ, ᱥᱩᱭ ᱟᱛᱮᱫ ᱱᱟᱥᱟ ᱰᱨᱟᱜᱽᱥ ᱠᱚ ᱦᱟᱛᱟᱣᱮᱜᱼᱟ᱾ ᱱᱚᱣᱟ ᱩᱢᱮᱨ ᱨᱮ ᱡᱩᱣᱟᱹᱱ ᱟᱢ ᱡᱩᱫᱤ ᱱᱚᱣᱟ ᱠᱚᱢ ᱠᱟᱹᱢᱤᱭᱟ, ᱛᱚ ᱟᱢᱟᱜ ᱥᱚᱢᱟᱡᱽ ᱮᱴᱟᱜ ᱦᱚᱲ ᱫᱚ ᱵᱟᱭ ᱵᱟᱧᱪᱟᱣᱟ, ᱛᱚ ᱟᱢ ᱜᱮ ᱵᱟᱧᱪᱟᱣ ᱦᱩᱭᱩᱜᱼᱟ᱾ ᱟᱹᱰᱤ ᱜᱟᱱ ᱦᱚᱲ ᱫᱩᱠ ᱛᱮᱦᱚᱸ ᱠᱚ ᱧᱩᱭᱮᱜᱼᱟ᱾ ᱢᱟᱱᱮ, ᱟᱹᱰᱤ ᱜᱟᱱ ᱤᱧ ᱨᱮᱭᱟᱜ ᱥᱚᱢᱯᱚᱨᱠ ᱨᱮ ᱚᱱᱠᱟᱱ ᱦᱚᱲ ᱢᱮᱱᱟᱜ ᱠᱚᱣᱟ, "ᱫᱟᱫᱟ, ᱟᱹᱰᱤᱧ ᱫᱩᱠ ᱟᱠᱟᱱᱟ, ᱚᱱᱟᱛᱤᱧ ᱧᱩᱭᱮᱜᱼᱟ᱾" ᱟᱨᱮ, ᱟᱹᱰᱤᱢ ᱫᱩᱠ ᱟᱠᱟᱱ ᱠᱷᱟᱱ ᱫᱚ ᱚᱱᱟ ᱵᱚᱫᱚᱞ ᱛᱮ ᱟᱨᱦᱚᱸ ᱮᱴᱟᱜᱟᱜ ᱦᱚᱸᱢ ᱠᱟᱹᱢᱤ ᱫᱟᱲᱮᱭᱟᱜ ᱜᱮᱭᱟ᱾ ᱟᱢᱤᱡ ᱜᱤᱫᱽᱨᱟᱹ ᱯᱤᱫᱽᱨᱟᱹ ᱢᱮᱱᱟᱜ ᱠᱚᱣᱟ, ᱟᱢᱨᱮᱱ ᱟᱭᱳ ᱵᱟᱵᱟ ᱢᱮᱱᱟᱜ ᱠᱚᱣᱟ, ᱟᱢᱨᱮᱱ ᱵᱟᱹᱦᱩ ᱠᱚ ᱢᱮᱱᱟᱜ ᱠᱚᱣᱟ᱾ ᱟᱹᱰᱤ ᱜᱟᱱ ᱫᱩᱠ, ᱢᱟᱹᱱᱢᱤ ᱡᱤᱵᱚᱱ ᱨᱮ ᱡᱩᱫᱤ ᱫᱩᱠ ᱵᱟᱭ ᱛᱟᱦᱮᱱᱟ, ᱚᱠᱟᱨᱮ ᱛᱟᱦᱮᱱᱟ? ᱯᱷᱤᱞᱤᱝ ᱚᱠᱚᱭ ᱴᱷᱮᱱ ᱢᱮᱱᱟᱜᱼᱟ? ᱟᱵᱚ ᱴᱷᱮᱱ ᱢᱮᱱᱟᱜᱼᱟ ᱥᱮ? ᱡᱮᱛᱮ ᱠᱷᱚᱱ ᱡᱟᱹᱥᱛᱤ ᱯᱷᱤᱞᱤᱝ ᱟᱵᱚ ᱴᱷᱮᱱ ᱢᱮᱱᱟᱜᱼᱟ᱾ ᱟᱵᱚ ᱵᱚᱱ ᱨᱚᱲ ᱠᱟᱱᱟ, ᱟᱵᱚ ᱵᱚᱱ ᱵᱮᱵᱷᱟᱨᱮᱜᱼᱟ᱾ ᱟᱢ ᱴᱷᱮᱱ ᱯᱷᱤᱞᱤᱝ ᱵᱟᱭ ᱛᱟᱦᱮᱱ ᱠᱷᱟᱱ ᱚᱠᱚᱭ ᱴᱷᱮᱱ ᱛᱟᱦᱮᱱᱟ? ᱮᱴᱟᱜ ᱦᱚᱲ ᱴᱷᱮᱱ ᱛᱟᱦᱮᱱᱟ᱾ ᱮᱱᱠᱷᱟᱱ ᱟᱹᱰᱤ ᱜᱟᱱ ᱦᱚᱲᱤᱧ ᱧᱮᱞ ᱠᱮᱫ ᱠᱚᱣᱟ, ᱦᱟᱹᱞᱤ ᱩᱢᱮᱨ ᱨᱮ ᱯᱩᱨᱟᱹ ᱟᱠᱚᱣᱟᱜ ᱡᱤᱣᱤ ᱠᱚ ᱟᱞᱟᱭ ᱜᱤᱰᱤ ᱠᱟᱫᱟ᱾ ᱤᱧ ᱨᱮᱱ ᱜᱟᱛᱮ ᱵᱟᱨᱭᱟ ᱯᱮᱭᱟ ᱚᱱᱠᱟ ᱠᱚ ᱛᱟᱦᱮᱸᱜᱼᱟ, ᱚᱲᱟᱜ ᱫᱩᱣᱟᱹᱨ ᱦᱚᱸ ᱵᱮᱥ ᱜᱮ ᱛᱟᱦᱮᱸᱜᱼᱟ, ᱱᱚᱠᱨᱤ ᱪᱟᱹᱠᱨᱤ ᱦᱚᱸ ᱡᱮᱛᱮᱱᱟᱜ ᱵᱮᱥ ᱜᱮ ᱛᱟᱦᱮᱸᱜᱼᱟ᱾ ᱪᱮᱫ ᱪᱚᱝ ᱢᱟᱹᱱᱢᱤ ᱨᱮ ᱚᱱᱠᱟ ᱯᱟᱞᱮᱫ ᱵᱩᱡᱷᱟᱹᱜᱼᱟ ᱠᱤ ᱛᱟᱢ ᱫᱚ ᱧᱩᱧᱩ ᱜᱮ ᱥᱟᱱᱟ᱾ ᱛᱟᱢ ᱧᱩᱭ ᱠᱷᱟᱱ ᱡᱮᱛᱮ ᱞᱮᱠᱟᱱᱟᱜ ᱡᱤᱱᱤᱥᱮᱢ ᱧᱩᱭᱮᱜᱼᱟ᱾ ᱮᱱᱠᱷᱟᱱ ᱱᱚᱣᱟ ᱦᱚᱲᱢᱚ ᱛᱚ ᱢᱤᱫᱴᱤᱡ ᱢᱮᱥᱤᱱ ᱠᱟᱱᱟ᱾ ᱟᱢ ᱢᱳᱵᱤᱞ ᱮᱢ ᱡᱟᱭᱜᱟ ᱨᱮ ᱠᱷᱟᱹᱞᱤ ᱜᱨᱤᱥ ᱜᱮᱢ ᱮᱢᱟᱜ ᱠᱷᱟᱱ ᱫᱚ ᱵᱟᱭ ᱪᱤᱠᱟᱹᱜᱼᱟ, ᱢᱟᱱᱮ ᱠᱷᱟᱨᱟᱯ ᱩᱛᱟᱹᱨᱚᱜᱼᱟ᱾ ᱮᱱᱠᱷᱟᱱ ᱚᱱᱠᱟ ᱜᱮ ᱯᱟᱞᱮ, ᱢᱟᱱᱮ ᱟᱫᱚ ᱯᱟᱞᱮᱫ ᱪᱚᱝ ᱚᱱᱠᱟ ᱪᱮᱫ ᱪᱚᱝ ᱢᱮᱱᱟᱜᱼᱟ ᱢᱟᱹᱱᱢᱤ ᱡᱤᱵᱚᱱ ᱨᱮ᱾ ᱤᱧ ᱢᱟ ᱱᱤᱛᱚᱜ ᱦᱟᱹᱵᱤᱡ ᱚᱱᱟ ᱡᱤᱱᱤᱥ ᱵᱟᱹᱧ ᱴᱷᱤᱠᱟᱹ ᱫᱟᱲᱮᱭᱟᱫᱟ᱾ ᱯᱟᱞᱮᱫ ᱤᱧ ᱚᱱᱠᱟᱱᱟᱜ ᱦᱚᱨ ᱛᱮ ᱵᱟᱹᱧ ᱯᱟᱨᱚᱢ ᱟᱠᱟᱱᱟ, ᱥᱮ ᱱᱤᱛᱚᱜ ᱦᱟᱹᱵᱤᱡ ᱤᱧ ᱟᱭᱳ ᱵᱟᱵᱟ ᱚᱱᱠᱟᱱᱟᱜ ᱡᱤᱱᱤᱥ ᱛᱮ ᱵᱟᱠᱚ, ᱢᱮᱱᱠᱷᱟᱱ ᱤᱧ ᱥᱟᱶ ᱦᱚᱸ ᱟᱹᱰᱤ ᱢᱟᱨᱟᱝ ᱢᱟᱨᱟᱝ ᱜᱷᱚᱴᱚᱱᱟ ᱜᱷᱚᱴᱟᱣ ᱟᱠᱟᱱᱟ, ᱥᱚᱢᱟᱡᱽ ᱨᱮᱱᱟᱜ ᱦᱚᱸ, ᱯᱚᱨᱤᱵᱟᱨ ᱨᱮᱱᱟᱜ ᱦᱚᱸ, ᱤᱧᱟᱹᱜ ᱤᱱᱰᱤᱵᱷᱤᱡᱩᱣᱟᱞᱤ ᱦᱚᱸ᱾ ᱢᱮᱱᱠᱷᱟᱱ ᱯᱟᱞᱮᱫ ᱤᱧ ᱦᱚᱸᱧ ᱧᱩ ᱡᱚᱢ ᱟᱠᱟᱫ ᱜᱮᱭᱟ, ᱵᱟᱝ ᱠᱟᱛᱷᱟ ᱫᱚ ᱵᱟᱝ ᱠᱟᱱᱟ, ᱢᱮᱱᱠᱷᱟᱱ ᱢᱤᱫᱴᱤᱡ ᱞᱤᱢᱤᱴ ᱢᱮᱱᱟᱜᱼᱟ, ᱢᱤᱫᱴᱤᱡ ᱥᱚᱢᱚᱭ ᱢᱮᱱᱟᱜᱼᱟ᱾ ᱟᱢ ᱫᱚ ᱫᱤᱱᱮᱢ ᱠᱟᱹᱢᱤ ᱠᱟᱱᱟ, ᱢᱮᱱᱠᱷᱟᱱ ᱫᱤᱱᱟᱹᱢ ᱫᱚ ᱢᱤᱫᱴᱤᱡ ᱡᱤᱱᱤᱥ ᱜᱮ ᱠᱚᱨᱟᱣ ᱢᱮ᱾ ᱡᱮᱛᱮ ᱡᱤᱱᱤᱥᱮᱢ ᱠᱚᱨᱟᱣ ᱠᱷᱟᱱ ᱫᱚ ᱠᱟᱹᱡ ᱠᱟᱹᱡ ᱠᱟᱹᱢᱤ ᱠᱚᱨᱟᱣ ᱦᱩᱭᱩᱜᱼᱟ᱾ ᱮᱱᱟᱝ ᱜᱤᱧ ᱢᱮᱱ ᱠᱮᱜᱼᱟ, ᱡᱟᱦᱟᱸ ᱡᱤᱱᱤᱥ ᱜᱮᱢ ᱠᱚᱨᱟᱣ ᱯᱟᱨᱯᱷᱮᱠᱴ ᱠᱟᱹᱢᱤ ᱦᱩᱭᱩᱜᱼᱟ᱾ ᱟᱢ ᱡᱩᱫᱤᱢ ᱪᱟᱹᱥᱤ ᱠᱟᱱᱟ, ᱟᱢ ᱫᱚ 12 ᱢᱟᱥ ᱪᱟᱹᱥᱤ ᱠᱷᱟᱴᱟᱣ ᱦᱩᱭᱩᱜᱼᱟ᱾ ᱵᱟᱢ ᱪᱟᱥ ᱞᱮᱠᱷᱟᱱ ᱫᱚ ᱡᱚᱢᱟᱢ ᱪᱤᱠᱟᱹᱛᱮ? ᱤᱧ ᱛᱮᱦᱮᱧ ᱢᱟᱱ ᱞᱤᱭᱟᱹ ᱪᱟᱹᱥᱤ ᱵᱟᱝ ᱠᱟᱹᱱᱟᱹᱧ, ᱪᱟᱹᱥᱤ ᱦᱚᱯᱚᱱ ᱠᱟᱹᱱᱟᱹᱧ, ᱞᱮᱠᱤᱱ ᱪᱟᱥ ᱫᱚ ᱵᱟᱹᱧ ᱪᱟᱥᱮᱜᱼᱟ᱾ ᱤᱧ ᱨᱮᱱ ᱟᱭᱳ ᱵᱟᱵᱟ ᱠᱚ ᱪᱟᱥᱮᱜᱼᱟ, ᱤᱧ ᱯᱩᱭᱥᱟᱹᱧ ᱮᱢ ᱜᱚᱲᱚ ᱟᱠᱚ ᱠᱟᱱᱟ ᱟᱨ ᱠᱚ ᱪᱟᱥᱮᱜᱼᱟ ᱡᱟᱦᱟᱸ ᱛᱤᱱᱟᱹᱜ ᱨᱮᱦᱚᱸ᱾ ᱮᱱᱠᱷᱟᱱ ᱤᱧ ᱡᱩᱫᱤᱧ ᱛᱚᱦᱮᱞᱚᱜᱼᱟ, ᱤᱧ ᱡᱩᱫᱤᱧ ᱵᱩᱞᱩᱜᱼᱟ, ᱤᱧ ᱡᱩᱫᱤ ᱦᱟᱸᱰᱮ ᱱᱟᱰᱮᱧ ᱡᱤᱠᱤ ᱵᱟᱲᱟᱭᱟ, ᱜᱮᱥᱮᱨ ᱵᱟᱲᱟᱭᱟ, ᱮᱱᱠᱷᱟᱱ ᱤᱧ ᱟᱭᱳ ᱵᱟᱵᱟ ᱡᱟᱦᱟᱸ ᱤᱧ ᱴᱷᱮᱱ ᱠᱚ ᱟᱥᱟ ᱟᱠᱟᱫ, 10,000, 15,000, 20,000, ᱪᱟᱥᱵᱟᱥ ᱨᱮ ᱡᱚᱠᱷᱚᱱ ᱞᱟᱹᱠᱛᱤ ᱯᱟᱲᱟᱜᱼᱟ, ᱵᱮᱴᱟ ᱵᱚᱱ ᱠᱚᱭᱮᱭᱟ, ᱡᱮ ᱟᱨᱚ ᱡᱟᱦᱟᱸᱭ ᱜᱮ ᱱᱟᱦᱟᱜ ᱚᱱᱠᱟ ᱜᱮ ᱥᱩᱨ ᱥᱟᱰᱜᱮ ᱦᱚᱲ ᱢᱮᱱᱟᱜ ᱠᱚᱣᱟ, ᱩᱱᱠᱩᱣᱟᱜ ᱦᱚᱸ ᱞᱟᱹᱠᱛᱤ ᱯᱟᱲᱟᱜᱼᱟ, ᱵᱟᱝᱟ ᱩᱱᱤ ᱜᱚᱢᱠᱮ ᱠᱟᱹᱢᱤ ᱠᱟᱱᱟᱭ, ᱵᱮᱴᱟᱭ ᱠᱟᱹᱢᱤ ᱠᱟᱱᱟ ᱥᱮ ᱵᱤᱴᱤ ᱠᱟᱹᱢᱤ ᱠᱟᱱᱟᱭ, ᱮᱢ ᱧᱚᱜ ᱟᱵᱚᱱᱟ᱾ ᱛᱮᱦᱮᱧ ᱟᱢ ᱚᱠᱚᱭ ᱞᱟᱹᱜᱤᱫ? ᱦᱚᱞᱟᱨᱤᱧ ᱢᱮᱱ ᱠᱮᱫ ᱞᱮᱠᱟ, ᱟᱢ ᱚᱠᱚᱭ ᱞᱟᱹᱜᱤᱫ? ᱟᱢ ᱚᱠᱚᱭ ᱠᱟᱱᱟᱢ? ᱚᱠᱚᱭ ᱫᱤᱭᱟᱹᱛᱮ ᱢᱮᱱᱟᱢᱟ? ᱟᱢ ᱡᱩᱫᱤ ᱩᱱᱤ ᱞᱟᱹᱜᱤᱫ ᱟᱢ ᱞᱟᱹᱠᱛᱤ ᱵᱟᱢ ᱯᱟᱲᱟᱜ ᱠᱟᱱᱟ, ᱮᱱᱠᱷᱟᱱ ᱟᱢ ᱫᱚ ᱵᱮᱠᱟᱨ ᱜᱮ ᱢᱮᱱᱟᱢᱟ᱾ ᱢᱟᱹᱱᱢᱤ ᱡᱚᱱᱚᱢ ᱠᱟᱛᱮ ᱟᱢ ᱫᱚ ᱪᱟᱸᱫᱚ ᱵᱚᱸᱜᱟ ᱟᱹᱰᱤ ᱢᱟᱨᱟᱝ ᱮ ᱵᱷᱩᱞ ᱟᱠᱟᱫᱼᱟ᱾ ᱟᱨ ᱟᱢ ᱚᱱᱟ ᱢᱚᱠᱟᱢ ᱧᱟᱢᱮᱫ ᱫᱚ᱾ ᱛᱮᱦᱮᱧ ᱟᱢ ᱴᱷᱮᱱ ᱡᱮᱛᱮ ᱞᱮᱠᱟᱱᱟᱜ ᱢᱚᱠᱟ ᱢᱮᱱᱟᱜᱼᱟ, ᱚᱣᱥᱚᱨ ᱢᱮᱱᱟᱜᱼᱟ, ᱟᱢ ᱴᱷᱮᱱ ᱚᱠᱚᱭ ᱦᱚᱸ ᱨᱮᱨᱮᱡ ᱫᱚ ᱵᱟᱭ ᱦᱤᱡᱩᱜ ᱠᱟᱱᱟ᱾ ᱪᱷᱟᱹᱛᱤᱠ ᱯᱟᱴᱷᱚᱠ ᱠᱚ ᱵᱟᱭ ᱦᱤᱡᱩᱜ ᱠᱟᱱᱟ, ᱥᱮ ᱫᱮᱥ ᱯᱟᱨᱚᱢ ᱵᱤᱫᱮᱥ ᱯᱟᱨᱚᱢ ᱨᱮᱱ ᱦᱚᱲ ᱱᱚᱰᱮ ᱟᱢ ᱫᱚ ᱨᱮᱨᱮᱡ ᱫᱚ ᱵᱟᱠᱚ ᱦᱤᱡᱩᱜ ᱠᱟᱱᱟ᱾ ᱪᱮ ᱟᱢ ᱵᱮᱨᱵᱟᱫ ᱞᱟᱹᱜᱤᱫ ᱦᱚᱸ ᱵᱟᱦᱨᱮ ᱫᱤᱥᱚᱢ ᱯᱟᱨᱚᱢ ᱫᱤᱥᱚᱢ ᱨᱮᱱ ᱦᱚᱲ ᱫᱚ ᱵᱟᱠᱚ ᱦᱤᱡᱩᱜ ᱠᱟᱱᱟ᱾ ᱱᱤᱭᱟᱹ ᱛᱷᱟᱭᱞᱮᱱᱰ ᱪᱮ ᱢᱟᱭᱟᱱᱢᱟᱨ ᱠᱷᱚᱱ ᱪᱮ ᱤᱝᱞᱮᱱᱰ ᱠᱷᱚᱱ ᱪᱮ ᱡᱟᱯᱟᱱ, ᱯᱷᱨᱟᱱᱥ ᱠᱷᱚᱱ ᱦᱮᱡ ᱠᱟᱛᱮ ᱢᱮᱛᱟᱢ ᱠᱟᱱᱟ, "ᱫᱮᱞᱟ ᱥᱩᱠᱩᱢᱟᱨ ᱜᱚᱢᱠᱮ ᱞᱟᱝ ᱧᱩᱭᱟᱞᱟᱝ, ᱵᱩᱞ ᱠᱚᱜᱼᱟ ᱞᱟᱝ᱾" ᱟᱨ ᱛᱮᱦᱮᱧ ᱫᱚ ᱟᱢ ᱫᱚ ᱚᱠᱚᱭ? ᱟᱢᱟᱜ ᱥᱟᱨᱠᱮᱞ ᱨᱮᱱ ᱮᱸᱰᱮ, ᱚᱱᱟ ᱥᱟᱨᱠᱮᱞ ᱠᱷᱚᱱ ᱚᱰᱚᱠᱚᱜ ᱢᱮ ᱵᱟᱦᱨᱮ᱾ ᱥᱤᱢᱯᱚᱞ ᱜᱮᱭᱟ, ᱡᱟᱦᱟᱸ ᱡᱤᱱᱤᱥ ᱜᱮ ᱟᱢ ᱵᱟᱹᱜᱤ ᱥᱟᱱᱟᱢ, ᱚᱱᱟ ᱥᱟᱨᱠᱮᱞ ᱠᱷᱚᱱ ᱚᱰᱚᱠᱚᱜ ᱢᱮ᱾ ᱥᱯᱮᱥ ᱵᱮᱱᱟᱣ ᱢᱮ᱾ ᱡᱟᱵ ᱥᱯᱮᱥ ᱵᱟᱢ ᱵᱮᱱᱟᱣ ᱫᱟᱲᱮᱭᱟᱜᱼᱟ ᱥᱮ ᱡᱩᱣᱟᱹᱱ, ᱟᱢ ᱞᱟᱹᱜᱤᱫ ᱦᱚᱸ ᱵᱟᱢ ᱦᱩᱭ ᱫᱟᱲᱮᱭᱟᱜᱼᱟ᱾ ᱚᱱᱟ ᱟᱢ ᱥᱟᱨᱠᱮᱞ ᱵᱮᱱᱟᱣ ᱦᱩᱭᱩᱜᱼᱟ, ᱚᱱᱟ ᱥᱯᱮᱥ ᱵᱮᱱᱟᱣ ᱦᱩᱭᱩᱜᱼᱟ, ᱚᱱᱟ ᱮᱨᱤᱭᱟ ᱠᱷᱚᱱ ᱟᱢ ᱥᱟᱺᱜᱤᱧ ᱦᱩᱭᱩᱜᱼᱟ᱾ ᱢᱚᱱᱮᱛᱮ ᱥᱟᱺᱜᱤᱧᱚᱜ ᱢᱮ᱾ ᱟᱢ ᱴᱷᱮᱱ ᱩᱭᱦᱟᱹᱨ ᱢᱮᱱᱟᱜᱼᱟ ᱥᱮ, ᱚᱱᱟ ᱢᱚᱱᱮᱛᱮ ᱥᱟᱺᱜᱤᱧᱚᱜ ᱢᱮ᱾ ᱤᱧ ᱫᱚ ᱵᱟᱹᱧ ᱢᱮᱱᱟ ᱠᱤ ᱯᱷᱤᱡᱤᱠᱟᱞᱤ ᱥᱟᱺᱜᱤᱧᱚᱜ ᱢᱮ, ᱢᱮᱱᱴᱟᱞᱤ ᱥᱟᱺᱜᱤᱧᱚᱜ ᱢᱮ᱾ ᱟᱢ ᱦᱚᱲᱮᱢ ᱠᱷᱟᱣᱟᱣᱮᱫ ᱠᱚᱣᱟ, ᱟᱹᱰᱤ ᱱᱟᱯᱟᱭ ᱜᱮ᱾ ᱟᱢ ᱦᱚᱲ ᱠᱚ ᱠᱷᱟᱣᱟᱣᱮᱫ ᱢᱮ, ᱟᱹᱰᱤ ᱱᱟᱯᱟᱭ ᱜᱮ᱾ ᱟᱞᱚᱢ ᱠᱷᱟᱣᱟ ᱠᱚᱣᱟ, ᱟᱢ ᱦᱚᱸ ᱟᱞᱚᱢ ᱠᱷᱟᱣᱟ ᱦᱚᱪᱚᱜᱼᱟ᱾ ᱟᱢ ᱧᱩ ᱥᱟᱱᱟᱢᱟ ᱧᱩ ᱢᱮ᱾ ᱤᱧ ᱦᱚᱸ ᱥᱚᱢᱚᱭ ᱥᱚᱢᱚᱭ ᱨᱮ ᱚᱠᱟ ᱡᱚᱠᱷᱚᱱ ᱧᱩ ᱥᱟᱱᱟᱧᱟ, ᱚᱲᱟᱜ ᱤᱧ ᱤᱫᱤᱭᱟ, ᱟᱨᱟᱢ ᱛᱤᱧ ᱧᱩᱭᱟ᱾ ᱚᱲᱟᱜ ᱨᱮ ᱯᱷᱮᱢᱤᱞᱤ ᱢᱮᱱᱟᱜ ᱠᱚᱣᱟ, ᱜᱤᱫᱽᱨᱟᱹ ᱦᱚᱸᱭ ᱢᱮᱱ ᱜᱮᱭᱟ, "ᱯᱟᱯᱟ ᱠᱭᱟ ᱠᱟᱨ ᱨᱮᱦᱮ ᱦᱮᱸ?" ᱯᱤ ᱨᱮᱦᱮ ᱦᱮᱸ᱾ ᱟᱪᱪᱷᱟ ᱪᱤᱡᱽ ᱱᱟᱦᱤ ᱦᱮ, ᱞᱮᱠᱤᱱ ᱠᱟᱵᱷᱤ ᱠᱟᱵᱷᱤ ᱨᱤᱞᱮᱠᱥ ᱦᱳᱱᱮ ᱠᱮ ᱞᱤᱭᱮ ᱯᱤᱱᱟ ᱯᱟᱲᱛᱟ ᱦᱮ᱾ ᱟᱹᱰᱤ ᱞᱟᱹᱠᱛᱤᱭᱟ᱾ ᱟᱡᱟᱨ ᱵᱮᱢᱟᱨ ᱟᱞᱟᱜᱽ ᱡᱤᱱᱤᱥ ᱠᱟᱱᱟ, ᱢᱟᱹᱱᱢᱤ ᱡᱤᱵᱚᱱ ᱨᱮ ᱟᱡᱟᱨ ᱵᱮᱢᱟᱨ ᱢᱮᱱᱟᱜᱼᱟ᱾ ᱤᱧᱟᱹᱜ ᱦᱚᱲᱢᱚ ᱚᱠᱟ ᱞᱮᱠᱟ ᱛᱟᱦᱮᱸ, ᱛᱮᱦᱮᱧ ᱚᱠᱟ ᱞᱮᱠᱟ ᱢᱤᱱᱟᱹᱧᱟ, ᱢᱤᱫ ᱞᱮᱠᱟ ᱵᱟᱢ ᱛᱟᱦᱮᱸ ᱫᱟᱲᱮᱭᱟᱜᱼᱟ᱾ ᱢᱤᱫ ᱞᱮᱠᱟ ᱫᱤᱱ ᱵᱟᱭ ᱛᱟᱦᱮᱱᱟ᱾ ᱟᱬᱜᱚᱜᱼᱟ, ᱨᱟᱠᱟᱵᱼᱟ᱾ ᱛᱮᱦᱮᱧ ᱨᱮᱸᱜᱮᱡ ᱢᱮᱱᱟᱢ ᱠᱷᱟᱱ ᱜᱟᱯᱟᱢ ᱠᱤᱥᱟᱹᱬᱚᱜᱼᱟ, ᱜᱟᱯᱟ ᱠᱤᱥᱟᱹᱬ ᱢᱮᱱᱟᱢ ᱠᱷᱟᱱᱮᱢ ᱨᱮᱸᱜᱮᱡᱚᱜᱼᱟ᱾ ᱢᱮᱱᱠᱷᱟᱱ ᱟᱢᱟᱜ ᱴᱷᱮᱱ ᱚᱱᱟ ᱰᱤᱯᱮᱱᱰ, ᱟᱢ ᱚᱠᱟ ᱞᱮᱠᱟ ᱛᱟᱦᱮᱸ ᱥᱟᱱᱟᱭᱮᱫ ᱢᱮᱭᱟ, ᱛᱤᱱᱟᱹᱜ ᱵᱮᱥ ᱛᱟᱦᱮᱸ ᱥᱟᱱᱟᱭᱮᱫ ᱢᱮᱭᱟ᱾ ᱦᱚᱸ, ᱤᱧ ᱱᱚᱣᱟ ᱵᱟᱹᱧ ᱢᱮᱱᱮᱫᱼᱟ ᱠᱤ ᱡᱮᱛᱮ ᱦᱚᱲ ᱢᱤᱫ ᱞᱮᱠᱟ ᱜᱮ ᱚᱣᱥᱚᱨ ᱠᱚ ᱧᱟᱢ ᱟᱠᱟᱫᱼᱟ᱾ ᱡᱟᱢᱥᱮᱫᱽᱯᱩᱨ ᱨᱤᱱ, ᱫᱤᱞᱞᱤ ᱨᱤᱱ, ᱠᱳᱞᱠᱟᱛᱟ ᱨᱤᱱ, ᱪᱮ ᱡᱟᱦᱟᱸ ᱢᱮᱴᱨᱳ ᱥᱤᱴᱤᱡᱽ ᱨᱤᱱ ᱚᱣᱥᱚᱨ ᱠᱚ ᱧᱟᱢᱮᱜᱼᱟ, ᱥᱮ ᱥᱩᱨᱟᱛ ᱨᱤᱱ ᱥᱟᱱᱛᱟᱲ ᱚᱣᱥᱚᱨ ᱠᱚ ᱧᱟᱢᱮᱜᱼᱟ, ᱥᱮ ᱟᱨᱚ ᱮᱴᱟᱜ ᱨᱤᱱ ᱥᱟᱱᱛᱟᱲ ᱠᱚ ᱡᱟᱦᱟᱸ ᱞᱮᱠᱟ ᱚᱣᱥᱚᱨ ᱠᱚ ᱧᱟᱢᱟ, ᱚᱱᱠᱟ ᱜᱮ ᱡᱮᱛᱮ ᱦᱚᱲ ᱠᱚ ᱧᱟᱢᱟ? ᱵᱟᱝ, ᱤᱧ ᱱᱚᱣᱟ ᱨᱮ ᱵᱟᱹᱧ ᱢᱮᱱᱮᱫᱼᱟ ᱠᱤ ᱟᱢ ᱡᱮᱛᱮ ᱦᱚᱲ ᱞᱮᱠᱟ ᱚᱣᱥᱚᱨᱮᱢ ᱧᱟᱢᱟ, ᱢᱮᱱᱠᱷᱟᱱ ᱟᱢ ᱦᱚᱸ ᱢᱤᱫᱴᱤᱡ ᱚᱣᱥᱚᱨ ᱫᱚᱢ ᱧᱟᱢᱮᱫ ᱜᱮᱭᱟ᱾ ᱦᱩᱭ ᱫᱟᱲᱮᱭᱟᱜᱼᱟ ᱟᱢᱟᱜ ᱡᱟᱭᱜᱟ ᱨᱮ, ᱟᱢᱟᱜ ᱞᱮᱵᱮᱞ ᱨᱮ ᱚᱱᱟ ᱚᱣᱥᱚᱨ ᱜᱮ ᱟᱹᱰᱤ ᱢᱟᱨᱟᱝ᱾ ᱡᱟᱹᱨᱩᱨᱤ ᱵᱟᱝ ᱠᱟᱱᱟ ᱫᱤᱞᱞᱤ ᱪᱮ ᱵᱚᱢᱵᱮ ᱢᱮᱴᱨᱳ ᱪᱮ ᱟᱨᱚ ᱢᱮᱴᱨᱳ ᱥᱤᱴᱤᱡᱽ ᱞᱮᱠᱟᱜᱮ ᱪᱮ ᱟᱨᱚ ᱩᱫᱽᱫᱳᱜᱽ ᱱᱚᱜᱽᱨᱤ ᱞᱮᱠᱟᱜᱮ ᱦᱩᱭᱩᱜᱼᱟ, ᱨᱟᱸᱪᱤ ᱪᱮ ᱡᱟᱢᱥᱮᱫᱽᱯᱩᱨ ᱞᱮᱠᱟᱜᱮ ᱦᱩᱭᱩᱜᱼᱟ, ᱪᱮ ᱵᱷᱩᱵᱽᱱᱮᱥᱚᱨ ᱪᱮ ᱠᱮᱣᱡᱷᱚᱨ ᱞᱮᱠᱟᱜᱮ ᱦᱩᱭᱩᱜᱼᱟ, ᱵᱟᱝ ᱦᱩᱭᱩᱜᱼᱟ᱾ ᱢᱮᱱᱠᱷᱟᱱ ᱟᱢ ᱦᱚᱸ ᱢᱤᱫᱴᱤᱡ ᱚᱣᱥᱚᱨᱮᱢ ᱧᱟᱢᱮᱜᱼᱟ᱾ ᱪᱮᱫᱟᱜ? ᱥᱤᱢᱤᱞᱟᱨᱞᱤ ᱱᱚᱣᱟ ᱤᱱᱴᱟᱨᱱᱮᱴ ᱫᱚ ᱟᱢ ᱦᱚᱸ ᱚᱱᱟ ᱢᱚᱠᱟᱭ ᱮᱢᱟᱢ ᱠᱟᱱᱟ, ᱟᱢ ᱦᱚᱸᱢ ᱨᱤᱪᱟᱨᱡᱽ ᱮᱫ ᱜᱮᱭᱟ, ᱟᱢ ᱦᱚᱸᱢ ᱧᱮᱞᱮᱫ ᱜᱮᱭᱟ, ᱟᱢ ᱦᱚᱸᱢ ᱢᱮᱱᱮᱫ ᱜᱮᱭᱟ, ᱟᱢ ᱦᱚᱸ ᱢᱤᱫᱴᱤᱡ ᱦᱚᱲᱟᱜ ᱠᱟᱛᱷᱟᱢ ᱨᱚᱲᱮᱫ ᱜᱮᱭᱟ᱾ ᱟᱢ ᱴᱷᱮᱱ ᱡᱮᱛᱮᱱᱟᱜ ᱡᱤᱱᱤᱥ ᱢᱮᱱᱟᱜᱼᱟ᱾ ᱢᱤᱫᱴᱤᱡ ᱡᱤᱱᱤᱥ ᱠᱟᱹᱢᱤ ᱯᱮ ᱛᱟᱵᱚᱱ, ᱤᱧ ᱛᱮᱦᱮᱧ ᱠᱷᱚᱱ ᱜᱤᱧ ᱢᱮᱱᱟ, ᱥᱟᱹᱜᱟᱹᱭ ᱵᱮᱱᱟᱣ ᱢᱮ᱾ ᱱᱚᱣᱟ ᱵᱷᱟᱨᱚᱛ ᱫᱤᱥᱚᱢ ᱛᱟᱞᱟᱨᱮ ᱟᱹᱰᱤᱜᱟᱱ ᱢᱟᱹᱱᱢᱤ ᱢᱮᱱᱟᱜ ᱠᱚᱣᱟ, ᱟᱨ ᱩᱱᱠᱩ ᱢᱟᱹᱱᱢᱤ ᱛᱟᱞᱟᱨᱮ ᱟᱵᱚ ᱦᱚᱸ ᱢᱮᱱᱟᱜ ᱵᱚᱱᱟ᱾ ᱥᱟᱹᱜᱟᱹᱭ ᱵᱮᱱᱟᱣ ᱢᱟ᱾ ᱛᱮᱦᱮᱧ ᱥᱟᱱᱛᱟᱲ ᱥᱚᱢᱟᱡᱟᱜ ᱜᱮ ᱠᱟᱛᱷᱟᱧ ᱢᱮᱱᱟ, ᱮᱴᱟᱜᱟᱜ ᱫᱚ ᱵᱟᱹᱧ ᱢᱮᱱᱮᱜᱼᱟ᱾ ᱥᱟᱱᱛᱟᱲ ᱥᱚᱢᱟᱡᱽ ᱛᱤᱱᱟᱹᱜ ᱡᱟᱭᱜᱟ ᱨᱮ ᱢᱮᱱᱟᱜ ᱠᱚᱣᱟ, ᱛᱤᱱᱟᱹᱜ ᱴᱚᱴᱷᱟ ᱨᱮ ᱢᱮᱱᱟᱜ ᱠᱚᱣᱟ, ᱛᱤᱱᱟᱹᱜ ᱴᱷᱟᱶ ᱨᱮ ᱢᱮᱱᱟᱜ ᱠᱚᱣᱟ, ᱟᱹᱰᱤ ᱦᱚᱲ ᱵᱟᱠᱚ ᱵᱟᱲᱟᱭᱟ᱾ ᱚᱱᱟ ᱡᱮ ᱥᱯᱮᱥ ᱢᱮᱱᱟᱜᱼᱟ, ᱚᱱᱮ ᱡᱮ ᱟᱵᱚᱣᱟᱜ ᱩᱭᱦᱟᱹᱨ ᱢᱮᱱᱟᱜᱼᱟ, ᱚᱱᱟ ᱥᱚᱝᱠᱩᱪᱤᱛ ᱥᱳᱪ, ᱥᱮᱱᱴᱨᱟᱞ ᱢᱩᱫᱽᱫᱟ ᱵᱟᱹᱱᱩᱜ ᱟᱹᱱᱤᱡ᱾ ᱛᱮᱦᱮᱧ ᱭᱩᱛᱷ ᱟᱜ ᱳᱱᱟᱨᱥᱤᱯ ᱵᱟᱭ ᱦᱩᱭᱩᱜ ᱠᱟᱱᱛᱮ ᱥᱮᱱᱴᱨᱟᱞ ᱢᱩᱫᱽᱫᱟ ᱵᱟᱝᱟ᱾ ᱫᱤᱱ ᱦᱤᱞᱳᱜ ᱦᱟᱲᱟᱢ ᱠᱚᱫᱚ ᱵᱷᱟᱹᱨᱤ ᱵᱚᱡᱷᱟ ᱫᱚ ᱵᱟᱠᱚ ᱜᱚᱜ ᱫᱟᱲᱮᱭᱟᱜᱼᱟ᱾ ᱵᱩᱫᱽᱫᱷᱤ ᱫᱤᱥᱟᱹ ᱛᱟᱦᱮᱱ ᱜᱮᱭᱟ, ᱢᱟᱱᱟᱜ ᱠᱟᱹᱱᱟᱹᱧ, ᱢᱮᱱᱠᱷᱟᱱ ᱦᱟᱢᱟᱞ ᱫᱚ ᱵᱟᱭ ᱜᱚᱜ ᱫᱟᱲᱮᱭᱟᱜᱼᱟ᱾ ᱛᱚ ᱦᱟᱢᱟᱞ ᱜᱚᱜ ᱞᱟᱹᱜᱤᱫ ᱫᱚ ᱟᱢ ᱦᱩᱭᱩᱜᱼᱟ᱾ ᱡᱩᱣᱟᱹᱱ ᱢᱟᱲᱟᱝ ᱥᱮᱫ ᱞᱟᱦᱟ ᱦᱩᱭᱩᱜᱼᱟ᱾ ᱚᱠᱚᱭᱮ ᱜᱚᱜᱟ? ᱟᱢ ᱵᱤᱪᱟᱹᱨᱟ ᱩᱱᱤ ᱦᱟᱲᱟᱢᱮ ᱜᱚᱜ ᱟᱠᱟᱫ ᱫᱚ ᱱᱟᱦᱟᱜ ᱜᱚᱜ ᱠᱟᱜ ᱜᱮ᱾ ᱟᱢ ᱦᱚᱸᱛᱚ ᱢᱤᱫ ᱫᱤᱱ ᱦᱤᱞᱳᱜ ᱵᱟᱵᱟᱢ ᱵᱮᱱᱟᱜᱼᱟ, ᱟᱢ ᱦᱚᱸᱛᱚ ᱢᱤᱫ ᱫᱤᱱ ᱦᱤᱞᱳᱜ ᱜᱚᱲᱚᱢ ᱵᱟᱢ ᱵᱮᱱᱟᱜᱼᱟ, ᱟᱢ ᱦᱚᱸᱛᱚ ᱢᱤᱫ ᱫᱤᱱ ᱦᱤᱞᱳᱜ ᱫᱟᱫᱟ ᱦᱟᱲᱟᱢᱮᱢ ᱵᱮᱱᱟᱜᱼᱟ᱾ ᱮᱱᱠᱷᱟᱱ ᱟᱢᱟᱜ ᱩᱢᱮᱨ ᱡᱟᱦᱟᱸ ᱠᱟᱱᱟ ᱱᱤᱛᱚᱜ, ᱡᱟᱦᱟᱸ ᱠᱟᱹᱢᱤ ᱨᱮᱱᱟᱜ ᱢᱮᱱᱟᱜᱼᱟ, ᱚᱱᱟ ᱠᱟᱹᱢᱤ ᱢᱮᱥᱮ᱾ ᱚᱠᱚᱭ ᱦᱚᱸ ᱵᱟᱭ ᱥᱟᱵ ᱟᱠᱟᱫ ᱢᱮᱭᱟ᱾ ᱞᱤᱰᱟᱨᱥᱤᱯ ᱵᱟᱹᱱᱩᱜ ᱟᱹᱱᱤᱡ, ᱳᱱᱟᱨᱥᱤᱯ ᱵᱟᱹᱱᱩᱜ ᱟᱹᱱᱤᱡ ᱟᱵᱚᱣᱟᱜ ᱥᱚᱢᱟᱡᱽ ᱨᱮ᱾ ᱛᱮᱦᱮᱧ ᱵᱚᱱ ᱦᱤᱨᱤᱡ ᱯᱟᱹᱥᱤᱨ ᱟᱠᱟᱱᱟ᱾ ᱴᱷᱤᱠ ᱜᱮᱭᱟ, ᱟᱹᱰᱤ ᱜᱟᱱ ᱦᱚᱲ ᱱᱚᱠᱨᱤ ᱪᱟᱹᱠᱨᱤ ᱠᱟᱨᱚᱱ ᱛᱮ ᱵᱟᱠᱚ ᱚᱰᱚᱠ ᱫᱟᱲᱮᱭᱟᱜ ᱠᱟᱱᱟ, ᱢᱮᱱᱠᱷᱟᱱ ᱟᱹᱰᱤ ᱜᱟᱱ ᱦᱚᱲ ᱚᱱᱠᱟ ᱦᱚᱲ ᱢᱮᱱᱟᱜ ᱠᱚᱣᱟ ᱡᱟᱦᱟᱸᱭ ᱠᱚ ᱚᱰᱚᱠ ᱫᱟᱲᱮᱭᱟᱜᱼᱟ, ᱡᱟᱦᱟᱸᱭ ᱚᱰᱚᱠ ᱫᱚᱨᱠᱟᱨᱚᱜ ᱠᱟᱱᱟ᱾ ᱪᱮᱫᱚᱜ ᱥᱟᱱᱟᱭᱮᱫ ᱢᱮᱭᱟ, ᱪᱮᱫᱚᱜ ᱢᱮ, ᱟᱹᱰᱤ ᱜᱟᱱ ᱡᱤᱱᱤᱥ ᱢᱮᱱᱟᱜᱼᱟ᱾ ᱛᱮᱦᱮᱧ ᱟᱵᱚᱨᱮᱱ ᱦᱚᱲ ᱨᱚᱨᱚᱲ ᱠᱚ ᱞᱟᱡᱟᱜ ᱠᱟᱱᱟ᱾ ᱢᱟ ᱱᱟᱦᱟᱜ ᱩᱭᱦᱟᱹᱨ ᱯᱮᱥᱮ, ᱟᱢ ᱵᱤᱭᱩᱨᱳᱠᱨᱮᱥᱤ ᱞᱮᱵᱮᱞ ᱨᱮ ᱤᱧ ᱟᱹᱰᱤ ᱜᱟᱱ ᱦᱚᱲ ᱥᱟᱶ ᱤᱧ ᱜᱟᱞᱢᱟᱨᱟᱜᱼᱟ, ᱫᱤᱱ ᱫᱷᱟᱨᱟ ᱜᱤᱧ ᱜᱟᱞᱢᱟᱨᱟᱜᱼᱟ, ᱟᱹᱰᱤ ᱜᱟᱱ ᱦᱚᱲ ᱤᱧ ᱥᱟᱶ ᱦᱚᱸ ᱜᱟᱞᱢᱟᱨᱟᱜ ᱥᱟᱱᱟ ᱠᱚᱣᱟ᱾ ᱢᱮᱱᱟ ᱠᱚ, "ᱥᱩᱠᱩᱢᱟᱨ ᱜᱚᱢᱠᱮ, ᱦᱟᱢᱮᱥᱟ ᱦᱚᱲ ᱯᱚᱞᱤᱴᱤᱠᱟᱞᱤ ᱞᱮᱵᱮᱞ ᱨᱮᱜᱮ ᱠᱚ ᱩᱭᱦᱟᱹᱨᱟ, ᱞᱮᱠᱤᱱ ᱮᱱ ᱨᱮᱦᱚᱸ ᱱᱤᱛᱚᱜ ᱦᱟᱹᱵᱤᱡ ᱯᱚᱞᱤᱴᱤᱠᱟᱞ ᱞᱮᱵᱮᱞ ᱨᱮ ᱩᱭᱦᱟᱹᱨ ᱠᱟᱛᱮ ᱨᱮᱦᱚᱸ ᱯᱚᱞᱤᱴᱤᱠᱟᱞᱤ ᱥᱴᱨᱚᱝ ᱵᱟᱹᱱᱩᱜ ᱵᱚᱱᱟ ᱥᱟᱱᱛᱟᱲ ᱠᱚ᱾ ᱱᱚᱣᱟ ᱵᱷᱟᱨᱚᱛ ᱨᱮ, ᱥᱚᱫᱷᱤᱱ ᱵᱷᱟᱨᱚᱛ ᱨᱮ ᱟᱵᱚᱣᱟᱜ ᱡᱟᱦᱟᱸ ᱳᱱᱟᱨᱥᱤᱯ ᱦᱩᱭᱩᱜ ᱫᱚᱨᱠᱟᱨᱚᱜ ᱠᱟᱱᱟ, ᱡᱟᱦᱟᱸ ᱞᱤᱰᱟᱨᱥᱤᱯ ᱦᱩᱭᱩᱜ ᱫᱚᱨᱠᱟᱨᱚᱜ ᱠᱟᱱᱟ, ᱱᱚᱣᱟ ᱨᱮ ᱵᱟᱹᱱᱩᱜᱼᱟ᱾" ᱟᱪᱪᱷᱟ, ᱪᱚᱞᱚ, ᱯᱚᱞᱤᱴᱤᱠᱟᱞᱤ ᱵᱟᱢ ᱳᱱᱟᱨᱥᱤᱯ ᱮᱜᱼᱟ, ᱡᱟᱦᱟᱸᱭ ᱜᱮ ᱱᱟᱦᱟᱜ ᱛᱤᱸᱜᱩᱱ ᱠᱟᱱᱟ, ᱟᱢᱤᱡ ᱛᱟᱞᱟ ᱠᱷᱚᱱ ᱜᱮ ᱛᱤᱸᱜᱩᱭ ᱠᱟᱱᱟ, ᱫᱟᱲᱮᱭᱟᱜ ᱠᱟᱱᱟᱭ, ᱠᱚᱢ ᱥᱮ ᱠᱚᱢ ᱩᱱᱤ ᱨᱮᱦᱚᱸ ᱩᱭᱦᱟᱹᱨᱟ᱾ ᱚᱱᱟ ᱞᱮᱵᱮᱞ ᱨᱮ ᱵᱟᱢ ᱫᱟᱲᱮᱭᱟᱜ ᱠᱟᱱᱟ, ᱵᱤᱭᱩᱨᱳᱠᱨᱮᱥᱤ ᱞᱮᱵᱮᱞ ᱨᱮ ᱪᱟᱞᱟᱜ ᱢᱮ᱾ ᱛᱮᱦᱮᱧ ᱟᱵᱚᱨᱮᱱ ᱦᱚᱲ ᱩᱱᱟᱹᱜ ᱚᱣᱥᱚᱨ ᱧᱟᱢ ᱠᱟᱛᱮ ᱢᱟᱨᱟᱝ ᱢᱟᱨᱟᱝ ᱚᱯᱷᱤᱥᱟᱨᱥ ᱵᱟᱠᱚ ᱵᱮᱱᱟᱣ ᱫᱟᱲᱮᱭᱟᱜ ᱠᱟᱱᱟ, ᱭᱟ ᱵᱟᱵᱚᱱ ᱵᱮᱱᱟᱣᱮᱫ ᱠᱚᱣᱟ᱾ ᱟᱵᱚᱣᱟᱜ ᱦᱚᱸ ᱜᱟᱹᱞᱛᱤ ᱠᱟᱱᱟ, ᱡᱟᱦᱟᱸᱭ ᱠᱚᱵᱚᱱ ᱞᱟᱦᱟ ᱢᱟᱲᱟᱝ ᱟᱠᱟᱱᱟ, ᱟᱵᱚᱣᱟᱜ ᱦᱚᱸ ᱜᱟᱹᱞᱛᱤ ᱠᱟᱱᱟ᱾ ᱛᱚ ᱚᱱᱟ ᱩᱭᱦᱟᱹᱨ ᱠᱟᱛᱮ ᱜᱮ ᱤᱧ ᱜᱤᱫᱽᱨᱟᱹ ᱠᱚ ᱠᱳᱪᱤᱝ ᱠᱚ ᱯᱟᱲᱦᱟᱣ ᱥᱟᱱᱟᱧᱟ, ᱠᱚᱢᱯᱤᱴᱤᱥᱚᱱ ᱠᱚ ᱛᱮᱭᱟᱨ ᱦᱚᱪᱚ, ᱞᱮᱠᱤᱱ ᱟᱵᱚᱨᱮᱱ ᱜᱤᱫᱽᱨᱟᱹ ᱚᱱᱟ ᱡᱟᱡᱽᱵᱟ ᱜᱮ ᱵᱟᱹᱱᱩᱜᱼᱟ, ᱡᱩᱱᱩᱱ ᱜᱮ ᱵᱟᱹᱱᱩᱜᱼᱟ᱾ ᱡᱮᱛᱮ ᱦᱚᱲ ᱜᱮᱵᱚᱱ ᱵᱟᱲᱟᱭᱟ, ᱰᱩᱢᱩᱨᱤᱭᱟᱹ ᱨᱮ ᱱᱤᱛᱚᱜ ᱢᱮᱱᱟᱜ ᱞᱤᱧᱟ᱾ ᱱᱚᱰᱮ ᱵᱷᱟᱜᱟᱵᱟᱫᱤ ᱡᱟᱦᱟᱸ ᱥᱮᱱᱴᱟᱨ ᱢᱮᱱᱟᱜᱼᱟ, ᱵᱤᱫᱩ ᱪᱟᱸᱫᱟᱱ ᱴᱨᱮᱱᱤᱝ ᱮᱱᱰ ᱨᱤᱥᱟᱨᱪ ᱥᱮᱱᱴᱟᱨ, 10ᱴᱤ ᱠᱚᱲᱟ ᱜᱤᱫᱽᱨᱟᱹ ᱠᱩᱲᱤ ᱜᱤᱫᱽᱨᱟᱹ ᱢᱟᱱᱮ ᱮᱠᱴᱤᱵᱷᱞᱤ ᱵᱟᱠᱚ ᱯᱟᱨᱴᱤᱥᱤᱯᱮᱴ ᱮᱫᱟ᱾ ᱟᱵᱚᱨᱮᱱ ᱵᱤᱮᱰ ᱟᱠᱟᱫ ᱠᱚ, ᱰᱤᱜᱽᱨᱤ ᱰᱤᱯᱞᱳᱢᱟ ᱟᱠᱟᱫ ᱠᱚ, ᱞᱮᱠᱤᱱ ᱟᱬᱜᱟᱛ ᱠᱷᱚᱱ ᱱᱚᱠᱨᱤ ᱪᱟᱹᱠᱨᱤ, ᱟᱬᱜᱟᱛ ᱠᱷᱚᱱ ᱱᱚᱠᱨᱤ ᱪᱟᱹᱠᱨᱤ᱾ ᱟᱨᱮ, ᱱᱚᱠᱨᱤ ᱪᱟᱹᱠᱨᱤ ᱨᱮᱱᱟᱜ ᱢᱤᱫᱴᱤᱡ ᱥᱚᱢᱚᱭ ᱢᱮᱱᱟᱜᱼᱟ, ᱟᱢ ᱤᱱᱟᱹ ᱥᱚᱢᱚᱭ ᱨᱮᱢ ᱠᱚᱨᱟᱣ ᱫᱟᱲᱮᱭᱟᱜᱼᱟ᱾ ᱟᱬᱜᱟᱛ ᱠᱷᱚᱱ ᱟᱹᱰᱤ ᱜᱟᱱ ᱦᱚᱲᱤᱧ ᱧᱮᱞ ᱠᱚᱣᱟ ᱯᱩᱭᱥᱟᱹ ᱥᱟᱵ ᱠᱚ ᱯᱟᱹᱨᱠᱟᱹᱜ ᱠᱟᱱᱟ, ᱮᱠᱫᱚᱢ ᱦᱟᱴ ᱨᱮ, ᱵᱟᱡᱟᱨ ᱨᱮ, ᱮᱠᱫᱚᱢ ᱦᱩᱰᱤᱧ ᱦᱩᱰᱤᱧ ᱜᱤᱫᱽᱨᱟᱹ, 16 ᱥᱟᱞ, 12 ᱥᱟᱞ ᱜᱤᱫᱽᱨᱟᱹ ᱯᱩᱭᱥᱟᱹ ᱥᱟᱵ ᱮ ᱯᱟᱹᱨᱠᱟᱹᱜ ᱠᱟᱱᱟ᱾ ᱯᱩᱭᱥᱟᱹ ᱨᱮᱱᱟᱜ ᱱᱟᱥᱟ ᱟᱹᱰᱤ ᱠᱷᱟᱛᱨᱟ ᱜᱮᱭᱟ᱾ ᱢᱤᱫ ᱫᱷᱟᱣ ᱡᱩᱫᱤᱢ ᱥᱟᱵ ᱯᱟᱹᱨᱠᱟᱹᱣ ᱟᱠᱟᱱᱟ, ᱯᱷᱤᱨ ᱚᱸᱰᱮ ᱠᱷᱚᱱ ᱥᱟᱦᱟ ᱵᱟᱢ ᱫᱟᱲᱮᱭᱟᱜᱼᱟ᱾ ᱡᱮᱛᱮᱱᱟᱜ ᱮᱢ ᱵᱟᱹᱜᱤ ᱜᱤᱰᱤᱭᱟ, ᱟᱭᱳ ᱵᱟᱵᱟᱢ ᱵᱟᱹᱜᱤ ᱜᱤᱰᱤᱭᱟᱠᱚᱣᱟ, ᱟᱢᱟᱜ ᱚᱞᱚᱜ ᱯᱟᱲᱦᱟᱜ ᱮᱢ ᱵᱟᱹᱜᱤ ᱜᱤᱰᱤ ᱠᱟᱜᱼᱟ, ᱡᱮᱛᱮᱱᱟᱜ ᱵᱟᱹᱜᱤ ᱠᱟᱛᱮ ᱟᱢ ᱚᱱᱟ ᱯᱩᱭᱥᱟᱹᱢ ᱥᱟᱵᱟ᱾ ᱚᱱᱟᱛᱮ ᱟᱬᱜᱟᱛ ᱠᱷᱚᱱ ᱫᱚ ᱯᱩᱭᱥᱟᱹ ᱨᱮᱱᱟᱜ ᱱᱟᱥᱟ ᱟᱞᱚᱢ ᱫᱚᱦᱚᱭᱟ᱾ ᱥᱚᱢᱚᱭ ᱞᱟᱜᱟᱜᱼᱟ, ᱢᱤᱫ ᱫᱤᱱ ᱥᱚᱢᱚᱭ ᱞᱟᱜᱟᱜᱼᱟ, ᱤᱱᱟᱹ ᱯᱚᱨᱮ ᱟᱢ ᱚᱱᱟ ᱨᱮᱢ ᱦᱤᱡᱩᱜᱼᱟ, ᱟᱢ ᱛᱮᱜᱮ ᱯᱩᱭᱥᱟᱹ ᱴᱟᱠᱟᱢ ᱠᱟᱢᱟᱣᱟ᱾ ᱱᱚᱣᱟ ᱨᱟᱹᱥᱠᱟᱹ ᱫᱚᱦᱚ ᱠᱟᱜ ᱢᱮ ᱢᱚᱱ᱾ ᱛᱮᱦᱮᱧ ᱤᱧ ᱢᱤᱫ ᱵᱟᱨ ᱠᱟᱛᱷᱟᱧ ᱨᱚᱲᱟ, ᱦᱩᱭ ᱫᱟᱲᱮᱭᱟᱜᱼᱟ ᱢᱤᱫᱴᱤᱡ ᱤᱧᱟᱹᱜ ᱥᱚᱢᱚᱭ ᱦᱤᱡᱩᱜᱼᱟ, ᱤᱧ ᱯᱟᱞᱮ ᱚᱱᱠᱟ ᱠᱟᱛᱷᱟ ᱵᱟᱹᱧ ᱨᱚᱲ ᱫᱟᱲᱮᱭᱟᱜᱼᱟ, ᱚᱱᱠᱟ ᱠᱟᱛᱷᱟ ᱵᱟᱹᱧ ᱩᱭᱦᱟᱹᱨ ᱫᱟᱲᱮᱭᱟᱜᱼᱟ, ᱞᱮᱠᱤᱱ ᱡᱟᱵ ᱛᱟᱠ ᱤᱧᱤᱧ ᱩᱭᱦᱟᱹᱨᱮᱜᱼᱟ, ᱢᱤᱫᱴᱤᱡ ᱵᱟᱨᱭᱟ ᱡᱤᱱᱤᱥ ᱤᱧ ᱠᱚᱨᱟᱣ ᱠᱟᱛᱮ ᱜᱮ ᱪᱟᱞᱟᱜ ᱨᱮᱱᱟᱜ ᱤᱧ ᱪᱮᱥᱴᱟᱭᱟ᱾ ᱡᱟᱦᱟᱸ ᱛᱤᱥ ᱡᱟᱦᱟᱸ ᱥᱮᱫ ᱜᱮ ᱵᱟᱹᱧ ᱠᱟᱹᱢᱤ ᱫᱟᱲᱮᱭᱟᱜᱼᱟ, ᱱᱚᱣᱟ ᱫᱚᱠᱚ ᱩᱭᱦᱟᱹᱨᱟ ᱵᱟᱝ ᱠᱚᱨᱟᱣ ᱞᱮᱫᱟ᱾ ᱮᱱᱠᱷᱟᱱ ᱚᱱᱟ ᱟᱹᱰᱤ ᱞᱟᱹᱠᱛᱤᱭᱟ ᱩᱭᱦᱟᱹᱨ, ᱟᱹᱰᱤ ᱪᱤᱱᱛᱟᱹ ᱫᱚᱨᱠᱟᱨᱚᱜ ᱠᱟᱱᱟ᱾ ᱥᱚᱢᱚᱭ ᱚᱠᱛᱚ ᱵᱟᱹᱱᱩᱜ ᱟᱹᱱᱤᱡ, ᱤᱧ ᱴᱷᱮᱱ ᱦᱚᱸ ᱵᱟᱝ, ᱟᱯᱮ ᱴᱷᱮᱱ ᱦᱚᱸ ᱵᱟᱝ᱾ ᱥᱚᱢᱚᱭ ᱢᱟ ᱪᱟᱞᱟᱣ ᱤᱫᱤᱜ ᱠᱟᱱ ᱫᱚ, ᱠᱷᱚᱨᱪᱟ ᱤᱫᱤᱜ ᱠᱟᱱᱟ᱾ ᱮᱴᱟᱜᱟᱜ ᱡᱤᱱᱤᱥ ᱫᱚ ᱠᱷᱚᱨᱪᱟᱜ ᱠᱟᱱᱟ, ᱴᱟᱠᱟ ᱫᱚᱢ ᱫᱚᱦᱚ ᱠᱟᱜ ᱠᱟᱱᱟ, ᱚᱠᱟ ᱚᱠᱟ ᱥᱚᱢᱚᱭ ᱵᱟᱭ ᱠᱷᱚᱨᱪᱟᱜ ᱠᱟᱱᱟ, ᱢᱮᱱᱠᱷᱟᱱ ᱥᱚᱢᱚᱭ ᱢᱟ ᱠᱷᱚᱨᱪᱟᱜ ᱠᱟᱱ ᱜᱮᱭᱟ᱾ ᱡᱟᱦᱟᱸ ᱫᱤᱱ ᱨᱮᱱᱟᱜ, ᱡᱟᱦᱟᱸ ᱧᱤᱫᱟᱹ ᱨᱮᱱᱟᱜ, ᱚᱱᱟ ᱢᱟ ᱯᱟᱨᱚᱢᱚᱜ ᱠᱟᱱ ᱜᱮᱭᱟ᱾ 50% ᱥᱚᱢᱚᱭ, 30% ᱥᱚᱢᱚᱭ ᱟᱵᱚᱣᱟᱜ ᱡᱤᱵᱚᱱ ᱨᱮᱱᱟᱜ ᱟᱵᱚ ᱡᱟᱹᱯᱤᱫ ᱛᱮᱵᱚᱱ ᱯᱟᱨᱚᱢ᱾ ᱟᱫᱚ ᱵᱟᱭ ᱠᱷᱟᱨᱟᱯᱟ᱾ ᱡᱟᱹᱯᱤᱫ ᱞᱮᱠᱷᱟᱱᱮᱢ ᱦᱚᱲᱢᱚ ᱱᱤᱯᱷᱩᱴᱚᱜᱼᱟ, ᱡᱟᱹᱯᱤᱫ ᱞᱮᱠᱷᱟᱱᱮᱢ ᱵᱩᱫᱷᱤ ᱫᱤᱥᱟ ᱫᱷᱮᱭᱟᱱᱮ ᱠᱟᱹᱢᱤᱭᱟ, ᱫᱷᱮᱭᱟᱱ ᱞᱟᱜᱟᱜᱼᱟ, ᱟᱹᱰᱤᱜᱟᱱ ᱡᱤᱱᱤᱥ ᱢᱮᱱᱟᱜᱼᱟ᱾ ᱟᱫᱚ ᱱᱤᱭᱟᱹᱜᱤᱧ ᱢᱮᱱᱟ, ᱭᱩᱛᱷ ᱞᱤᱰᱟᱨᱥᱤᱯ ᱟᱹᱜᱩᱭ ᱯᱮ, ᱳᱱᱟᱨᱥᱤᱯ ᱟᱹᱜᱩᱭ ᱯᱮ᱾ ᱟᱵᱚ ᱴᱷᱮᱱ ᱡᱮᱛᱮ ᱞᱮᱠᱟᱱᱟᱜ ᱡᱟᱦᱟᱸ ᱛᱤᱱᱟᱹᱜ ᱥᱚᱢᱵᱷᱚᱵ ᱢᱮᱱᱟᱜᱼᱟ ᱵᱷᱟᱨᱚᱛ ᱫᱤᱥᱚᱢ ᱛᱟᱞᱟᱨᱮ, ᱪᱟᱦᱮ ᱮᱡᱩᱠᱮᱥᱚᱱ ᱨᱮᱱᱟᱝ ᱩᱱᱟᱹᱜ ᱚᱣᱥᱚᱨ ᱜᱮᱵᱚᱱ ᱧᱟᱢᱮᱜᱼᱟ, ᱦᱩᱭ ᱫᱟᱲᱮᱭᱟᱜᱼᱟ ᱥᱠᱩᱞ ᱠᱷᱩᱞᱟᱹᱣ ᱠᱟᱛᱮ ᱴᱤᱪᱟᱨ ᱵᱟᱹᱱᱩᱜ ᱠᱚᱣᱟ, ᱟᱞᱟᱜᱽ ᱠᱟᱛᱷᱟ ᱠᱟᱱᱟ᱾ ᱟᱛᱳ ᱨᱮᱱ ᱦᱚᱲ ᱢᱮᱱᱟᱜ ᱠᱚᱣᱟ, ᱥᱚᱢᱚᱭ ᱮᱢ ᱢᱟ, ᱟᱵᱚᱣᱟᱜ ᱥᱠᱩᱞ ᱠᱟᱱᱟ᱾ ᱳᱱᱟᱨᱥᱤᱯ, ᱤᱧ ᱚᱱᱟ ᱵᱟᱨ ᱵᱟᱨ ᱪᱮᱫᱟᱜ ᱤᱧ ᱢᱮᱱᱟ, ᱳᱱᱟᱨᱥᱤᱯ ᱦᱟᱛᱟᱣ ᱟᱹᱰᱤ ᱞᱟᱹᱠᱛᱤ ᱠᱟᱱᱟ᱾ ᱥᱚᱨᱠᱟᱨ ᱡᱩᱫᱤ ᱥᱠᱩᱞᱮ ᱠᱷᱩᱞᱟᱹᱣ ᱟᱫ ᱢᱮᱭᱟ, ᱚᱱᱟ ᱫᱚ ᱟᱢᱟᱜ ᱥᱠᱩᱞ ᱠᱟᱱᱟ, ᱟᱢᱨᱮᱱ ᱜᱤᱫᱽᱨᱟᱹ ᱠᱚᱠᱚ ᱯᱟᱲᱦᱟᱜ ᱠᱟᱱᱟ, ᱟᱢᱟᱜ ᱡᱤᱢᱢᱮᱫᱟᱨᱤ ᱠᱟᱱᱟ, ᱟᱢᱟᱜ ᱫᱟᱹᱭᱠᱟᱹ ᱠᱟᱱᱟ᱾ ᱥᱚᱨᱠᱟᱨ ᱴᱷᱮᱱ ᱦᱚᱸ ᱨᱚᱲᱮ ᱢᱮ, ᱚᱱᱟ ᱥᱟᱶᱛᱮ ᱟᱢ ᱦᱚᱸ ᱠᱟᱹᱢᱤ ᱦᱚᱸ ᱠᱟᱹᱢᱤ ᱢᱮ᱾ ᱵᱤᱞᱰᱤᱝ ᱮ ᱵᱮᱱᱟᱣ ᱜᱤᱰᱤᱭᱟᱫ ᱢᱮᱭᱟ ᱢᱮᱱᱛᱮ ᱟᱢ ᱢᱮᱱᱟ ᱥᱚᱨᱠᱟᱨᱟᱜ ᱠᱟᱱᱟ, ᱥᱚᱨᱠᱟᱨᱟᱜ ᱥᱩᱢᱩᱝ ᱫᱚ ᱵᱟᱝ ᱠᱟᱱᱟ, ᱚᱱᱟ ᱫᱚ ᱟᱢᱟᱜ ᱦᱚᱸ ᱡᱤᱢᱢᱮᱫᱟᱨᱤ ᱠᱟᱱᱟ, ᱟᱢᱟᱜ ᱦᱚᱸ ᱫᱟᱹᱭᱠᱟᱹ ᱠᱟᱱᱟ᱾ ᱟᱝᱜᱟᱱᱵᱟᱲᱤ ᱢᱮᱱᱟᱜᱼᱟ ᱛᱮᱦᱮᱧ ᱴᱨᱟᱭᱵᱟᱞ ᱮᱨᱤᱭᱟ ᱨᱮ, ᱥᱟᱦᱟᱨ ᱨᱮᱫᱚ ᱟᱹᱰᱤ ᱪᱮᱦᱨᱟ ᱠᱷᱩᱞᱟᱹᱜ ᱠᱟᱱᱟ, ᱱᱟᱨᱥᱟᱨᱤ ᱥᱠᱩᱞ ᱠᱚᱨᱮ ᱵᱚᱱ ᱯᱟᱲᱦᱟᱣᱮᱫ ᱠᱚᱫᱚ ᱵᱟᱵᱚᱱ ᱴᱷᱤᱠᱟᱹ ᱫᱟᱲᱮᱭᱟᱜ ᱠᱟᱱᱟ, ᱯᱞᱮ ᱥᱠᱩᱞ ᱠᱚᱨᱮ ᱵᱚᱱ ᱯᱟᱲᱦᱟᱣᱮᱫ ᱠᱚᱣᱟ ᱵᱟᱵᱚᱱ ᱴᱷᱤᱠᱟᱹ ᱫᱟᱲᱮᱭᱟᱜ ᱠᱟᱱᱟ, 5-5 ᱦᱟᱡᱟᱨ, 10-10 ᱦᱟᱡᱟᱨ ᱮᱢ ᱠᱟᱛᱮ ᱜᱤᱫᱽᱨᱟᱹ ᱵᱚᱱ ᱯᱟᱲᱦᱟᱣᱮᱫ ᱠᱚᱣᱟ ᱵᱟᱵᱚᱱ ᱴᱷᱤᱠᱟᱹ ᱫᱟᱲᱮᱭᱟᱜ ᱠᱟᱱᱟ᱾ ᱱᱟᱨᱥᱟᱨᱤ ᱞᱮᱵᱮᱞ ᱨᱮᱱᱟᱜ ᱡᱟᱦᱟᱸ ᱟᱝᱜᱟᱱᱣᱟᱲᱤ ᱥᱠᱩᱞᱥ ᱠᱟᱱᱟ, ᱢᱟᱱᱮ ᱥᱠᱩᱞ ᱯᱩᱨᱵᱚ ᱥᱤᱠᱪᱷᱟ ᱡᱟᱦᱟᱸ ᱠᱚ ᱧᱟᱢᱮᱫ, ᱚᱱᱟ ᱟᱵᱚ ᱟᱹᱛᱩ ᱟᱹᱛᱩ ᱨᱮᱱᱟᱜ ᱪᱮᱫ ᱦᱟᱞᱚᱛ ᱨᱮ ᱢᱮᱱᱟᱜᱼᱟ ᱧᱮᱞ ᱯᱮ᱾ ᱟᱨᱚ ᱮᱴᱟᱜ ᱦᱚᱲᱮ ᱦᱤᱡᱩᱜᱼᱟ ᱱᱟᱦᱟᱜ, ᱱᱮᱛᱟ ᱢᱚᱱᱛᱨᱤ ᱦᱤᱡᱩᱜᱼᱟ, ᱟᱨᱮ ᱢᱤᱫᱴᱤᱡ ᱮᱨᱤᱭᱟ ᱨᱮ ᱢᱤᱫᱴᱤᱡ ᱜᱮ ᱮᱢᱮᱞᱮ ᱠᱟᱱᱟᱭ, 60-70 ᱯᱚᱧᱪᱟᱭᱮᱛ ᱨᱮ ᱢᱤᱫᱴᱤᱡ ᱜᱮ ᱮᱢᱮᱞᱮ ᱠᱟᱱᱟᱭ, ᱛᱤᱱᱟᱹᱜ ᱮ ᱧᱮᱞ ᱫᱟᱲᱮᱭᱟᱜᱼᱟ? ᱪᱮ ᱮᱢᱯᱤ, ᱩᱱᱟᱹᱜ ᱢᱟᱨᱟᱝ ᱮᱨᱤᱭᱟ ᱨᱮ, ᱢᱟᱱᱮ 10ᱴᱤ 12ᱴᱤ ᱵᱞᱚᱠ ᱨᱮ ᱢᱤᱫᱴᱤᱡ ᱮᱢᱯᱤ, ᱩᱱᱤ ᱛᱤᱱᱟᱹᱜ ᱮ ᱧᱮᱞ ᱫᱟᱲᱮᱭᱟᱜᱼᱟ? ᱪᱮ ᱩᱱᱠᱩ ᱡᱟᱦᱟᱸ ᱛᱤᱱᱟᱹᱜ ᱵᱤᱭᱩᱨᱳᱠᱨᱮᱥᱤ ᱞᱮᱵᱮᱞ ᱨᱮᱱ ᱚᱯᱷᱤᱥᱟᱨᱥ ᱠᱚ ᱢᱮᱱᱟᱜ ᱠᱚᱣᱟ, ᱩᱱᱠᱩ ᱚᱯᱷᱤᱥ ᱠᱷᱚᱱ ᱵᱟᱦᱨᱮ ᱜᱮ ᱵᱟᱠᱚ ᱚᱰᱚᱠᱚᱜ ᱠᱟᱱᱟ, ᱩᱱᱠᱩ ᱪᱮᱫ ᱠᱚ ᱧᱮᱞ ᱫᱟᱲᱮᱭᱟᱜᱼᱟ? ᱟᱹᱰᱤ ᱜᱟᱱ ᱚᱱᱠᱟᱱ ᱚᱯᱷᱤᱥᱟᱨᱥ ᱢᱮᱱᱟᱜ ᱠᱚᱣᱟ ᱡᱟᱦᱟᱸᱭ ᱥᱤᱨᱤᱯ ᱯᱷᱤᱞᱰ ᱵᱷᱤᱡᱤᱴ ᱵᱟᱠᱚ ᱪᱟᱞᱟᱜᱼᱟ, ᱯᱷᱤᱞᱰ ᱨᱮ ᱵᱟᱠᱚ ᱠᱟᱹᱢᱤᱭᱟ, ᱥᱤᱨᱤᱯ ᱚᱯᱷᱤᱥ ᱨᱮ ᱦᱤᱡᱩᱜ ᱟᱭ, ᱥᱟᱦᱤ ᱴᱟᱭᱤᱢ ᱨᱮ ᱥᱟᱦᱤ ᱴᱟᱭᱤᱢ ᱨᱮ ᱪᱟᱞᱟᱜᱼᱟᱭ᱾ ᱟᱨᱚ ᱢᱟᱨᱟᱝ ᱟᱫᱷᱤᱠᱟᱨᱤ ᱠᱚ ᱢᱟᱠᱚ ᱵᱟᱲᱟᱭ ᱜᱮᱭᱟ ᱪᱮᱫ ᱦᱟᱞᱚᱛ ᱨᱮ ᱢᱮᱱᱟᱜ ᱠᱚᱣᱟ, ᱦᱤᱡᱩᱜ ᱟᱭ ᱟᱡᱟᱜ ᱠᱟᱹᱢᱤ ᱠᱟᱛᱮ ᱪᱟᱞᱟᱜ᱾ ᱢᱮᱱᱠᱷᱟᱱ ᱟᱢ ᱚᱠᱚᱭ ᱦᱚᱸ ᱵᱟᱭ ᱧᱮᱞ ᱢᱮᱭᱟ᱾ ᱚᱱᱟᱛᱮ ᱟᱢᱟᱜ ᱟᱹᱛᱩ ᱛᱟᱞᱟᱨᱮ, ᱟᱢ ᱡᱟᱦᱟᱸ ᱟᱹᱛᱩ ᱨᱮ ᱢᱮᱱᱟᱢᱟ, ᱡᱟᱦᱟᱸ ᱡᱟᱭᱜᱟ ᱨᱮ ᱢᱮᱱᱟᱢᱟ, ᱡᱟᱦᱟᱸ ᱴᱷᱟᱶ ᱨᱮ ᱢᱮᱱᱟᱢᱟ, ᱚᱱᱟ ᱨᱮᱱᱟᱝ ᱰᱮᱵᱷᱞᱚᱯᱢᱮᱱᱴ ᱥᱟᱶ ᱥᱟᱶᱛᱮ ᱟᱢᱟᱜ ᱦᱚᱸ ᱰᱮᱵᱷᱞᱚᱯᱢᱮᱱᱴ᱾ ᱛᱮᱦᱮᱧ ᱟᱵᱚ ᱫᱤᱥᱚᱢ ᱯᱟᱨᱚᱢ ᱫᱤᱥᱚᱢ ᱧᱮᱧᱮᱞ ᱵᱚᱱ ᱪᱟᱞᱟᱜ ᱠᱟᱱᱟ, ᱟᱵᱚᱣᱟᱜ ᱟᱹᱛᱩ ᱧᱮᱧᱮᱞ ᱠᱚ ᱦᱤᱡᱩᱜ ᱠᱟᱱᱟ᱾ ᱟᱵᱚᱣᱟᱜ ᱟᱹᱛᱩ ᱟᱵᱚ ᱚᱱᱠᱟ ᱜᱮ ᱵᱟᱵᱚᱱ ᱵᱮᱱᱟᱣ ᱫᱟᱲᱮ ᱟᱠᱟᱫᱼᱟ, ᱚᱱᱠᱟ ᱰᱮᱵᱷᱞᱚᱯ ᱜᱮ ᱵᱟᱝ ᱦᱩᱭ ᱟᱠᱟᱱᱟ᱾ ᱚᱱᱟ ᱰᱮᱵᱷᱞᱚᱯᱢᱮᱱᱴ ᱨᱮ ᱥᱚᱨᱠᱟᱨ ᱜᱮ ᱵᱟᱨ ᱵᱟᱨ ᱫᱳᱥ ᱵᱚᱱ ᱮᱢᱟᱭ ᱠᱟᱱᱟ᱾ ᱟᱨᱮ, ᱯᱟᱨᱴᱤᱥᱤᱯᱮᱥᱚᱱ, ᱟᱢᱟᱜ ᱯᱟᱨᱴᱤᱥᱤᱯᱮᱥᱚᱱ ᱰᱮᱵᱷᱞᱚᱯᱢᱮᱱᱴ ᱨᱮ ᱪᱮᱫ ᱢᱮᱱᱟᱜᱼᱟ? ᱟᱢᱟᱜ ᱯᱟᱨᱴᱤᱥᱤᱯᱮᱥᱚᱱ ᱰᱮᱵᱷᱞᱚᱯᱢᱮᱱᱴ ᱨᱮ ᱪᱮᱫ ᱦᱚᱸ ᱵᱟᱹᱱᱩᱜ ᱮᱱᱠᱷᱟᱱ ᱟᱢ ᱪᱮᱫᱟᱜ ᱥᱚᱨᱠᱟᱨ ᱴᱷᱮᱱᱮᱢ ᱟᱥᱟᱜ ᱠᱟᱱᱟ? ᱤᱠᱳᱱᱚᱢᱤᱠᱟᱞᱤ ᱥᱚᱨᱠᱟᱨ ᱮ ᱜᱚᱲᱚ ᱟᱢᱟ, ᱞᱮᱠᱤᱱ ᱢᱮᱱᱴᱟᱞᱤ ᱟᱨ ᱯᱷᱤᱡᱤᱠᱟᱞᱤ ᱢᱟ ᱟᱢ ᱚᱱᱟ ᱟᱢᱟᱜ ᱟᱹᱛᱩ ᱞᱟᱦᱟ ᱞᱟᱹᱜᱤᱫ ᱢᱟ ᱛᱟᱦᱮᱸ ᱦᱩᱭᱩᱜᱼᱟ ᱛᱚ᱾ ᱡᱩᱫᱤ ᱵᱷᱤᱰᱤᱭᱳ ᱵᱚᱱ ᱠᱩᱥᱤᱭᱟᱜ ᱠᱟᱱᱟ, ᱥᱮᱭᱟᱨ ᱟᱵᱚᱱ, ᱯᱷᱚᱞᱳ ᱞᱤᱧ ᱟᱵᱚᱱ, ᱛᱟᱠᱤ ᱟᱹᱞᱤᱧ ᱵᱟᱹᱞᱤᱧ ᱢᱮᱱᱮᱫᱼᱟ ᱠᱤ ᱟᱹᱰᱤ ᱰᱷᱮᱨ ᱯᱷᱚᱞᱳᱣᱟᱨᱥ ᱠᱚ ᱦᱩᱭᱩᱜ ᱢᱟ, ᱟᱹᱰᱤ ᱞᱟᱠᱷ ᱞᱟᱠᱷ ᱴᱟᱠᱟ ᱞᱤᱧ ᱠᱟᱢᱟᱣ ᱢᱟ, ᱱᱚᱣᱟ ᱤᱪᱪᱷᱟᱹ ᱫᱚ ᱵᱟᱝ ᱢᱮᱱᱟᱜᱼᱟ᱾ ᱢᱟᱱᱮ ᱤᱪᱪᱷᱟ ᱫᱚ ᱮᱠᱫᱚᱢ ᱤᱱᱟᱹᱜ ᱢᱮᱱᱟᱜᱼᱟ, ᱤᱧ ᱱᱚᱠᱨᱤ ᱪᱟᱹᱠᱨᱤ ᱛᱮᱧ ᱠᱟᱢᱟᱣ ᱫᱟᱲᱮᱭᱟᱜ ᱜᱮ᱾ ᱞᱟᱹᱠᱛᱤ ᱯᱟᱲᱟᱜ ᱠᱷᱟᱱ ᱤᱧ ᱨᱮᱱ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱤᱧ ᱠᱚᱭ ᱫᱟᱲᱮᱭᱟᱠᱚᱣᱟ᱾ ᱞᱟᱹᱠᱛᱤ ᱯᱟᱲᱟᱜ ᱠᱷᱟᱱ ᱢᱮᱰᱤᱠᱮᱞ ᱨᱮ ᱪᱮ ᱦᱚᱥᱯᱤᱴᱟᱞᱥ ᱨᱮ ᱜᱚᱲᱚ ᱯᱮ ᱮᱢ ᱟᱠᱟᱫᱤᱧ ᱜᱮᱭᱟ, ᱵᱟᱝ ᱠᱟᱛᱷᱟ ᱵᱟᱝ ᱠᱟᱱᱟ᱾ ᱴᱟᱠᱟ ᱫᱚᱧ ᱠᱟᱢᱟᱣ ᱥᱮ ᱵᱟᱝ, ᱤᱧ ᱫᱚ ᱦᱚᱲ ᱠᱟᱢᱟᱣ ᱥᱟᱱᱟᱧ ᱠᱟᱱᱟ᱾ ᱚᱱᱠᱟᱱ ᱦᱚᱲ ᱠᱟᱢᱟᱣ ᱥᱟᱱᱟᱧ ᱠᱟᱱᱟ ᱡᱟᱦᱟᱸᱭ ᱤᱧ ᱠᱟᱨᱚᱱ ᱛᱮ ᱭᱟ ᱤᱧ ᱩᱱᱠᱩ ᱫᱤᱭᱮ ᱛᱮ ᱤᱧ ᱠᱟᱹᱢᱤᱧ ᱫᱟᱲᱮᱭᱟᱜ ᱢᱟ᱾ ᱛᱮᱦᱮᱧ ᱟᱵᱚ ᱢᱤᱫᱴᱤᱡ ᱠᱟᱹᱢᱤ ᱫᱚᱨᱠᱟᱨᱚᱜᱼᱟ, ᱥᱮᱱᱴᱨᱟᱞ ᱞᱮᱵᱮᱞ ᱨᱮ ᱞᱤᱰᱟᱨᱥᱤᱯ ᱵᱟᱹᱱᱩᱜ ᱟᱹᱱᱤᱡ, ᱥᱮᱱᱴᱨᱟᱞ ᱞᱮᱵᱮᱞ ᱨᱮ ᱳᱱᱟᱨᱥᱤᱯ ᱵᱟᱹᱱᱩᱜ ᱟᱹᱱᱤᱡ᱾ ᱟᱨ ᱱᱚᱣᱟ ᱩᱭᱦᱟᱹᱨ ᱠᱟᱛᱮᱫ ᱜᱮ ᱡᱩᱣᱟᱹᱱ ᱠᱚ ᱥᱟᱶ ᱠᱟᱹᱢᱤ ᱨᱮᱱᱟᱜ ᱤᱧ ᱫᱩᱧ ᱪᱮᱥᱴᱟ ᱞᱮᱫᱟ᱾ ᱥᱚᱢᱟᱡᱽ ᱨᱮ ᱫᱟᱹᱲ ᱠᱷᱟᱸᱡᱚ, ᱱᱚᱣᱟ ᱠᱷᱟᱹᱛᱤᱨ ᱜᱤᱧ ᱫᱟᱹᱲ ᱠᱷᱟᱸᱡᱚ ᱟᱠᱟᱱᱟ᱾ ᱢᱤᱫ ᱫᱤᱱ ᱞᱟᱹᱜᱤᱫ ᱫᱚ ᱵᱟᱹᱧ ᱫᱟᱹᱲ ᱠᱷᱟᱸᱡᱚ ᱟᱠᱟᱱᱟ ᱠᱤ ᱵᱟᱝ ᱛᱮᱦᱮᱧ ᱢᱤᱫ ᱥᱮᱨᱢᱟᱧ ᱠᱟᱹᱢᱤ ᱜᱚᱫ ᱠᱮᱫᱟ, ᱵᱟᱥ ᱦᱩᱭᱱᱟ, ᱫᱚᱥᱟᱨ ᱥᱮᱨᱢᱟ ᱠᱷᱟᱱ ᱫᱩᱲᱩᱵ᱾ ᱠᱟᱹᱢᱤᱭᱟᱹᱧ, ᱵᱟᱹᱭ ᱵᱟᱹᱭ ᱛᱤᱧ ᱠᱟᱹᱢᱤᱭᱟ, ᱟᱨᱟᱢ ᱟᱨᱟᱢ ᱛᱤᱧ ᱠᱟᱹᱢᱤᱭᱟ, ᱢᱮᱱᱠᱷᱟᱱ ᱤᱧ ᱠᱟᱹᱢᱤ ᱟᱠᱟᱧ ᱛᱟᱦᱮᱸᱫ᱾ ᱟᱨ ᱱᱚᱣᱟ ᱳᱱᱟᱨᱥᱤᱯ ᱤᱧ ᱛᱮᱧ ᱦᱟᱛᱟᱣ ᱟᱠᱟᱫ, ᱜᱟᱯᱟ ᱟᱯᱮ ᱦᱚᱸ ᱦᱟᱛᱟᱣ ᱦᱩᱭᱩᱜᱼᱟ᱾ ᱟᱹᱰᱤ ᱜᱟᱱ ᱡᱩᱣᱟᱹᱱ ᱢᱮᱱᱟᱜ ᱠᱚᱣᱟ, ᱵᱟᱝ ᱢᱟᱱᱮ ᱞᱮᱠᱷᱟ ᱛᱮ ᱵᱟᱢ ᱧᱟᱢ ᱫᱟᱲᱮᱭᱟᱜᱼᱟ, ᱠᱚᱢ ᱥᱮ ᱠᱚᱢ ᱵᱟᱝ ᱨᱮᱦᱚᱸ 10-15 ᱞᱟᱠᱷ ᱭᱩᱛᱷ ᱢᱮᱱᱟᱜ ᱠᱚᱣᱟ ᱥᱟᱱᱛᱟᱲ ᱥᱚᱢᱟᱡᱽ ᱨᱮᱱ᱾ ᱟᱹᱫᱤᱵᱟᱹᱥᱤ ᱫᱚ ᱟᱲᱟᱜ ᱠᱟᱜ ᱢᱮ, ᱥᱟᱱᱛᱟᱲ ᱥᱚᱢᱟᱡᱽ ᱨᱮᱱ ᱭᱩᱛᱷ ᱢᱮᱱᱟᱜ ᱠᱚᱣᱟ, ᱱᱩᱠᱩ ᱳᱱᱟᱨᱥᱤᱯ ᱦᱟᱛᱟᱣ ᱦᱩᱭᱩᱜᱼᱟ᱾ ᱟᱵᱚ ᱜᱟᱛᱟᱠ ᱨᱮ ᱟᱹᱰᱤ ᱜᱟᱱ ᱚᱱᱠᱟᱱ ᱟᱹᱫᱤᱵᱟᱹᱥᱤ ᱢᱮᱱᱟᱜ ᱠᱚᱣᱟ ᱡᱟᱦᱟᱸᱭ ᱯᱟᱞᱮᱫ ᱟᱵᱚ ᱠᱷᱚᱱ ᱦᱚᱸ ᱟᱹᱰᱤ ᱱᱤᱫᱷᱟᱹᱱ ᱱᱟᱪᱟᱨ ᱚᱵᱚᱥᱛᱷᱟ ᱨᱮ ᱢᱮᱱᱟᱜ ᱠᱚᱣᱟ᱾ ᱚᱠᱚᱭ ᱩᱱᱠᱩ ᱫᱚᱭ ᱧᱮᱞ ᱠᱚᱣᱟ? ᱟᱢ ᱟᱨ ᱤᱧ ᱜᱮ ᱧᱮᱞ ᱦᱩᱭᱩᱜᱼᱟ᱾ ᱡᱮᱛᱮ ᱦᱚᱲ ᱜᱮᱵᱚᱱ ᱵᱟᱲᱟᱭᱟ ᱟᱹᱫᱤᱢ ᱡᱚᱱᱡᱟᱹᱛᱤ ᱠᱚ ᱢᱮᱱᱟᱜ ᱠᱚᱣᱟ ᱟᱵᱚ ᱛᱟᱞᱟᱨᱮ, ᱟᱵᱚᱨᱮᱱ ᱦᱚᱲ ᱠᱟᱱ ᱜᱮᱭᱟ ᱠᱚ᱾ ᱟᱵᱚᱣᱟᱜ ᱥᱟᱱᱛᱟᱲ ᱞᱮᱠᱟ ᱢᱟ ᱟᱞᱮ ᱢᱩᱰᱟᱹ ᱛᱮᱜᱮ ᱠᱚ ᱨᱚᱲᱟ᱾ ᱥᱚᱵᱚᱨ ᱠᱚᱯᱮ ᱧᱮᱞ ᱟᱠᱟᱫ ᱠᱚᱜᱮᱭᱟ, ᱤᱧ ᱢᱟ ᱰᱩᱢᱩᱨᱤᱭᱟᱹ ᱨᱮ ᱢᱤᱱᱟᱹᱧᱟ, ᱤᱧ ᱫᱤᱱ ᱦᱤᱞᱳᱜ ᱜᱤᱧ ᱧᱮᱞᱮᱫ ᱠᱚᱣᱟ᱾ ᱯᱷᱟର୍ᱥᱴ ᱡᱮᱱᱟᱨᱮᱥᱚᱱ ᱠᱟᱱᱟ ᱯᱟᱲᱦᱟᱜ ᱨᱮᱱᱟᱜ, ᱯᱷᱟᱨᱥᱴ ᱡᱮᱱᱟᱨᱮᱥᱚᱱ, ᱩᱭᱦᱟᱹᱨ ᱯᱮ᱾ ᱢᱟᱱᱮ ᱱᱚᱣᱟ ᱥᱚᱛᱚᱱᱛᱨᱚ ᱵᱷᱟᱨᱚᱛ ᱨᱮ ᱯᱷᱟᱨᱥᱴ ᱡᱮᱱᱟᱨᱮᱥᱚᱱ ᱠᱟᱱᱟ ᱠᱚ ᱡᱟᱦᱟᱸᱭ ᱠᱚ ᱯᱟᱲᱦᱟᱜ ᱠᱟᱱᱟ᱾ ᱚᱱᱟ ᱦᱚᱸ ᱱᱤᱛᱚᱜ ᱦᱟᱹᱵᱤᱡ ᱟᱹᱰᱤ ᱠᱚᱢ ᱢᱮᱱᱟᱜ ᱠᱚᱣᱟ ᱡᱟᱦᱟᱸᱭ ᱢᱮᱴᱨᱤᱠ ᱤᱱᱴᱟᱨ ᱠᱚ ᱚᱞ ᱟᱠᱟᱫ, ᱜᱨᱮᱡᱩᱭᱮᱥᱚᱱ ᱟᱠᱟᱫ ᱠᱚ᱾ ᱟᱹᱰᱤ ᱠᱚᱢ, ᱱᱟ ᱠᱮ ᱢᱟᱛᱨᱚ᱾ ᱟᱹᱰᱤ ᱜᱟᱱ ᱴᱨᱟᱭᱵᱟᱞ ᱠᱚᱢᱩᱱᱤᱴᱤ ᱢᱮᱱᱟᱜ ᱠᱚᱣᱟ ᱡᱟᱦᱟᱸᱭ ᱟᱯᱮ ᱥᱟᱶ, ᱟᱵᱚ ᱥᱟᱶ ᱰᱤᱯᱮᱱᱰᱮᱱᱥᱤ ᱢᱮᱱᱟᱜ ᱠᱚᱣᱟ᱾ ᱟᱵᱚ ᱡᱩᱫᱤ ᱵᱚᱱ ᱪᱮᱦᱨᱟ ᱵᱚᱱ ᱠᱟᱹᱢᱤᱭᱟ ᱢᱟᱲᱟᱝ ᱥᱮᱫ, ᱟᱵᱚ ᱢᱤᱫ ᱵᱷᱤᱰᱤᱭᱳᱧ ᱵᱮᱱᱟᱣ ᱞᱮᱫᱟ ᱠᱤ ᱟᱵᱚᱨᱮᱱ ᱦᱚᱲ ᱠᱚ ᱩᱱᱠᱩ ᱜᱩᱛᱤ ᱵᱮᱱᱟᱣ ᱠᱟᱛᱮ ᱠᱷᱟᱴᱟᱣ ᱵᱚᱱ ᱠᱷᱟᱴᱟᱣᱮᱫ ᱠᱚᱣᱟ, ᱠᱷᱟᱴᱟᱣ ᱵᱚᱱ ᱠᱷᱟᱴᱟᱣᱮᱫ ᱠᱚᱣᱟ᱾ ᱟᱹᱰᱤ ᱱᱟᱯᱟᱭ ᱠᱟᱛᱷᱟ᱾ ᱜᱩᱛᱤ ᱫᱚ ᱚᱠᱚᱭ ᱠᱚ ᱫᱚᱦᱚ ᱠᱚᱣᱟ? ᱡᱟᱦᱟᱸᱭ ᱦᱚᱲᱢᱚ ᱫᱟᱲᱮ ᱢᱮᱱᱟᱜᱼᱟ, ᱱᱤᱯᱷᱩᱴ ᱜᱮᱭᱟᱭ, ᱢᱟᱨᱟᱝ ᱠᱚᱵᱚᱱ ᱜᱩᱛᱤ ᱠᱚᱣᱟ, ᱜᱤᱫᱽᱨᱟᱹ ᱫᱚ ᱵᱟᱵᱚᱱ ᱜᱩᱛᱤ ᱠᱚᱣᱟ᱾ ᱢᱟᱱᱮ ᱪᱟᱭᱤᱞᱰ ᱞᱮᱵᱟᱨ ᱫᱚ ᱵᱟᱵᱚᱱ ᱠᱟᱹᱢᱤᱭᱟ᱾ ᱟᱵᱚ ᱟᱹᱫᱤᱵᱟᱹᱥᱤ ᱫᱚ ᱪᱮ ᱥᱟᱱᱛᱟᱲ ᱥᱚᱢᱟᱡᱽ ᱨᱮᱱ ᱦᱚᱲ ᱫᱚ ᱱᱚᱣᱟ ᱫᱚ ᱮᱠᱟᱞ ᱡᱟᱦᱟᱸᱭ ᱠᱚ ᱱᱚᱝᱠᱟ ᱠᱚ ᱩᱭᱦᱟᱹᱨᱮᱜᱼᱟ, ᱟᱵᱚᱣᱟᱜ ᱥᱚᱢᱟᱡᱽ ᱨᱮᱫᱚ ᱜᱩᱛᱤ ᱢᱚᱛᱞᱚᱵ ᱡᱟᱦᱟᱸᱭ ᱤᱥᱤ ᱟᱨᱟᱬ ᱱᱟᱦᱮᱞ ᱠᱟᱬᱵᱟᱭ ᱵᱮᱱᱟᱣ ᱫᱟᱲᱮᱭᱟᱜ ᱢᱟ, ᱜᱩᱛᱤ ᱢᱟᱱᱮ ᱚᱱᱠᱟᱱᱤᱡ ᱡᱟᱦᱟᱸᱭ ᱪᱟᱥ ᱠᱟᱹᱢᱤ ᱨᱮ ᱨᱟᱹᱥᱠᱟᱹ ᱢᱮᱱᱟᱜᱼᱟ, ᱨᱩᱪᱤ ᱢᱮᱱᱟᱜᱼᱟ, ᱚᱱᱠᱟᱱ ᱠᱚᱜᱮ ᱵᱚᱱ ᱜᱩᱛᱤ ᱠᱚᱣᱟ᱾ ᱡᱚᱛᱚ ᱦᱚᱲ ᱜᱮᱵᱚᱱ ᱵᱟᱲᱟᱭᱟ᱾ ᱟᱨ ᱛᱮᱦᱮᱧ ᱜᱤᱫᱽᱨᱟᱹ ᱠᱚ ᱜᱩᱛᱤ ᱠᱟᱛᱮ ᱟᱢ ᱩᱱᱤᱭᱟᱜ ᱚᱫᱷᱤᱠᱟᱨ ᱢᱟᱱᱮ ᱨᱟᱹᱯᱩᱫ ᱠᱟᱛᱮ, ᱩᱱᱤᱭᱟᱜ ᱢᱚᱱᱮ ᱨᱟᱹᱯᱩᱫ ᱠᱟᱛᱮ ᱟᱢ ᱛᱮᱦᱮᱧ ᱩᱱᱤ ᱛᱤᱱᱟᱹᱜ ᱮ ᱠᱟᱹᱢᱤᱭᱟᱢᱟ? ᱩᱱᱤ ᱜᱤᱫᱽᱨᱟᱹ 12 ᱥᱟᱞ, 13 ᱥᱟᱞ, 14 ᱥᱟᱞ ᱜᱤᱫᱽᱨᱟᱹ ᱛᱤᱱᱟᱹᱜ ᱮ ᱠᱟᱹᱢᱤᱭᱟ? ᱛᱮᱦᱮᱧ ᱟᱢ ᱩᱱᱤ ᱜᱤᱫᱽᱨᱟᱹ ᱴᱷᱮᱱᱮᱢ ᱟᱥᱟᱜ ᱠᱟᱱᱟ, ᱩᱱᱤ ᱜᱤᱫᱽᱨᱟᱹ ᱦᱚᱲᱮ ᱧᱮᱞᱟᱢᱟ, ᱩᱱᱤ ᱜᱤᱫᱽᱨᱟᱹ ᱰᱟᱝᱨᱤ ᱢᱮᱨᱚᱢ ᱵᱷᱤᱰᱤ ᱥᱤᱢ ᱥᱩᱠᱨᱤ ᱧᱮᱞᱟᱢᱟᱭ, ᱩᱱᱤ ᱵᱚᱨᱥᱟᱢ ᱰᱟᱝᱨᱤ ᱥᱩᱠᱨᱤ ᱟᱠᱟᱫ ᱠᱚᱣᱟ ᱥᱮ ᱩᱱᱤ ᱵᱚᱨᱥᱟᱢ ᱠᱟᱹᱢᱤᱭᱟ᱾ ᱟᱢ ᱴᱷᱮᱱ ᱫᱟᱲᱮ ᱢᱮᱱᱟᱜᱼᱟ, ᱞᱟᱠᱷ ᱞᱟᱠᱷ ᱴᱟᱠᱟ ᱠᱷᱚᱨᱪᱟ ᱠᱟᱛᱮ ᱟᱢ ᱠᱟᱹᱢᱤ ᱢᱮ᱾ ᱟᱹᱰᱤ ᱜᱟᱱ ᱦᱚᱲ ᱧᱮᱞ ᱟᱠᱟᱫ ᱠᱚᱣᱟ, ᱢᱚᱦᱟᱨᱟᱥᱴᱨ ᱨᱮ, ᱜᱩᱡᱽᱨᱟᱴ ᱨᱮ ᱦᱚᱲᱤᱧ ᱧᱮᱞᱟ, ᱰᱟᱝᱨᱤ ᱠᱟᱰᱟ ᱠᱚ ᱟᱹᱥᱩᱞ ᱟᱠᱟᱫ ᱠᱚᱣᱟ᱾ ᱦᱚᱲ ᱵᱷᱚᱨᱥᱟ ᱫᱚ ᱵᱟᱠᱚ ᱟᱹᱥᱩᱞ ᱠᱚᱣᱟ ᱩᱱᱠᱩ ᱫᱚ, ᱟᱠᱚᱣᱟᱜ ᱵᱷᱚᱨᱥᱟ ᱠᱚ ᱟᱹᱥᱩᱞ ᱠᱚᱣᱟ᱾ ᱤᱧ ᱡᱟᱦᱟᱸ ᱛᱤᱱᱟᱹᱜ ᱰᱟᱝᱨᱤᱧ ᱟᱹᱥᱩᱞ ᱫᱟᱲᱮᱭᱟᱠᱚᱣᱟ, ᱡᱟᱦᱟᱸ ᱛᱤᱱᱟᱹᱜ ᱰᱟᱝᱨᱤᱧ ᱧᱮᱞ ᱫᱟᱲᱮᱭᱟᱠᱚᱣᱟ, ᱤᱱᱟᱹᱜ ᱰᱟᱝᱨᱤᱧ ᱟᱹᱥᱩᱞ ᱠᱚᱣᱟ, ᱪᱟᱦᱮ ᱤᱧ ᱛᱚᱣᱟ ᱫᱩᱫᱷᱟᱨᱩ ᱦᱩᱭᱩᱜ ᱟᱨ ᱱᱚᱱ ᱫᱩᱫᱷᱟᱨᱩ ᱦᱩᱭᱩᱜ᱾ ᱟᱫᱚ ᱱᱚᱣᱟ ᱡᱤᱱᱤᱥ ᱠᱚ ᱩᱭᱦᱟᱹᱨ ᱢᱟ᱾ ᱥᱚᱢᱚᱭ ᱨᱮ ᱤᱧ ᱦᱚᱸ ᱥᱚᱢᱚᱭ ᱤᱧ ᱧᱟᱢ ᱠᱷᱟᱱ ᱟᱯᱮ ᱥᱟᱶ ᱤᱧ ᱜᱟᱞᱢᱟᱨᱟᱣ ᱵᱟᱲᱟᱜ ᱠᱟᱱᱟ, ᱯᱷᱮᱥᱵᱩᱠ ᱛᱮ, ᱤᱭᱩᱴᱤᱭᱩᱵ ᱛᱮ, ᱥᱮ ᱟᱨᱚ ᱥᱳᱥᱟᱞ ᱢᱤᱰᱤᱭᱟ ᱢᱟᱫᱽᱫᱷᱚᱢ ᱛᱮ᱾ ᱟᱯᱮ ᱦᱚᱸ ᱟᱥᱟᱭᱟᱹᱧ ᱟᱯᱮ ᱦᱚᱸ ᱱᱚᱣᱟ ᱠᱚ ᱜᱟᱞᱢᱟᱨᱟᱣ ᱵᱟᱲᱟᱜ ᱯᱮ, ᱪᱟᱨᱪᱟ ᱟᱹᱰᱤ ᱞᱟᱹᱠᱛᱤ ᱠᱟᱱᱟ᱾ ᱥᱮᱱᱴᱨᱟᱞ ᱞᱤᱰᱟᱨᱥᱤᱯ ᱪᱮ ᱥᱮᱱᱴᱨᱟᱞ ᱳᱱᱟᱨᱥᱤᱯ ᱡᱟᱦᱟᱸ ᱦᱟᱛᱟᱣ ᱨᱮᱱᱟᱜ ᱤᱧ ᱢᱮᱱᱮᱫᱼᱟ, ᱤᱧ ᱠᱚᱢ ᱥᱮ ᱠᱚᱢ ᱦᱟᱨ ᱥᱴᱮᱴ ᱠᱷᱚᱱ 15-20 ᱴᱤ ᱚᱱᱠᱟᱱ ᱠᱚᱲᱟ ᱫᱚᱨᱠᱟᱨ, ᱡᱟᱦᱟᱸ ᱟᱡᱟᱜ ᱥᱴᱮᱴ ᱵᱟᱨᱮ ᱛᱮᱢᱟᱭ ᱵᱟᱰᱟᱭᱟ, ᱮᱴᱟᱜ ᱥᱴᱮᱴ ᱵᱟᱨᱮ ᱛᱮᱦᱚᱸᱭ ᱵᱟᱰᱟᱭ ᱢᱟ᱾ ᱵᱟᱨ ᱵᱟᱨ ᱜᱮ ᱪᱮ ᱛᱤᱞᱠᱟᱹ ᱦᱚᱞᱤᱰᱮᱡᱽ ᱱᱚᱣᱟ ᱵᱟᱨ ᱵᱟᱨ ᱡᱟᱦᱟᱸ ᱴᱨᱮᱱᱤᱝ ᱦᱩᱭᱩᱜ ᱠᱟᱱᱟ, ᱚᱱᱟ ᱛᱮᱜᱮ ᱭᱩᱛᱷ ᱳᱱᱟᱨᱥᱤᱯ ᱮᱢᱟ ᱠᱚ ᱠᱟᱱᱟ ᱠᱤ ᱵᱷᱟᱭ ᱠᱚᱨᱟᱣ ᱯᱮ᱾ ᱱᱚᱰᱮ ᱦᱮᱡ ᱠᱟᱛᱮ ᱠᱤᱪᱷᱩ ᱜᱟᱱ ᱠᱚᱲᱟ, 100 ᱨᱮ ᱥᱤᱨᱯ 10% ᱦᱚᱲ ᱠᱚ ᱚᱰᱚᱠᱚᱜ ᱠᱟᱱᱟ ᱡᱟᱦᱟᱸᱭ ᱥᱚᱢᱟᱡᱽ ᱨᱮᱠᱚ ᱠᱟᱹᱢᱤ ᱫᱟᱲᱮᱭᱟᱜ ᱠᱟᱱᱟ᱾ ᱤᱧ ᱵᱟᱲᱟᱭᱟᱹᱧ ᱥᱚᱢᱟᱡᱽ ᱨᱮ ᱠᱟᱹᱢᱤ ᱵᱟᱭ ᱟᱥᱟᱱᱟ, ᱯᱩᱭᱥᱟᱹ ᱫᱚᱨᱠᱟᱨᱚᱜᱼᱟ, ᱵᱩᱫᱽᱫᱷᱤ ᱫᱚᱨᱠᱟᱨᱚᱜᱼᱟ, ᱜᱮᱭᱟᱱ ᱫᱚᱨᱠᱟᱨᱚᱜᱼᱟ, ᱵᱮᱵᱷᱟᱨ ᱫᱚᱨᱠᱟᱨᱚᱜᱼᱟ, ᱨᱚᱲ ᱫᱚᱨᱠᱟᱨᱚᱜᱼᱟ, ᱥᱚᱢᱚᱭ ᱫᱚᱨᱠᱟᱨᱚᱜᱼᱟ᱾ ᱟᱹᱰᱤᱜᱟᱱ ᱡᱩᱣᱟᱹᱱ ᱴᱷᱮᱱ ᱵᱟᱹᱱᱩᱜᱼᱟ᱾ ᱛᱮᱦᱮᱧ ᱟᱹᱰᱤᱜᱟᱱ, ᱢᱤᱫᱴᱤᱡ ᱠᱚᱲᱟ ᱟᱹᱰᱤ ᱦᱮᱱᱰᱠᱨᱟᱯᱷᱴ ᱟᱹᱰᱤ ᱪᱮᱦᱨᱟᱭ ᱵᱮᱱᱟᱣᱟ ᱛᱤ ᱛᱮ᱾ ᱤᱧ ᱡᱩᱫᱤ ᱱᱚᱝᱠᱟᱧ ᱫᱩᱲᱩᱵ ᱟᱠᱟᱱᱟ ᱥᱮ, ᱚᱱᱟ ᱦᱟᱥᱟ ᱛᱮ ᱵᱮᱱᱟᱣ ᱤᱧᱟᱹ, ᱪᱮ ᱠᱟᱜᱚᱡᱽ ᱨᱮ ᱵᱮᱱᱟᱣ ᱫᱟᱲᱮᱭᱟᱹᱧᱟ᱾ ᱩᱱᱤ ᱠᱚᱲᱟ ᱛᱮᱦᱮᱧ, ᱢᱳᱦᱚᱱ, ᱛᱮᱦᱮᱧ ᱢᱮᱥᱮᱡᱽ ᱤᱧ ᱠᱟᱱᱟ, ᱢᱮᱱᱟ, "ᱜᱚᱢᱠᱮ," ᱢᱮᱱᱮᱫᱼᱟᱭ, "ᱠᱟᱹᱡ ᱚᱱᱟ ᱯᱨᱚᱵᱞᱮᱢ ᱦᱩᱭᱱᱟ, ᱤᱱᱟᱹ ᱯᱚᱨᱮ ᱯᱷᱟᱨᱢᱤᱝ ᱴᱨᱮᱱᱤᱝ ᱞᱤᱧ ᱮᱦᱚᱵ ᱟᱠᱟᱫᱼᱟ᱾ ᱢᱟᱱᱮ ᱥᱩᱠᱨᱤ ᱟᱹᱥᱩᱞ ᱚᱠᱟ ᱞᱮᱠᱟ ᱠᱚ ᱟᱹᱥᱩᱞ ᱠᱚᱣᱟ, ᱪᱮᱫ ᱠᱚ ᱠᱷᱟᱣᱟ ᱫᱚᱨᱠᱟᱨᱚᱜ ᱠᱟᱱᱟ, ᱛᱤᱱᱟᱹᱜ ᱨᱟᱱ ᱫᱚᱨᱠᱟᱨᱚᱜ ᱠᱟᱱᱟ, ᱱᱚᱣᱟ ᱞᱤᱧ ᱠᱚᱨᱟᱣᱮᱫᱼᱟ ᱜᱚᱢᱠᱮ, ᱢᱚᱡᱽᱵᱩᱨᱤ ᱠᱟᱱᱟ᱾" ᱩᱭᱦᱟᱹᱨ ᱢᱮ, ᱟᱡᱟᱜ ᱡᱟᱦᱟᱸ ᱯᱨᱚᱯᱷᱮᱥᱚᱱᱟᱞ ᱠᱟᱱᱟ, ᱯᱮᱥᱮᱱ ᱠᱟᱱᱟ, ᱚᱸᱰᱮ ᱠᱷᱚᱱ ᱡᱩᱫᱤ ᱥᱟᱦᱟᱜ ᱠᱟᱱ ᱠᱷᱟᱱ, ᱩᱱᱟᱹᱜ ᱢᱟᱨᱟᱝ ᱮ ᱠᱟᱹᱢᱤ ᱠᱟᱱᱟ᱾ ᱣᱤᱠᱞᱤ, ᱢᱟᱹᱦᱱᱟᱹ ᱨᱮ ᱱᱤᱛᱚᱜ ᱥᱟᱛ ᱵᱮᱧᱪ, ᱱᱤᱛᱚᱜ ᱥᱮᱵᱷᱮᱱ ᱵᱮᱧᱪ ᱛᱟᱭ ᱪᱟᱞᱟᱜ ᱠᱟᱱᱟ᱾ ᱠᱩᱥᱤ ᱫᱚᱨᱠᱟᱨᱚᱜ ᱠᱟᱱᱟ ᱩᱱᱤ᱾ ᱞᱮᱠᱤᱱ ᱩᱱᱤᱭᱟᱜ ᱡᱟᱦᱟᱸ ᱯᱨᱚᱯᱷᱮᱥᱚᱱᱟᱞ ᱠᱟᱱᱟ, ᱩᱱᱤᱭᱟᱜ ᱡᱟᱦᱟᱸ ᱯᱮᱥᱮᱱ ᱠᱟᱱᱟ, ᱚᱸᱰᱮ ᱠᱷᱚᱱ ᱩᱱᱤ ᱡᱩᱫᱤ ᱥᱟᱦᱟᱜ ᱠᱟᱱᱟᱭ ᱥᱮ, ᱫᱩᱠ ᱮ ᱵᱩᱡᱷᱟᱹᱣᱟ᱾ ᱚᱱᱠᱟᱜᱮ ᱟᱹᱰᱤᱜᱟᱱ, ᱢᱩᱠᱮᱥ ᱢᱤᱫᱴᱤᱡ ᱠᱚᱲᱟ ᱢᱮᱱᱟᱭ ᱜᱤᱨᱤᱰᱤ ᱨᱮᱱ, ᱩᱱᱤ ᱜᱚᱢᱠᱮ, ᱢᱟᱱᱮ, "ᱜᱚᱢᱠᱮ, ᱟᱹᱞᱤᱧ ᱠᱟᱹᱢᱤ ᱥᱟᱱᱟᱭᱮᱫ ᱞᱤᱧᱟ, ᱢᱚᱱᱮ ᱵᱟᱭ ᱞᱟᱜᱟᱜ ᱠᱟᱱᱟ᱾" ᱤᱧ ᱢᱮᱛᱟᱭ ᱠᱟᱹᱱᱟᱹᱧ, "ᱟᱢ ᱴᱷᱤᱠ ᱜᱮ ᱠᱟᱹᱢᱤᱭᱟᱢ, ᱵᱟᱠᱷᱟᱱ ᱡᱟᱦᱟᱱᱟᱜ ᱜᱮ ᱟᱹᱠᱷᱨᱤᱧ ᱢᱮ, ᱪᱚᱠ ᱪᱚᱨᱟᱭ, ᱪᱟᱭ ᱠᱚ ᱟᱹᱠᱷᱨᱤᱧ ᱢᱮ, ᱵᱤᱥᱠᱩᱴ ᱟᱹᱠᱷᱨᱤᱧ ᱢᱮ, ᱟᱹᱰᱤᱜᱟᱱ ᱡᱤᱱᱤᱥ ᱢᱮᱱᱟᱜᱼᱟ᱾" "ᱵᱟᱝ, ᱤᱧ ᱫᱩᱧ ᱠᱟᱹᱢᱤ ᱜᱮᱭᱟ᱾" ᱟᱹᱰᱤᱜᱟᱱ ᱦᱚᱲᱟᱜ ᱟᱞᱟᱜᱽ ᱟᱞᱟᱜᱽ ᱤᱪᱪᱷᱟ ᱢᱮᱱᱟᱜᱼᱟ, ᱢᱮᱱᱠᱷᱟᱱ ᱡᱟᱦᱟᱸ ᱨᱮᱜᱮ ᱛᱟᱦᱮᱱ ᱢᱮ, ᱤᱧ ᱫᱚ ᱱᱤᱭᱟᱹ ᱜᱤᱧ ᱢᱮᱱᱟ, ᱟᱢ ᱟᱢᱟᱜ ᱥᱚᱢᱟᱡᱽ ᱞᱟᱹᱜᱤᱫ, ᱟᱢᱟᱜ ᱯᱚᱨᱤᱵᱟᱨ ᱞᱟᱹᱜᱤᱫ, ᱟᱢ ᱞᱟᱹᱜᱤᱫ᱾ ᱛᱮᱦᱮᱧ ᱤᱧ ᱟᱫᱷᱟ ᱵᱮᱲᱟ ᱜᱚᱴᱟ ᱫᱤᱱ ᱵᱟᱦᱨᱮ ᱨᱮᱜᱤᱧ ᱛᱟᱦᱮᱱᱟ, ᱟᱨ ᱡᱟᱹᱥᱛᱤ ᱠᱟᱨ ᱥᱚᱢᱚᱭ ᱜᱤᱫᱽᱨᱟᱹ ᱥᱟᱶ ᱤᱧ ᱵᱤᱛᱟᱹᱣ ᱜᱮᱭᱟ᱾ ᱢᱤᱫᱴᱤᱡ ᱟᱹᱛᱩᱧ ᱪᱟᱞᱟᱣᱮᱱᱟ, ᱟᱹᱰᱤ ᱵᱩᱨᱩ ᱵᱷᱤᱛᱤᱨ ᱫᱷᱟᱨᱟ ᱨᱮ ᱢᱮᱱᱟᱜᱼᱟ, ᱦᱟᱱᱮ ᱫᱟᱢᱰᱤ ᱱᱤᱢᱰᱤ ᱦᱟᱱᱛᱮ ᱰᱩᱢᱩᱨᱤᱭᱟᱹ ᱥᱮᱫ ᱡᱟᱦᱟᱸ ᱚᱱᱟ ᱥᱩᱨ ᱠᱚᱨᱮ ᱢᱮᱱᱟᱜᱼᱟ᱾ ᱠᱟᱨᱤᱵ 20-22 ᱴᱤ ᱜᱤᱫᱽᱨᱟᱹ ᱠᱚ ᱛᱟᱦᱮᱸᱜᱼᱟ᱾ ᱟᱫᱚᱧ ᱠᱩᱞᱤ ᱠᱮᱫ ᱠᱚᱣᱟ, ᱚᱠᱚᱭ ᱠᱚ ᱪᱮᱫ ᱠᱚ ᱵᱮᱱᱟᱜ ᱥᱟᱱᱟᱭᱮᱫ ᱯᱮᱭᱟ? ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱠᱤ ᱰᱩᱢᱩᱨᱤᱭᱟᱹ ᱩᱱᱟᱹᱜ ᱤᱱᱴᱮᱨᱤᱭᱟᱨ ᱮᱨᱤᱭᱟ ᱠᱟᱱᱟ, ᱚᱱᱟ ᱥᱟᱶᱛᱮ ᱟᱨᱦᱚᱸ ᱰᱩᱢᱩᱨᱤᱭᱟᱹ ᱠᱷᱚᱱ ᱟᱨᱦᱚᱸ 15-20 ᱠᱤᱞᱳᱢᱤᱴᱟᱨ ᱥᱟᱺᱜᱤᱧ ᱵᱩᱨᱩ ᱫᱷᱟᱨᱮ ᱨᱮ᱾ ᱟᱫᱚ ᱢᱤᱫᱴᱤᱡ ᱜᱤᱫᱽᱨᱟᱹᱭ ᱢᱮᱱ ᱠᱮᱫᱟ, "ᱥᱟᱨ, ᱤᱧ ᱫᱚ ᱠᱟᱞᱮᱠᱴᱚᱨ ᱤᱧ ᱵᱮᱱᱟᱜᱼᱟ᱾" ᱟᱫᱚ ᱴᱷᱤᱠ ᱜᱮᱭᱟ᱾ ᱟᱨ ᱢᱤᱫᱴᱤᱡ ᱜᱤᱫᱽᱨᱟᱹᱭ ᱢᱮᱱᱟ, "ᱤᱧ ᱫᱚ IAS ᱤᱧ ᱵᱮᱱᱟᱜᱼᱟ᱾" ᱴᱷᱤᱠ ᱜᱮᱭᱟ᱾ ᱟᱨ ᱢᱤᱫᱴᱤᱡ ᱫᱚ ᱢᱮᱱ ᱠᱮᱫᱟ, "ᱤᱧ ᱫᱚ ᱤᱧᱡᱤᱱᱤᱭᱟᱨ ᱤᱧ ᱵᱮᱱᱟᱜᱼᱟ᱾" ᱱᱟᱯᱟᱭ ᱠᱟᱛᱷᱟ ᱠᱟᱱᱟ᱾ ᱠᱤᱪᱷᱩ ᱠᱚ ᱰᱚᱠᱴᱚᱨ ᱤᱧ ᱵᱮᱱᱟᱜᱼᱟ, ᱠᱤᱪᱷᱩ ᱫᱚᱠᱚ ᱢᱮᱱ ᱠᱮᱭᱟ, "ᱤᱧ ᱫᱚ ᱟᱹᱛᱩ ᱚᱲᱟᱜ ᱨᱤᱧ ᱪᱟᱥᱵᱟᱥ ᱵᱟᱲᱟᱭᱟ᱾" ᱢᱟᱱᱮ 20 ᱴᱤ ᱜᱤᱫᱽᱨᱟᱹ ᱨᱮ ᱟᱹᱰᱤ ᱠᱚᱢ ᱜᱤᱫᱽᱨᱟᱹ ᱠᱚᱱᱥᱮᱯᱴ ᱪᱮ ᱟᱹᱰᱤ ᱠᱚᱢ ᱜᱤᱫᱽᱨᱟᱹ ᱩᱭᱦᱟᱹᱨ ᱠᱟᱹᱡ ᱢᱤᱫ ᱮᱱᱟ᱾ ᱵᱟᱨᱭᱟ ᱜᱮ IAS ᱭᱟ IPS ᱨᱮᱱᱟᱜ ᱠᱤᱱ ᱠᱟᱛᱷᱟ ᱠᱮᱜᱼᱟ, ᱱᱚᱠᱨᱤ ᱨᱮᱱᱟᱜ ᱠᱤᱪᱷᱩ᱾ ᱵᱟᱨᱭᱟ ᱜᱤᱫᱽᱨᱟᱹ ᱠᱤᱱ ᱠᱟᱛᱷᱟ ᱠᱮᱜᱼᱟ, "ᱟᱹᱞᱤᱧ ᱫᱚ ᱵᱟᱹᱞᱤᱧ ᱱᱚᱠᱨᱤᱭᱟ ᱥᱟᱨ, ᱟᱹᱞᱤᱧ ᱫᱚᱞᱤᱧ ᱪᱟᱥᱵᱟᱥᱟ᱾" ᱟᱵᱚ ᱜᱤᱫᱽᱨᱟᱹ ᱚᱠᱟ ᱯᱨᱮᱠᱴᱤᱥ ᱨᱮ ᱫᱚᱦᱚ ᱥᱟᱱᱟᱭᱮᱫ ᱵᱚᱱᱟ, ᱟᱵᱚᱨᱮᱱ ᱡᱟᱦᱟᱸ ᱦᱤᱡᱩᱜ ᱠᱟᱱ ᱡᱮᱱᱟᱨᱮᱥᱚᱱ ᱚᱠᱟ ᱯᱨᱮᱠᱴᱤᱥ ᱨᱮ ᱫᱚᱦᱚ ᱥᱟᱱᱟᱭᱮᱫ ᱵᱚᱱᱟ, ᱚᱱᱟ ᱫᱚ ᱟᱵᱚ ᱵᱚᱱ ᱴᱷᱟᱹᱣᱠᱟᱹ ᱫᱟᱲᱮᱭᱟᱜᱼᱟ᱾ ᱟᱢ ᱡᱟᱦᱟᱸ ᱞᱮᱠᱟ ᱜᱤᱫᱽᱨᱟᱹᱢ ᱯᱨᱮᱠᱴᱤᱥ ᱦᱚᱪᱚᱭᱮᱭᱟ, ᱩᱱᱤ ᱚᱱᱠᱟ ᱜᱮ᱾ ᱡᱟᱦᱟᱸᱭ ᱜᱤᱫᱽᱨᱟᱹ IAS ᱠᱤᱱ ᱞᱟᱹᱭ ᱠᱮᱜᱼᱟ ᱥᱮ, ᱟᱹᱰᱤ ᱠᱚᱱᱥᱮᱯᱴ ᱟᱹᱰᱤ ᱠᱞᱤᱭᱟᱨ ᱜᱮᱭᱟ ᱛᱟᱹᱠᱤᱱ ᱠᱤ ᱤᱧ ᱜᱨᱮᱡᱩᱭᱮᱥᱚᱱ ᱢᱟᱲᱟᱝ ᱠᱷᱚᱱ ᱜᱤᱧ ᱛᱮᱭᱟᱨ, ᱢᱟᱱᱮ ᱤᱱᱴᱟᱨ ᱤᱧ ᱚᱞᱟ, ᱠᱩᱞᱤᱧ ᱠᱩᱞᱤ ᱠᱮᱫ ᱠᱚᱣᱟ, "ᱪᱮᱫ ᱞᱮᱠᱟᱛᱮ IAS ᱮᱢ ᱵᱮᱱᱟᱜᱼᱟ?" ᱤᱭᱩᱴᱩᱵᱽ ᱠᱚᱨᱮ ᱠᱤᱱ ᱧᱮᱞ ᱟᱠᱟᱫᱼᱟ ᱯᱟᱞᱮ, ᱥᱮ ᱟᱠᱚ ᱚᱲᱟᱜ ᱨᱮᱱᱟᱜ ᱡᱟᱦᱟᱸᱭ ᱜᱮ ᱱᱟᱜ ᱠᱚ ᱱᱚᱠᱨᱤ ᱪᱟᱹᱠᱨᱤ ᱠᱟᱱᱟ, ᱮᱱᱠᱷᱟᱱ ᱩᱱᱠᱤᱱ ᱱᱚᱣᱟ ᱠᱤᱱ ᱢᱮᱱᱟ, "ᱥᱟᱨ, ᱢᱮᱴᱨᱤᱠ ᱞᱤᱧ ᱚᱞᱟ ᱢᱟᱲᱟᱝ, ᱵᱮᱥ ᱯᱟᱨᱥᱮᱱᱴᱮᱡᱽ ᱛᱮᱞᱤᱧ ᱯᱟᱥᱟ, ᱵᱮᱥ ᱱᱚᱞᱮᱡᱽ ᱦᱩᱭᱩᱜ ᱢᱟ, ᱤᱱᱯᱷᱚᱨᱢᱮᱥᱚᱱ ᱦᱩᱭᱩᱜ ᱢᱟ, ᱤᱱᱟᱹ ᱯᱚᱨᱮ ᱤᱱᱴᱟᱨ ᱞᱤᱧ ᱚᱞᱟ, ᱟᱨ ᱚᱸᱰᱮ ᱠᱷᱚᱱ ᱛᱮᱭᱟᱨᱤ ᱞᱤᱧ ᱮᱦᱚᱵᱟ IAS ᱞᱟᱹᱜᱤᱫ᱾ ᱟᱨ IAS ᱫᱚ ᱟᱵᱚᱣᱟᱜ ᱟᱨᱟᱠᱥᱚᱱ ᱢᱮᱱᱟᱜᱼᱟ, ᱚᱸᱰᱮ ᱠᱷᱚᱱ ᱦᱚᱸᱞᱤᱧ ᱧᱟᱢᱟ, ᱠᱟᱹᱡ ᱡᱟᱹᱥᱛᱤ ᱢᱮᱦᱱᱚᱛ ᱦᱩᱭᱩᱜᱼᱟ᱾ ᱦᱮᱸ, ᱤᱱᱟᱹ ᱯᱚᱨᱮ ᱫᱚ ᱦᱳᱥᱴᱮᱞ ᱞᱤᱧ ᱛᱟᱦᱮᱱᱟ, ᱦᱟᱱᱛᱮ ᱨᱮᱞᱤᱧ ᱯᱟᱲᱦᱟᱜᱼᱟ᱾" ᱟᱨ ᱚᱱᱠᱟ ᱠᱟᱛᱮ ᱢᱤᱫᱴᱤᱡ ᱠᱩᱲᱤ ᱜᱤᱫᱽᱨᱟᱹ ᱟᱹᱰᱤ ᱥᱟᱨᱯ, ᱟᱹᱰᱤ ᱥᱟᱨᱯ ᱢᱟᱭᱤᱱᱰ, ᱟᱹᱰᱤ ᱢᱚᱛᱞᱚᱵ ᱩᱱᱤ ᱠᱩᱲᱤ ᱜᱤᱫᱽᱨᱟᱹ ᱢᱤᱫᱴᱤᱡ ᱱᱚᱞᱮᱡᱽ ᱛᱟᱭ ᱟᱹᱰᱤ, ᱢᱚᱛᱞᱚᱵ ᱟᱹᱰᱤ ᱠᱚᱱᱥᱮᱯᱴ ᱟᱹᱰᱤ ᱠᱞᱤᱭᱟᱨ ᱜᱮᱭᱟ, ᱟᱹᱰᱤ ᱠᱞᱤᱭᱟᱨ ᱜᱮᱭᱟ᱾ ᱢᱮᱱᱮ, "ᱰᱚᱠᱴᱚᱨᱤᱧ ᱵᱮᱱᱟᱜ ᱞᱟᱹᱜᱤᱫ ᱤᱧ ᱴᱷᱮᱱ ᱩᱱᱟᱹᱜ ᱯᱩᱭᱥᱟᱹ ᱵᱟᱹᱱᱩᱜ ᱟᱹᱱᱤᱡ᱾" ᱟᱫᱚᱧ ᱢᱮᱛᱟᱭ ᱠᱟᱱᱟ, "ᱟᱢ ᱪᱤᱠᱟ ᱰᱚᱠᱴᱚᱨᱮᱢ ᱵᱮᱱᱟᱜᱼᱟ ᱡᱩᱫᱤ ᱯᱩᱭᱥᱟᱹ ᱵᱟᱹᱱᱩᱜ ᱟᱹᱱᱤᱡ?" ᱮᱱᱠᱷᱟᱱ ᱢᱮᱱᱮ, "ᱱᱤᱴ ᱮᱠᱡᱟᱢ ᱤᱧ ᱚᱞᱟ, ᱟᱫᱚ ᱥᱟᱭᱮᱱᱥ ᱦᱟᱛᱟᱣ ᱦᱩᱭᱩᱜᱼᱟ, ᱢᱟᱱᱮ ᱥᱟᱭᱮᱱᱥ ᱤᱧ ᱦᱟᱛᱟᱣᱟ ᱤᱱᱴᱟᱨ ᱨᱮ, ᱟᱨ ᱚᱱᱟᱛᱤᱧ ᱯᱟᱲᱦᱟᱜᱼᱟ, ᱵᱮᱥ ᱴᱷᱤᱠ ᱤᱧ ᱯᱟᱲᱦᱟᱜᱼᱟ, ᱟᱨ ᱯᱷᱤᱨ ᱱᱤᱴ ᱮᱠᱡᱟᱢ ᱤᱧ ᱚᱞᱟ᱾ ᱟᱨ ᱚᱸᱰᱮ ᱯᱟᱥ ᱠᱟᱛᱮ ᱢᱮᱱᱟ ᱥᱚᱨᱠᱟᱨ ᱴᱷᱮᱱ ᱠᱷᱚᱱ ᱥᱠᱚᱞᱟᱨᱥᱤᱯ ᱭᱟ ᱟᱯᱮ ᱴᱟᱴᱟ ᱥᱴᱤᱞ ᱯᱷᱟᱣᱩᱱᱰᱮᱥᱚᱱ ᱠᱷᱚᱱ ᱥᱠᱚᱞᱟᱨᱥᱤᱯ ᱤᱧ ᱦᱟᱛᱟᱣᱟ᱾" ᱟᱹᱰᱤ ᱟᱹᱰᱤ ᱥᱟᱯ ᱠᱚᱱᱥᱮᱯᱴ ᱠᱟᱱᱟ᱾ ᱟᱹᱰᱤ ᱜᱟᱱ ᱜᱤᱫᱽᱨᱟᱹ, ᱤᱧ ᱫᱚ ᱢᱤᱫᱴᱤᱡ ᱜᱤᱫᱽᱨᱟᱹ ᱡᱟᱦᱟᱱᱟᱜ ᱠᱤᱱ ᱪᱟᱥᱵᱟᱥ ᱠᱤᱱ ᱞᱟᱹᱭ ᱠᱮᱭᱟ, ᱩᱱᱠᱤᱱ ᱢᱮᱱᱟ, "ᱟᱹᱞᱤᱧ ᱫᱚᱞᱤᱧ ᱪᱟᱥᱵᱟᱥᱟ, ᱯᱟᱲᱦᱟᱜ ᱟᱹᱞᱤᱧ ᱥᱚᱠᱛᱚ, ᱟᱨ ᱪᱟᱥᱵᱟᱥ ᱟᱹᱞᱤᱧ᱾ ᱟᱨ ᱚᱱᱟᱨᱮ ᱴᱨᱟᱠᱴᱟᱨ ᱠᱚ ᱢᱟᱨᱟᱝ ᱢᱟᱨᱟᱝᱟᱜ ᱡᱟᱦᱟᱸ ᱜᱮ ᱞᱟᱹᱠᱛᱤᱜᱼᱟ, ᱢᱟᱨᱟᱝ ᱢᱟᱨᱟᱝ ᱡᱤᱱᱤᱥ, ᱚᱱᱟ ᱠᱚᱞᱤᱧ ᱵᱟᱰᱟᱭᱟ ᱟᱨ ᱞᱤᱧ ᱪᱟᱥᱟ᱾ ᱠᱚᱱᱥᱮᱯᱴ ᱛᱤᱱᱟᱹᱜ ᱠᱞᱤᱭᱟᱨ ᱜᱮᱭᱟ ᱜᱤᱫᱽᱨᱟᱹ, ᱵᱷᱤᱡᱚᱱ ᱩᱱᱟᱹᱜ, ᱢᱟᱱᱮ ᱱᱚᱝᱠᱟ ᱜᱤᱫᱽᱨᱟᱹ ᱴᱨᱮᱱᱰ ᱢᱮ, ᱩᱱᱤᱭᱟᱜ ᱵᱷᱤᱡᱚᱱ ᱟᱹᱰᱤ ᱠᱞᱤᱭᱟᱨ ᱛᱟᱦᱮᱱ᱾ ᱟᱹᱰᱤ ᱠᱚᱢ ᱜᱤᱫᱽᱨᱟᱹ, ᱟᱨ ᱧᱮᱞ ᱦᱚᱧ ᱧᱮᱞᱮᱫ ᱜᱮᱭᱟ, ᱱᱚᱣᱟ ᱮᱨᱤᱭᱟ ᱟᱹᱰᱤ ᱤᱱᱰᱟᱥᱴᱨᱤᱭᱟᱞ ᱛᱮ ᱵᱮᱠᱣᱟᱨᱰ ᱜᱮᱭᱟ, ᱢᱚᱛᱞᱚᱵ ᱟᱹᱰᱤ ᱵᱟᱹᱱᱩᱜ ᱟᱹᱱᱤᱡ ᱪᱮᱫ ᱦᱚᱸ ᱤᱱᱰᱟᱥᱴᱨᱤᱭᱟᱞ, ᱚᱱᱠᱟᱱ ᱢᱟᱨᱟᱝ ᱩᱫᱽᱫᱳᱜᱽ ᱪᱮᱫ ᱦᱚᱸ ᱵᱟᱹᱱᱩᱜ ᱟᱹᱱᱤᱡ᱾ ᱞᱮᱠᱤᱱ ᱟᱵᱚ ᱡᱩᱫᱤ ᱛᱮᱦᱮᱧ ᱡᱟᱢᱥᱮᱫᱽᱯᱩᱨ, ᱢᱟᱱᱮ ᱚᱱᱟ ᱤᱧᱟᱹᱜ ᱥᱟᱨᱟᱣᱩᱱᱰᱤᱝ ᱮᱨᱤᱭᱟ ᱟᱨ ᱪᱮ ᱱᱚᱛᱮᱱᱟᱜ ᱥᱟᱨᱟᱣᱩᱱᱰᱤᱝ ᱮᱨᱤᱭᱟ ᱡᱩᱫᱤ ᱵᱚᱱ ᱧᱮᱞᱟ, ᱡᱩᱫᱤ ᱡᱚᱵ ᱨᱮ ᱪᱮ ᱥᱠᱤᱞ ᱨᱮ ᱟᱹᱰᱤ ᱜᱟᱱ ᱦᱚᱲᱤᱧ ᱧᱮᱞ ᱠᱮᱫ ᱠᱚᱣᱟ, ᱪᱮᱥᱴᱟ ᱫᱚᱠᱚ ᱪᱮᱥᱴᱟᱭᱟ, ᱵᱟᱝ ᱠᱟᱛᱷᱟ ᱫᱚ ᱵᱟᱝ ᱠᱟᱱᱟ᱾ ᱥᱚᱢᱚᱭ ᱞᱟᱜᱟᱜᱼᱟ᱾ बबलू मरंडी ᱜᱚᱢᱠᱮ ᱢᱮᱱᱮ, जॉब के साथ क्या क्या किया जा सकता है? जॉब के साथ सबसे पहले, जैसे मैं कुछ करता हूँ, आप लाइव सेशन कर सकते हैं, कुछ किताबें लिख सकते हैं, हमारे लोगों को एक सही दिशा निर्देश दे सकते हैं। ᱟᱹᱰᱤ ᱜᱟᱱ ᱵᱚᱱ ᱠᱚᱨᱟᱣ ᱫᱟᱲᱮᱭᱟᱜᱼᱟ᱾ ᱥᱟᱦᱤᱛᱭᱚ ᱮᱠᱟᱰᱮᱢᱤ ᱠᱷᱚᱱ 22-23 ᱟᱥᱯᱟᱥ ᱨᱮ, ᱯᱟᱞᱮ 23-24 ᱟᱥᱯᱟᱥ ᱨᱮ ᱭᱩᱵᱟ ᱯᱩᱨᱚᱥᱠᱟᱨ ᱠᱤᱱ ᱧᱟᱢ ᱟᱠᱟᱫᱼᱟ᱾ ᱢᱚᱛᱞᱚᱵ ᱤᱧ ᱱᱚᱣᱟᱧ ᱠᱩᱥᱤᱧ ᱵᱩᱡᱷᱟᱹᱣᱟ, ᱯᱤᱪᱷᱞᱮ 3-4 ᱥᱟᱞ ᱠᱷᱚᱱ ᱡᱟᱦᱟᱸᱭ ᱠᱚ ᱭᱩᱵᱟ ᱯᱩᱨᱚᱥᱠᱟᱨ ᱟᱣᱟᱨᱰ ᱠᱚ ᱧᱟᱢᱮᱜᱼᱟ, ᱠᱟᱹᱦᱤ ᱱᱟ ᱠᱟᱹᱦᱤ ᱯᱨᱚᱛᱮᱠ ᱟᱯᱨᱚᱛᱮᱠ ᱤᱧ ᱥᱟᱶ ᱡᱩᱲᱟᱹᱣ ᱢᱮᱱᱟᱜ ᱠᱚᱣᱟ᱾ ᱠᱤᱛᱟᱹᱵ ᱡᱟᱦᱟᱸᱭ ᱠᱚᱠᱚ ᱚᱞᱮᱜᱼᱟ, ᱩᱱᱠᱩ ᱠᱟᱹᱦᱤ ᱱᱟ ᱠᱟᱹᱦᱤ ᱤᱧ ᱥᱟᱶ ᱯᱨᱚᱛᱮᱠ ᱟᱯᱨᱚᱛᱮᱠ ᱨᱩᱯ ᱛᱮ ᱡᱩᱲᱟᱹᱣ ᱢᱮᱱᱟᱜ ᱠᱚᱣᱟ᱾ ᱱᱚᱣᱟ ᱤᱧ ᱩᱱᱟᱹᱧ ᱠᱩᱥᱤᱧ ᱵᱩᱡᱷᱟᱹᱣᱮᱜᱼᱟ ᱠᱤ 2020 ᱠᱷᱚᱱ ᱡᱟᱦᱟᱸ ᱛᱤᱱᱟᱹᱜ ᱜᱮ ᱱᱚᱛᱮ ᱭᱩᱵᱟ ᱯᱩᱨᱚᱥᱠᱟᱨ ᱠᱚ ᱧᱟᱢ ᱟᱠᱟᱫᱼᱟ, ᱠᱟᱹᱦᱤ ᱱᱟ ᱠᱟᱹᱦᱤ ᱤᱧ ᱥᱟᱶ ᱩᱱᱠᱩ ᱠᱟᱱᱮᱠᱴ ᱢᱮᱱᱟᱜ ᱠᱚᱣᱟ, ᱟᱠᱚᱣᱟᱜ ᱟᱠᱚᱨᱮᱱ ᱯᱷᱮᱢᱤᱞᱤ ᱢᱮᱢᱵᱟᱨ ᱢᱟᱫᱷᱮ ᱛᱮ, ᱭᱟ ᱟᱠᱚ ᱠᱟᱨᱚᱱ, ᱟᱠᱚ ᱥᱟᱶ ᱤᱧᱟᱹᱜ ᱰᱟᱭᱨᱮᱠᱴ ᱥᱟᱹᱜᱟᱹᱭ ᱠᱟᱨᱚᱱ ᱛᱮ, ᱢᱟᱱᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱰᱤ ᱰᱷᱮᱨ ᱡᱤᱱᱤᱥ, not only ᱱᱚᱣᱟ ᱨᱮ, ᱟᱹᱰᱤ ᱜᱟᱱ ᱡᱤᱱᱤᱥ ᱨᱮ᱾ ᱠᱤᱛᱟᱹᱵ ᱚᱞ ᱟᱹᱰᱤ ᱞᱟᱹᱠᱛᱤ ᱠᱟᱱᱟ᱾ ᱟᱵᱚᱣᱟᱜ ᱥᱚᱢᱟᱡᱽ ᱨᱮ ᱟᱹᱰᱤ ᱠᱚᱢ ᱠᱤᱛᱟᱹᱵ ᱢᱮᱱᱟᱜᱼᱟ᱾ ᱟᱹᱰᱤ ᱜᱟᱱ ᱟᱵᱚ ᱴᱷᱮᱱ ᱢᱟᱱᱮ ᱠᱟᱛᱷᱟ ᱠᱚ, ᱵᱤᱱᱛᱤ ᱠᱚ, ᱠᱩᱫᱩᱢ ᱠᱚ, ᱠᱟᱹᱦᱱᱤ ᱠᱚ ᱢᱮᱱᱟᱜᱼᱟ᱾ ᱱᱚᱣᱟ ᱠᱚ ᱟᱸᱜᱚᱪ ᱨᱟᱠᱟᱵ ᱟᱹᱰᱤ ᱞᱟᱹᱠᱛᱤ ᱠᱟᱱᱟ᱾ ᱚᱞ ᱪᱤᱠᱤ ᱪᱮᱫᱚᱜ ᱯᱮ, ᱡᱮᱛᱮ ᱠᱷᱚᱱ ᱢᱟᱲᱟᱝ ᱚᱨᱟᱝ ᱪᱤᱠᱤ ᱪᱮᱫᱚᱜ ᱯᱮ, ᱡᱟᱦᱟᱸ ᱛᱤᱱᱟᱹᱜ ᱜᱮ ᱴᱨᱟᱭᱵᱟᱞ ᱥᱠᱨᱤᱯᱴ ᱠᱚ ᱢᱮᱱᱟᱜᱼᱟ, ᱱᱚᱣᱟ ᱠᱚ ᱪᱮᱫᱚᱜ ᱯᱮ᱾ ᱯᱟᱲᱦᱟᱣ ᱛᱩᱞᱩᱡ, ᱠᱟᱹᱢᱤ ᱛᱩᱞᱩᱡ ᱫᱚ ᱱᱚᱣᱟ ᱟᱹᱰᱤ ᱟᱨᱟᱢ ᱛᱮᱵᱚᱱ ᱫᱟᱲᱮᱭᱟᱜᱼᱟ᱾ ᱟᱨ ᱟᱹᱰᱤ ᱥᱚᱢᱚᱭ ᱧᱟᱢᱚᱜᱼᱟ ᱩᱱᱠᱩ ᱜᱤᱫᱽᱨᱟᱹ᱾ ᱦᱟᱸᱜ ᱟᱨ ᱢᱤᱫᱴᱤᱡ ᱞᱟᱥᱴ ᱨᱮ ᱱᱚᱣᱟᱧ ᱢᱮᱱ ᱠᱮᱜᱼᱟ, ᱤᱧ ᱛᱚᱨᱚᱯ ᱥᱮᱫ ᱠᱷᱚᱱ ᱠᱚᱧ ᱞᱟᱹᱭᱟᱫ ᱠᱚᱣᱟ ᱠᱤ ᱢᱤᱫᱴᱤᱡ ᱦᱚᱲ ᱡᱩᱫᱤ 10 ᱜᱷᱚᱱᱴᱟ ᱯᱟᱲᱦᱟᱜ ᱟᱭ, 24 ᱜᱷᱚᱱᱴᱟ ᱨᱮ ᱡᱩᱫᱤ 10 ᱜᱷᱚᱱᱴᱟᱭ ᱯᱟᱲᱦᱟᱜᱼᱟ ᱥᱮ, ᱩᱱᱤ ᱦᱚᱲ ᱫᱚ ᱪᱮᱫ ᱨᱮᱦᱚᱸ ᱵᱟᱢ ᱨᱩᱠᱟᱹᱣ ᱫᱟᱲᱮᱭᱟᱭᱟ᱾ ᱤᱧ ᱩᱭᱦᱟᱹᱨ ᱛᱟᱦᱮᱸᱫ, ᱤᱧ ᱫᱚ ᱢᱤᱫ ᱫᱤᱱ, ᱢᱤᱫ ᱥᱚᱢᱚᱭ ᱨᱮ ᱵᱟᱨᱭᱟ ᱥᱠᱩᱞ ᱨᱤᱧ ᱯᱟᱲᱦᱟᱣ ᱟᱠᱟᱱᱟ᱾ ᱢᱟᱱᱮ ᱟᱹᱰᱤ ᱦᱚᱲ ᱫᱚ ᱢᱤᱫᱴᱤᱡ ᱥᱠᱩᱞ ᱨᱮᱠᱚ ᱯᱟᱲᱦᱟᱜᱼᱟ ᱥᱮ, ᱤᱧ ᱫᱚ ᱢᱤᱫᱴᱤᱡ ᱥᱠᱩᱞ ᱫᱚ ᱵᱟᱝ, ᱵᱟᱨᱭᱟ ᱦᱟᱹᱵᱤᱡ, ᱯᱮᱭᱟ ᱦᱟᱹᱵᱤᱡ ᱥᱠᱩᱞ ᱤᱧ ᱪᱟᱞᱟᱜ ᱛᱟᱦᱮᱸᱫ᱾ ᱧᱩᱛᱩᱢ ᱫᱚ ᱵᱟᱨᱭᱟ ᱥᱠᱩᱞ ᱨᱮᱜᱮ ᱛᱤᱧ ᱛᱟᱦᱮᱸᱫ᱾ ᱟᱫᱚᱧ ᱪᱟᱞᱟᱜ ᱛᱟᱦᱮᱸᱫ, ᱤᱧ ᱠᱟᱨᱚᱱ ᱛᱮ ᱢᱮᱰᱟᱢ ᱠᱚᱦᱚᱸ ᱠᱚ ᱱᱮᱭᱟᱣ ᱟᱠᱟᱱᱟ᱾ ᱟᱫᱚ ᱠᱚ ᱢᱮᱱᱟ, "पढ़ने का मन है, पढ़ने दीजिए।" ᱠᱤᱭᱩᱸᱠᱤ ᱥᱮᱛᱟᱜ ᱥᱠᱩᱞ ᱪᱟᱞᱟᱜ, ᱟᱞᱮᱭᱟᱜ 2 ᱥᱮᱥᱚᱱ ᱨᱮ ᱥᱠᱩᱞ ᱪᱟᱞᱟᱜ ᱛᱟᱦᱮᱸᱫ᱾ ᱮᱱᱠᱷᱟᱱ ᱥᱮᱛᱟᱜ ᱥᱠᱩᱞ ᱤᱧ 6 ᱵᱟᱡᱮ ᱠᱷᱚᱱᱤᱧ ᱪᱟᱞᱟᱜᱼᱟ, 11 ᱵᱟᱡᱮ ᱛᱤᱧ ᱦᱮᱡ ᱨᱩᱣᱟᱹᱲᱚᱜᱼᱟ, ᱟᱨ 11 ᱵᱟᱡᱮ ᱟᱨᱦᱚᱸ ᱥᱠᱩᱞ ᱤᱧ ᱪᱟᱞᱟᱜ ᱛᱟᱦᱮᱸᱫ᱾ ᱥᱚᱨᱠᱟᱨᱤ ᱥᱠᱩᱞ ᱜᱮ, ᱯᱨᱟᱭᱵᱷᱮᱴ ᱥᱠᱩᱞ ᱫᱚ ᱵᱟᱝ᱾ ᱟᱨ ᱠᱚᱢ ᱥᱮ ᱠᱚᱢ ᱡᱟᱦᱟᱸ ᱨᱮᱜᱮ ᱯᱷᱨᱤ ᱛᱮ ᱴᱤᱭᱩᱥᱚᱱ ᱠᱚ ᱯᱟᱲᱦᱟᱣ ᱛᱟᱦᱮᱸᱫ, ᱚᱸᱰᱮ ᱜᱤᱧ ᱪᱟᱞᱟᱜ᱾ ᱛᱚ ᱟᱞᱮᱭᱟᱜ ᱯᱩᱨᱟᱹ ᱴᱤᱢ ᱜᱮ ᱛᱟᱦᱮᱸ ᱤᱧ ᱩᱭᱦᱟᱹᱨᱟ, ᱵᱟᱨᱭᱟ ᱥᱩᱢᱩᱝ ᱠᱤᱱ ᱯᱷᱮᱞᱟ ᱟᱞᱮᱭᱟᱜ ᱯᱩᱨᱟᱹ ᱴᱤᱢ ᱠᱷᱚᱱ, ᱠᱟᱨᱤᱵ 70-80 ᱦᱚᱲ ᱞᱮ ᱛᱟᱦᱮᱸᱜᱼᱟ 10 ᱠᱞᱟᱥ ᱨᱮ᱾ ᱚᱸᱰᱮ ᱠᱷᱚᱱ ᱥᱤᱨᱤᱯ ᱵᱟᱨᱭᱟ ᱠᱤᱱ ᱯᱷᱮᱞᱟ᱾ ᱟᱹᱰᱤ ᱞᱮ ᱪᱮᱥᱴᱟ ᱞᱟᱜ ᱜᱮᱭᱟ ᱠᱤ ᱩᱱᱠᱤᱱ ᱵᱟᱵᱚᱱ ᱯᱷᱮᱞ ᱦᱚᱪᱚᱣᱟᱠᱤᱱᱟ, ᱢᱮᱱᱠᱷᱟᱱ ᱩᱱᱠᱤᱱ ᱚᱞ ᱜᱮ ᱵᱟᱹᱠᱤᱱ ᱫᱟᱲᱮᱭᱟᱫᱟ᱾ ᱤᱧ ᱢᱮᱴᱨᱤᱠ ᱨᱮ ᱵᱟᱨ ᱦᱚᱲᱟᱜ ᱮᱠᱡᱟᱢ ᱤᱧ ᱚᱞ ᱟᱠᱟᱫᱼᱟ᱾ ᱢᱟᱱᱮ ᱢᱤᱫᱴᱤᱡ ᱤᱧ ᱥᱩᱨ ᱨᱮ ᱛᱟᱦᱮᱸ, ᱩᱱᱤ ᱮᱠᱫᱚᱢ ᱠᱤᱪᱷᱩ ᱜᱟᱱ ᱡᱤᱱᱤᱥ ᱠᱚ ᱵᱟᱭ ᱜᱟᱱ ᱩᱛᱟᱹᱨᱟ, ᱡᱩᱫᱤ ᱚᱱᱟ ᱵᱟᱹᱧ ᱯᱮᱨᱮᱡ ᱩᱛᱟᱹᱨᱟᱭᱟ, ᱵᱟᱹᱧ ᱚᱞ ᱩᱛᱟᱹᱨᱟᱭᱟ, ᱮᱠᱫᱚᱢ ᱩᱱᱤ ᱵᱟᱭ ᱫᱟᱲᱮᱭᱟᱜ ᱠᱟᱱ ᱛᱟᱦᱮᱸᱫ᱾ ᱩᱱᱤ ᱫᱚ ᱵᱚᱸᱜᱟ ᱛᱟᱞᱟᱭᱮᱱᱟᱭ, ᱟᱵᱚ ᱛᱟᱞᱟᱨᱮ ᱱᱤᱛᱚᱜ ᱵᱟᱹᱱᱩᱜ ᱮᱭᱟ᱾ ᱩᱱᱠᱤᱱ ᱜᱚᱢᱠᱮ ᱛᱤᱠᱤᱱ ᱦᱚᱸ ᱟᱹᱰᱤ ᱡᱚᱵᱚᱨᱡᱚᱥᱛ ᱟᱨᱴᱤᱥᱴ ᱠᱤᱱ ᱛᱟᱦᱮᱸᱜᱼᱟ᱾ ᱥᱯᱳᱨᱴᱥ ᱨᱮ ᱯᱷᱩᱴᱵᱚᱞ ᱟᱹᱰᱤ ᱵᱮᱥ ᱠᱤᱱ ᱠᱷᱮᱞ ᱛᱟᱦᱮᱸᱫ᱾ ᱮᱱᱠᱷᱟᱱ ᱩᱱᱤᱭᱟᱜ ᱮᱠᱡᱟᱢ ᱤᱧ ᱚᱞ ᱟᱠᱟᱫᱼᱟ᱾ ᱮᱱᱠᱷᱟᱱ ᱤᱧ ᱡᱩᱫᱤ 1.5 ᱜᱷᱚᱱᱴᱟ ᱠᱮ 2 ᱜᱷᱚᱱᱴᱟ ᱨᱮᱱᱟᱜ ᱮᱠᱡᱟᱢ ᱠᱟᱱᱟ, 1.5 ᱜᱷᱚᱱᱴᱟᱧ ᱚᱞᱮᱫ ᱠᱷᱟᱱ ᱟᱫᱷᱟ ᱜᱷᱚᱱᱴᱟ ᱟᱡᱟᱜ ᱤᱧ ᱚᱞ ᱠᱟᱜ ᱛᱟᱦᱮᱸᱫ᱾ ᱪᱮᱫᱟᱜ ᱠᱤ ᱯᱟᱥ ᱦᱩᱭᱩᱜᱼᱟ, ᱵᱟᱵᱚᱱ ᱯᱷᱮᱞ ᱦᱚᱪᱚ ᱟᱠᱚᱣᱟ ᱟᱵᱚᱣᱟᱜ ᱴᱤᱢ ᱨᱮᱱᱟᱜ᱾ ᱢᱟᱱᱮ 98%, ᱵᱟᱨᱭᱟ ᱡᱩᱫᱤᱢ ᱟᱲᱟᱜ ᱠᱤᱱᱟ, ᱮᱱᱠᱷᱟᱱ 98% ᱞᱮ ᱯᱟᱥ ᱞᱟᱜᱟᱜᱼᱟ᱾ ᱵᱟᱫ, ᱮᱱᱠᱷᱟᱱ ᱚᱱᱟ ᱫᱚᱧ ᱢᱮᱱᱟ, ᱟᱢ ᱚᱠᱚᱭ ᱦᱚᱸ ᱵᱟᱭ ᱨᱩᱠᱷᱟᱹᱣ ᱫᱟᱲᱮᱭᱟᱜᱼᱟ, ᱢᱟ ᱵᱷᱟᱹᱭ, ᱟᱢ ᱴᱷᱮᱱ ᱢᱮᱱᱟᱜᱼᱟ᱾ ᱟᱢ ᱡᱮᱛᱮᱱᱟᱜ ᱮᱢ ᱠᱚᱨᱟᱣ ᱫᱟᱲᱮᱭᱟᱜᱼᱟ᱾ ᱟᱢ ᱱᱚᱣᱟ ᱩᱢᱮᱨ ᱨᱤᱱᱤᱡ ᱡᱩᱣᱟᱹᱱ ᱠᱟᱱᱟᱢ, ᱱᱚᱣᱟ ᱩᱢᱮᱨ ᱨᱤᱱᱤᱡ ᱢᱚᱱᱮᱛᱮ ᱡᱩᱣᱟᱹᱱ ᱦᱚᱲ ᱢᱮᱱᱟᱜ ᱠᱚᱣᱟ, ᱦᱚᱲᱢᱚ ᱛᱮ ᱡᱩᱣᱟᱹᱱ ᱦᱚᱲ ᱢᱮᱱᱟᱜ ᱠᱚᱣᱟ, ᱩᱢᱮᱨ ᱛᱮ ᱡᱩᱣᱟᱹᱱ ᱦᱚᱲ ᱢᱮᱱᱟᱜ ᱠᱚᱣᱟ, ᱡᱮᱛᱮ ᱞᱮᱠᱟᱱᱟᱜ ᱜᱮ᱾ ᱡᱩᱣᱟᱹᱱ ᱨᱮᱱᱟᱜ ᱰᱮᱯᱷᱤᱱᱮᱥᱚᱱ ᱡᱩᱫᱤᱢ ᱢᱮᱱᱟ ᱥᱮ, ᱟᱹᱰᱤ ᱢᱚᱡᱟ ᱜᱮᱭᱟ, ᱟᱹᱰᱤ ᱠᱮᱴᱮᱡ ᱜᱮᱭᱟ᱾ ᱠᱤᱪᱷᱩ ᱜᱟᱱ ᱦᱚᱲ ᱠᱚ ᱯᱷᱳᱱᱮᱜᱼᱟ ᱟᱨ ᱜᱟᱞᱢᱟᱨᱟᱣ ᱥᱟᱱᱟᱭᱮᱫ ᱠᱚᱜᱮᱭᱟ, ᱪᱮᱫᱟᱜ ᱠᱤ ᱤᱧᱟᱹᱜ ᱴᱟᱭᱤᱢ 6 ᱠᱷᱚᱱ 9 ᱵᱟᱡᱮ ᱛᱟᱞᱟ ᱨᱮᱜᱮᱧ ᱜᱟᱞᱢᱟᱨᱟᱣᱟ, ᱟᱨ ᱞᱟᱭᱤᱵᱷ ᱥᱮᱥᱚᱱ ᱠᱚ ᱪᱟᱞᱟᱜ ᱠᱷᱟᱱ ᱜᱟᱞᱢᱟᱨᱟᱣ ᱵᱟᱭ ᱜᱟᱱᱚᱜᱼᱟ᱾ ᱟᱫᱚ ᱚᱱᱟᱛᱮ ᱤᱧᱟᱹᱜ ᱱᱤᱭᱟᱹ ᱜᱮ ᱱᱮᱦᱚᱨ ᱢᱮᱱᱟᱜᱼᱟ, ᱭᱩᱛᱷ ᱞᱤᱰᱟᱨᱥᱤᱯ ᱠᱚᱱᱥᱮᱯᱴ ᱟᱹᱰᱤ ᱞᱟᱹᱠᱛᱤᱭᱟ᱾ ᱟᱨ ᱯᱨᱚᱛᱮᱠᱴᱤ ᱦᱚᱲ ᱡᱟᱦᱟᱸ ᱠᱷᱚᱱ ᱜᱮ ᱞᱤᱰᱟᱨᱥᱤᱯ ᱮ ᱫᱟᱲᱮᱭᱟᱜᱼᱟ, ᱟᱡ ᱡᱩᱫᱤ ᱳᱱᱟᱨᱥᱤᱯ ᱮ ᱦᱟᱛᱟᱣ ᱠᱮᱜᱼᱟ, ᱮᱱᱠᱷᱟᱱ ᱜᱮ ᱞᱤᱰᱟᱨᱥᱤᱯ ᱜᱟᱱᱚᱜᱼᱟ᱾ ᱡᱮᱛᱮ ᱡᱤᱱᱤᱥ ᱨᱮ ᱞᱤᱰᱟᱨᱥᱤᱯ ᱫᱚᱨᱠᱟᱨᱚᱜ ᱠᱟᱱᱟ, ᱮᱡᱩᱠᱮᱥᱚᱱ ᱨᱮ ᱞᱤᱰᱟᱨᱥᱤᱯ ᱫᱚᱨᱠᱟᱨᱚᱜ ᱠᱟᱱᱟ, ᱛᱮᱦᱮᱧ ᱥᱚᱢᱟᱡᱽ ᱨᱮ ᱞᱤᱰᱟᱨᱥᱤᱯ ᱫᱚᱨᱠᱟᱨᱚᱜ ᱠᱟᱱᱟ, ᱪᱮ ᱟᱨᱚ ᱡᱮᱛᱮ ᱡᱤᱱᱤᱥ ᱨᱮ᱾ ᱟᱹᱰᱤᱜᱟᱱ ᱟᱵᱚᱨᱮᱱ ᱱᱤᱛᱚᱜ ᱤᱭᱩᱴᱤᱭᱩᱵ, ᱯᱷᱮᱥᱵᱩᱠ ᱪᱮ ᱟᱹᱰᱤᱜᱟᱱ ᱥᱳᱥᱟᱞ ᱢᱤᱰᱤᱭᱟ ᱚᱣᱥᱚᱨ ᱢᱮᱱᱟᱜᱼᱟ, ᱱᱚᱰᱮ ᱦᱚᱸᱵᱚᱱ ᱪᱟᱞᱟᱣ ᱫᱟᱲᱮᱭᱟᱜᱼᱟ᱾ ᱞᱟᱸᱫᱟ ᱞᱟᱯᱟᱸᱫᱟ ᱠᱟᱛᱷᱟ ᱠᱚᱵᱚᱱ ᱧᱮᱞᱮᱫ ᱜᱮᱭᱟ, ᱛᱤᱱᱟᱹᱜ ᱰᱷᱮᱨ ᱪᱟᱞᱟᱜ ᱠᱟᱱᱟ᱾ ᱱᱚᱞᱮᱡᱽ ᱤᱱᱯᱷᱚᱨᱢᱮᱥᱚᱱ ᱠᱟᱛᱷᱟ ᱠᱚᱵᱚᱱ ᱧᱮᱞᱮᱫ ᱜᱮᱭᱟ᱾ ᱛᱮᱦᱮᱧ ᱤᱧ 10-12 ᱥᱟᱞ ᱟᱨ 14 ᱥᱟᱞ ᱟᱥᱯᱟᱥ, 16 ᱥᱟᱞ, ᱥᱚᱨᱤ, 16, 15 ᱥᱟᱞ ᱯᱩᱨᱟᱹ ᱠᱷᱟᱹᱴᱤ ᱠᱷᱟᱹᱴᱤ ᱦᱩᱭᱩᱜ ᱠᱟᱱᱟ ᱥᱳᱥᱟᱞ ᱢᱤᱰᱤᱭᱟ ᱥᱟᱶ ᱤᱧ ᱡᱩᱲᱟᱹᱣ, ᱦᱮᱵᱤ ᱢᱚᱛᱞᱚᱵ ᱡᱩᱲᱟᱹᱣ᱾ ᱚᱱᱟ ᱠᱷᱚᱱ ᱢᱟᱲᱟᱝ ᱫᱚ ᱤᱧ ᱤᱱᱰᱤᱵᱷᱤᱡᱩᱣᱟᱞᱤ ᱜᱤᱧ ᱡᱩᱲᱟᱹᱣ ᱞᱮᱱᱟ, ᱢᱮᱱᱠᱷᱟᱱ ᱚᱱᱟ ᱠᱷᱚᱱ ᱢᱟᱲᱟᱝ ᱯᱷᱟᱥᱴ ᱤᱧ ᱩᱭᱦᱟᱹᱨᱟ, ᱤᱧ 2003 ᱨᱮ ᱢᱳᱵᱟᱭᱤᱞ ᱤᱧ ᱤᱭᱩᱡᱽ ᱟᱠᱟᱫᱼᱟ᱾ ᱯᱷᱟᱥᱴ ᱤᱧᱟᱹᱜ ᱡᱟᱦᱟᱸ ᱱᱳᱠᱤᱭᱟ ᱛᱟᱦᱮᱸᱜᱼᱟ, 1610 ᱢᱚᱰᱮᱞ, 2003 ᱨᱮ ᱯᱷᱟᱥᱴ ᱱᱳᱠᱤᱭᱟ᱾ ᱤᱱᱟᱹ ᱯᱚᱨᱮᱧ ᱤᱭᱩᱡᱽ ᱠᱮᱜᱼᱟ ᱱᱳᱠᱤᱭᱟ ᱨᱮᱱᱟᱜ ᱞᱟᱥᱴ 2010 ᱨᱮ ᱱᱳᱠᱤᱭᱟ N series ᱨᱤᱧ ᱤᱭᱩᱡᱽ ᱠᱮᱜᱼᱟ, 5310, 5210, 5310, ᱵᱟᱨᱭᱟ ᱢᱚᱰᱮᱞ ᱛᱟᱦᱮᱸ ᱤᱧ ᱴᱷᱮᱱ, ᱢᱟᱱᱮ ᱴᱚᱯ ᱢᱚᱰᱮᱞ ᱱᱳᱠᱤᱭᱟ ᱨᱮᱱᱟᱜ ᱩᱱ ᱥᱚᱢᱚᱭ ᱨᱮᱱᱟᱜ ᱛᱟᱦᱮᱸ᱾ ᱤᱱᱟᱹ ᱯᱚᱨᱮᱧ ᱪᱟᱞᱟᱣ ᱮᱱᱟ ᱥᱟᱢᱥᱟᱝ ᱨᱮ, ᱤᱱᱟᱹ ᱯᱚᱨᱮ ᱟᱭᱯᱷᱳᱱ ᱛᱟᱞᱟᱨᱤᱧ ᱤᱭᱩᱡᱽ ᱞᱮᱫᱟ, ᱤᱱᱟᱹ ᱯᱚᱨᱮ ᱯᱷᱤᱨ MI ᱨᱤᱧ ᱦᱮᱡ ᱮᱱᱟ, ᱱᱤᱛᱚᱜ ᱦᱟᱹᱵᱤᱡ MI ᱨᱮ ᱢᱤᱱᱟᱹᱧᱟ᱾ ᱟᱹᱰᱤ ᱠᱚᱱᱥᱮᱯᱴ ᱠᱞᱤᱭᱟᱨ ᱫᱚᱦᱚ ᱠᱟᱜ ᱯᱮ᱾ ᱢᱤᱫᱴᱤᱡ ᱥᱚᱢᱚᱭ ᱛᱟᱦᱮᱱᱟ, ᱤᱱᱟᱹ ᱥᱚᱢᱚᱭ ᱨᱮ ᱟᱢ ᱡᱟᱦᱟᱸ ᱛᱤᱱᱟᱹᱜ ᱠᱚᱨᱟᱣ ᱥᱟᱱᱟᱭᱮᱫ ᱢᱮ᱾ ᱯᱷᱟᱥᱴ ᱤᱧ ᱡᱩᱫᱤ ᱠᱚᱢᱯᱤᱭᱩᱴᱟᱨ ᱤᱧ ᱯᱟᱲᱦᱟᱣ ᱟᱠᱟᱱᱟ ᱤᱧᱤᱧ ᱩᱭᱦᱟᱹᱨᱟ, 5 ᱨᱮ᱾ ᱯᱷᱟᱥᱴ ᱠᱚᱢᱯᱤᱭᱩᱴᱟᱨ ᱤᱧ ᱯᱟᱲᱦᱟᱣ ᱟᱠᱟᱱᱟ 2005 ᱨᱮ, ᱵᱮᱥᱤᱠ, CCA, DCA, ADC, ADCHN, ᱟᱹᱰᱤᱜᱟᱱ, ᱢᱟᱱᱮ 2012-13 ᱦᱟᱹᱵᱤᱡ ᱤᱧ ᱠᱚᱢᱯᱤᱭᱩᱴᱟᱨ ᱤᱧ ᱯᱟᱲᱦᱟᱣ ᱟᱠᱟᱱᱟ᱾ ᱢᱚᱛᱞᱚᱵ 7 ᱥᱟᱞ, ᱚᱞᱢᱳᱥᱴ 7 ᱥᱟᱞ ᱵᱮᱥᱤᱠ ᱠᱷᱚᱱᱤᱧ ᱮᱦᱚᱵ ᱞᱮᱫᱟ ᱮᱰᱵᱷᱟᱱᱥ ᱦᱟᱹᱵᱤᱡ ᱛᱮ, ᱮᱰᱵᱷᱟᱱᱥ ᱰᱤᱯᱞᱳᱢᱟ ᱦᱟᱹᱵᱤᱡ ᱛᱮ 7 ᱥᱟᱞᱟᱜ ᱤᱧᱟᱹᱜ ᱠᱚᱢᱯᱤᱭᱩᱴᱟᱨ ᱠᱳᱨᱥ ᱠᱟᱱᱟ᱾ ᱟᱨ ᱱᱚᱜᱼᱚᱭ ᱯᱟᱲᱦᱟᱣ ᱢᱟᱵᱚᱱ ᱧᱮᱞ ᱠᱮᱜᱼᱟ, 20-22 ᱥᱟᱞ ᱠᱷᱚᱱ ᱡᱟᱹᱥᱛᱤᱧ, ᱰᱤᱜᱽᱨᱤ ᱦᱤᱥᱟᱹᱵᱮᱢ ᱢᱮᱱ, M.Com ᱠᱟᱛᱮ ᱮᱢ, M.Com ᱠᱷᱟᱱ ᱜᱮ ᱦᱩᱭᱱᱟ ᱟᱢᱟᱜ 17 ᱥᱟᱞ, ᱟᱨ LLB 3 ᱥᱟᱞ, 20 ᱥᱟᱞ᱾ ᱟᱨ ᱱᱩᱠᱩ ᱵᱟᱫ ᱵᱟᱹᱠᱤ ᱡᱩᱫᱤ ᱠᱳᱨᱥ ᱠᱚᱢ ᱤᱭᱩᱡᱽ ᱠᱚᱣᱟ, ᱮᱱᱠᱷᱟᱱ 25-30 ᱥᱟᱞ ᱚᱱᱟ ᱯᱟᱲᱦᱟᱣ ᱨᱮᱱᱟᱜ ᱩᱢᱚᱨ ᱛᱟᱦᱮᱸᱜᱼᱟ᱾ ᱤᱱᱟᱹ ᱯᱚᱨᱮ ᱱᱚᱜᱼᱚᱭ ᱪᱷᱩᱴᱟᱹᱣ ᱦᱩᱭ ᱟᱠᱟᱱᱟ᱾ 16 ᱥᱟᱞ ᱤᱧᱟᱹᱜ ᱥᱟᱨᱵᱷᱤᱥ ᱨᱮᱱᱟᱜ ᱦᱩᱭᱮᱱᱟ, ᱢᱟᱱᱮ ᱡᱟᱦᱟᱸ ᱢᱟᱨᱪ ᱯᱟᱨᱚᱢᱮᱱᱟ, 31 ᱢᱟᱨᱪ ᱤᱧ 16 ᱥᱟᱞᱤᱧ ᱠᱟᱹᱢᱤ ᱠᱮᱜᱼᱟ᱾ ᱢᱚᱛᱞᱚᱵ ᱟᱹᱰᱤ ᱨᱟᱹᱥᱠᱟᱹᱧ ᱵᱩᱡᱷᱟᱹᱣᱮᱜᱼᱟ ᱠᱤ ᱱᱚᱣᱟ ᱠᱟᱹᱢᱤ ᱛᱩᱞᱩᱡ ᱥᱚᱢᱟᱡᱽ ᱨᱮ, ᱥᱟᱶᱛᱟ ᱨᱮ, ᱟᱯᱮ ᱠᱚ ᱥᱟᱶ, ᱡᱩᱣᱟᱹᱱ ᱠᱚ ᱥᱟᱶ, ᱥᱟᱱᱟᱢ ᱫᱤᱥᱚᱢ ᱦᱚᱲ ᱥᱟᱶ ᱨᱚᱲ ᱨᱚᱯᱚᱲ ᱜᱟᱞᱢᱟᱨᱟᱣ, ᱦᱟᱨ ᱥᱳᱢᱵᱟᱨ ᱨᱚᱵᱤᱵᱟᱨ ᱡᱚᱠᱷᱚᱱ ᱯᱷᱨᱤᱧ ᱛᱟᱦᱮᱱᱟ, ᱜᱚᱴᱟ ᱜᱮ ᱥᱮᱥᱚᱱ ᱦᱩᱭᱮᱱᱟ, ᱚᱯᱷᱞᱟᱭᱤᱱ ᱥᱮᱥᱚᱱ ᱦᱩᱭᱮᱱᱟ, ᱚᱱᱞᱟᱭᱤᱱ ᱥᱮᱥᱚᱱ ᱦᱩᱭᱮᱱᱟ᱾ ᱢᱟᱱᱮ ᱟᱹᱰᱤ ᱠᱩᱥᱤ ᱵᱩᱡᱷᱟᱹᱜᱼᱟ ᱠᱤ ᱢᱚᱛᱞᱚᱵ ᱱᱩᱱᱟᱹᱜ ᱡᱟᱦᱟᱸ ᱩᱢᱚᱨ ᱨᱮ ᱢᱚᱠᱟ ᱧᱟᱢ ᱮᱱᱟ, ᱚᱱᱟ ᱢᱚᱠᱟ ᱯᱩᱨᱟᱹ ᱠᱚᱢᱯᱞᱤᱴᱞᱤ ᱟᱵᱚ ᱵᱚᱱ ᱯᱩᱨᱟᱹᱣ ᱠᱮᱜᱼᱟ᱾ ᱟᱫᱚ ᱟᱵᱚ ᱵᱚᱱ ᱪᱮᱥᱴᱟᱭᱟ ᱟᱵᱚᱨᱮᱱ ᱡᱩᱣᱟᱹᱱ ᱠᱚᱦᱚᱸ ᱡᱟᱦᱟᱸ ᱚᱣᱥᱚᱨ ᱪᱮ ᱵᱟᱝ ᱢᱚᱠᱟ ᱡᱟᱦᱟᱸ ᱵᱟᱝ ᱫᱟᱣ, ᱩᱱᱠᱩ ᱵᱚᱱ ᱮᱢᱟ ᱠᱚᱢᱟ, ᱩᱱᱠᱩ ᱵᱚᱱ ᱪᱮᱫ ᱠᱚᱢᱟ, ᱩᱱᱠᱩ ᱵᱚᱱ ᱞᱟᱹᱭ ᱟᱠᱚ ᱢᱟ, ᱟᱨ ᱢᱟᱲᱟᱝ ᱥᱮᱫ ᱵᱚᱱ ᱞᱟᱦᱟ ᱠᱚᱢᱟ᱾ ᱟᱹᱰᱤ ᱜᱷᱟᱹᱲᱤᱡ ᱯᱟᱞᱮ ᱜᱟᱞᱢᱟᱨᱟᱣ ᱜᱟᱞᱢᱟᱨᱟᱣ ᱛᱮ ᱦᱩᱭᱩᱜ ᱠᱟᱱᱟ, 1 ᱜᱷᱚᱱᱴᱟ ᱞᱟᱜᱟ ᱞᱟᱹᱜᱤ ᱵᱚᱱ ᱥᱮᱴᱮᱨ ᱜᱚᱫ ᱟᱠᱟᱱᱟ, 40 ᱢᱤᱱᱤᱴ ᱟᱥᱯᱟᱥ ᱵᱚᱱ ᱯᱟᱨᱚᱢ ᱟᱠᱟᱜᱼᱟ᱾ ᱱᱚᱣᱟ ᱜᱟᱞᱢᱟᱨᱟᱣ ᱡᱤᱱᱤᱥ ᱜᱮ ᱚᱱᱠᱟᱱᱟᱜ ᱠᱟᱱᱟ, ᱢᱤᱫ ᱫᱷᱟᱣ ᱡᱩᱫᱤ ᱜᱟᱞᱢᱟᱨᱟᱣ ᱮᱢ ᱮᱦᱚᱵ ᱞᱮᱠᱷᱟᱱ ᱢᱟ᱾ ᱟᱫᱚ ᱱᱤᱭᱟᱹ ᱜᱮ ᱞᱟᱥᱴ ᱴᱟᱭᱤᱢ ᱨᱤᱧ ᱢᱮᱱᱟ, ᱟᱢ ᱴᱷᱮᱱ ᱜᱮ ᱚᱱᱟ ᱫᱟᱲᱮ ᱢᱮᱱᱟᱜᱼᱟ, ᱟᱢ ᱴᱷᱮᱱ ᱜᱮ ᱚᱱᱟ ᱥᱟᱦᱚᱥ ᱢᱮᱱᱟᱜᱼᱟ, ᱡᱩᱣᱟᱹᱱ, ᱡᱮᱛᱮᱱᱟᱜ ᱮᱢ ᱪᱮᱠᱟ ᱫᱟᱲᱮᱭᱟᱜᱼᱟ᱾ ᱫᱮᱞᱟ ᱢᱤᱫ ᱫᱷᱟᱣ ᱚᱰᱚᱠᱚᱜ ᱢᱮ ᱥᱚᱢᱟᱡᱽ ᱞᱟᱹᱜᱤᱫ, ᱥᱟᱶᱛᱟ ᱞᱟᱹᱜᱤᱫ, ᱫᱤᱥᱚᱢ ᱯᱟᱨᱚᱢ ᱫᱤᱥᱚᱢ ᱨᱮ ᱡᱟᱦᱟᱸ ᱟᱵᱚᱨᱮᱱ ᱦᱚᱲ ᱢᱮᱱᱟᱜ ᱠᱚᱣᱟ, ᱱᱩᱠᱩ ᱠᱚ ᱞᱟᱹᱜᱤᱫ, ᱟᱵᱚᱨᱮᱱ ᱜᱤᱫᱽᱨᱟᱹ ᱠᱚᱣᱟᱜ ᱚᱞᱚᱜ ᱯᱟᱲᱦᱟᱜ ᱦᱚᱠ ᱟᱹᱭᱫᱟᱹᱨᱤ ᱞᱟᱹᱜᱤᱫ ᱛᱮ, ᱟᱵᱚᱣᱟᱜ ᱦᱚᱠ ᱟᱹᱭᱫᱟᱹᱨᱤ ᱞᱟᱹᱜᱤᱫ ᱛᱮ, ᱟᱵᱚᱣᱟᱜ ᱵᱩᱨᱩ ᱦᱟᱨᱟ ᱞᱟᱹᱜᱤᱫ ᱛᱮ, ᱟᱵᱚᱣᱟᱜ ᱥᱟᱶᱛᱟ ᱥᱚᱢᱟᱡᱽ ᱞᱟᱹᱜᱤᱫ ᱛᱮ, ᱟᱵᱚᱣᱟᱜ ᱞᱟᱭᱼᱞᱟᱠᱪᱟᱨ ᱠᱟᱞᱪᱟᱨ ᱞᱟᱹᱜᱤᱫ ᱛᱮ ᱫᱮᱞᱟ ᱚᱰᱚᱠᱚᱜ ᱢᱮ ᱡᱩᱣᱟᱹᱱ, ᱫᱮᱞᱟ ᱚᱰᱚᱠᱚᱜ ᱢᱮ ᱡᱩᱣᱟᱹᱱ᱾ ᱟᱢᱮᱢ ᱚᱰᱚᱠ ᱞᱮᱱᱠᱷᱟᱱ ᱯᱟᱞᱮᱫ ᱱᱚᱣᱟ ᱥᱟᱶᱛᱟ ᱥᱚᱢᱟᱡᱽ ᱡᱟᱹᱯᱤᱫ ᱟᱠᱟᱱ ᱠᱷᱟᱱ ᱵᱮᱨᱮᱫᱚᱜᱼᱟ, ᱵᱮᱨᱮᱫ ᱟᱠᱟᱱ ᱠᱷᱟᱱ ᱛᱤᱸᱜᱩᱱᱟ, ᱛᱤᱸᱜᱩᱱ ᱟᱠᱟᱱ ᱠᱷᱟᱱ ᱛᱟᱲᱟᱢᱟᱭ, ᱛᱟᱲᱟᱢ ᱟᱠᱟᱫ ᱠᱷᱟᱱᱮ ᱫᱟᱹᱲᱟᱭ᱾ ᱯᱟᱞᱮᱫ ᱚᱱᱟ ᱨᱟᱹᱥᱠᱟᱹ ᱢᱮᱱᱟᱜᱼᱟ, ᱟᱢᱮᱢ ᱚᱰᱚᱠ ᱞᱮᱱᱠᱷᱟᱱ ᱡᱩᱣᱟᱹᱱ, ᱛᱮᱦᱮᱧ ᱱᱚᱣᱟ ᱥᱚᱢᱟᱡᱽ ᱡᱟᱦᱟᱸ ᱨᱮ ᱛᱤᱸᱜᱩ ᱟᱠᱟᱱ ᱥᱮ ᱵᱟᱝ ᱡᱟᱦᱟᱸ ᱨᱮ ᱴᱟᱦᱨᱟᱣ ᱟᱠᱟᱱ, ᱱᱚᱣᱟ ᱞᱤᱸᱜᱤᱱᱟ, ᱢᱟᱲᱟᱝ ᱥᱮᱱ ᱞᱟᱦᱟᱜᱼᱟ ᱟᱨ ᱢᱤᱫ ᱞᱟᱦᱟ ᱥᱮᱫ ᱪᱟᱞᱟᱜᱼᱟ᱾ ᱥᱚᱢᱟᱡᱽ ᱨᱮ ᱥᱠᱤᱞ ᱰᱮᱵᱷᱞᱚᱯᱢᱮᱱᱴ ᱟᱹᱰᱤ ᱞᱟᱹᱠᱛᱤᱭᱟ᱾ ᱵᱟᱵᱩᱞᱟᱞ, ᱵᱟᱵᱞᱩ ᱜᱚᱢᱠᱮ ᱛᱟᱹᱠᱤᱱ ᱠᱤᱱ ᱢᱮᱱᱮᱫ ᱠᱟᱱ, "स्किल डेवलपमेंट हमारे समाज में कमी दिखता है।" हाँ, है, स्किल डेवलपमेंट का कमी है, क्योंकि हम लेबर बनते हैं, स्किल लेबर नहीं बनते हैं। आज का डेट में जो स्किल लेबर है, उसका वैल्यू अलग है, उसकी कमाई अलग है। जैसे मैंने कहा कि मेरा एक ही स्किल रहा है, कंप्यूटर से रिलेटेड हर चीज, लैपटॉप या टैब, मतलब जो खास तौर पर मैंने जब असेंबलिंग करना सीखा, हार्डवेयर नेटवर्किंग में काम करना सीखा, जो वो स्किल के तहत ही आज अगर मैं खुद को अगर देखता हूँ, आज जहाँ भी हूँ, जिस मुकाम पर भी हूँ, एक ब्लॉक को लीड कर रहा हूँ, देखा जाए उसके साथ समाज में अपना एक अहम भूमिका निभा रहा हूँ कि एक दिशा निर्देश युवाओं को दे रहा हूँ, तो स्किल बहुत जरूरी है, ये सबके लिए ही है। हम लोग कहीं ना कहीं पढ़ते समय जो स्किल सीखना चाहिए उससे दूर भागते हैं। आज स्किल सीखने की जगह हम नशा सीख रहे हैं। ᱛᱚ ᱟᱹᱰᱤᱜᱟᱱ ᱱᱚᱣᱟ ᱟᱵᱚᱣᱟᱜ ᱦᱚᱸ ᱜᱟᱹᱞᱛᱤ ᱠᱟᱱᱟ, ᱟᱵᱚᱨᱮᱱ ᱜᱤᱫᱽᱨᱟᱹ ᱠᱚᱣᱟᱜ ᱦᱚᱸ ᱜᱟᱹᱞᱛᱤ ᱠᱟᱱᱟ᱾ ᱟᱵᱚ ᱵᱚᱱ ᱪᱮᱫ ᱠᱚᱣᱟ, ᱞᱟᱹᱭ ᱟᱠᱚᱣᱟ ᱵᱚᱱ, ᱫᱤᱥᱟᱹ ᱵᱚᱱ ᱩᱫᱩᱜ ᱟᱠᱚᱣᱟ, ᱦᱚᱨ ᱵᱚᱱ ᱩᱫᱩᱜ ᱟᱠᱚᱣᱟ᱾ ᱱᱚᱣᱟ ᱜᱤᱧ ᱢᱮᱱᱮᱫᱼᱟ, ᱯᱷᱮᱥᱵᱩᱠ ᱨᱮ, ᱥᱳᱥᱟᱞ ᱢᱤᱰᱤᱭᱟ ᱨᱮ, ᱤᱭᱩᱴᱤᱭᱩᱵ ᱨᱮ ᱦᱤᱡᱩᱜ ᱯᱮ ᱟᱨ ᱱᱚᱣᱟ ᱠᱟᱛᱷᱟ ᱠᱚᱜᱮ ᱞᱟᱹᱭ ᱯᱮ, ᱮᱴᱟᱜᱟᱜ ᱠᱟᱛᱷᱟ ᱫᱚ ᱞᱟᱹᱭ ᱨᱮᱱᱟᱜ ᱫᱚᱨᱠᱟᱨ, ᱱᱚᱣᱟ ᱠᱟᱛᱷᱟ ᱠᱚᱜᱮ ᱞᱟᱹᱭ ᱯᱮ ᱠᱤ ᱵᱟᱝᱟ ᱟᱵᱚᱨᱮᱱ ᱜᱤᱫᱽᱨᱟᱹ ᱥᱠᱤᱞ ᱵᱟᱠᱚ ᱪᱮᱫᱚᱜ ᱠᱟᱱᱟ, ᱪᱮᱫ ᱪᱮᱫ ᱥᱠᱤᱞ ᱢᱮᱱᱟᱜᱼᱟ, ᱦᱮᱸ, ᱯᱷᱤᱴᱟᱨ ᱢᱮᱱᱟᱜᱼᱟ, ᱤᱞᱮᱠᱴᱨᱤᱥᱤᱭᱟᱱ ᱢᱮᱱᱟᱜᱼᱟ, ᱵᱤᱭᱩᱴᱤᱥᱤᱭᱟᱱ ᱢᱮᱱᱟᱜᱼᱟ, ᱫᱩᱱᱤᱭᱟᱹ ᱵᱷᱚᱨ ᱥᱠᱤᱞ ᱢᱮᱱᱟᱜᱼᱟ, ᱠᱚᱢᱯᱤᱭᱩᱴᱟᱨ ᱱᱚᱞᱮᱡᱽ ᱢᱮᱱᱟᱜᱼᱟ, ᱵᱮᱥᱤᱠ ᱮᱰᱵᱷᱟᱱᱥ ᱴᱷᱮᱱ ᱠᱷᱚᱱ ᱨᱤᱯᱮᱭᱟᱨᱤᱝ ᱢᱮᱱᱟᱜᱼᱟ, ᱢᱮᱠᱟᱱᱤᱠᱟᱞ ᱢᱮᱱᱟᱜᱼᱟ, ᱟᱹᱰᱤ ᱜᱟᱱ ᱡᱤᱱᱤᱥ ᱥᱠᱤᱞ ᱨᱮ ᱢᱮᱱᱟᱜᱼᱟ, ᱟᱹᱰᱤ ᱜᱟᱱ ᱡᱤᱱᱤᱥ, ᱯᱞᱟᱢᱵᱤᱝ ᱢᱮᱱᱟᱜᱼᱟ᱾ ᱱᱤᱛᱚᱜ ᱫᱩᱱᱤᱭᱟᱹ ᱨᱮ ᱢᱟᱨᱟᱝ ᱢᱟᱨᱟᱝ ᱯᱷᱞᱮᱴ ᱵᱮᱱᱟᱜ ᱠᱟᱱᱟ, ᱚᱱᱟ ᱨᱮ ᱟᱢ ᱪᱮᱫ ᱮᱢ ᱪᱮᱠᱟ ᱫᱟᱲᱮᱭᱟᱜᱼᱟ? ᱢᱤᱫᱴᱤᱡ ᱠᱟᱹᱢᱤ, ᱡᱟᱹᱨᱩᱨᱤ ᱵᱟᱝ ᱨᱟᱡᱽ ᱢᱤᱥᱛᱨᱤ ᱜᱮ ᱵᱮᱱᱟᱜ ᱢᱮ᱾ ᱯᱞᱟᱢᱵᱟᱨ ᱦᱚᱸ ᱥᱠᱤᱞᱰ ᱣᱟᱞᱟ ᱠᱚ ᱛᱟᱦᱮᱱᱟ, ᱯᱮᱱᱴᱟᱨ ᱥᱠᱤᱞᱰ ᱣᱟᱞᱟ ᱠᱚ ᱛᱟᱦᱮᱱᱟ᱾ ᱦᱮᱸ, ᱟᱹᱰᱤ ᱡᱚᱵᱚᱨᱡᱚᱥᱛ ᱥᱠᱳᱯ ᱢᱮᱱᱟᱜᱼᱟ᱾ ᱤᱧ ᱢᱟᱱᱮ ᱱᱚᱣᱟᱧ ᱧᱮᱞ ᱠᱮᱜᱼᱟ, ᱱᱤᱛᱚᱜ ᱡᱮᱱᱟᱨᱮᱥᱚᱱ ᱡᱟᱦᱟᱸᱭ ᱠᱚᱣᱟᱜ 18 ᱠᱷᱚᱱ 35 ᱥᱟᱞ ᱢᱮᱱᱟᱜᱼᱟ, ᱱᱩᱠᱩ ᱴᱷᱮᱱ ᱡᱮᱛᱮ ᱞᱮᱠᱟᱱᱟᱜ ᱡᱤᱱᱤᱥ ᱠᱚ ᱠᱚᱨᱟᱣ ᱫᱟᱲᱮᱭᱟᱜᱼᱟ, ᱚᱠᱚᱭ ᱵᱟᱭ ᱨᱩᱠᱷᱟᱹᱣ ᱫᱟᱲᱮᱭᱟᱠᱚᱣᱟ᱾ ᱟᱨ ᱚᱱᱟ ᱠᱷᱚᱱ ᱢᱟᱲᱟᱝ ᱠᱷᱚᱱ ᱦᱚᱸ ᱛᱮᱭᱟᱨᱤ ᱠᱚᱯᱮ, ᱠᱟᱹᱢᱤ ᱞᱟᱹᱜᱤᱫ ᱫᱚ ᱵᱟᱝ᱾ ᱱᱚᱣᱟ ᱥᱠᱤᱞ ᱠᱚᱫᱚ ᱪᱮᱫ ᱠᱚᱯᱮ ᱜᱮ, ᱞᱟᱹᱭ ᱟᱠᱚ ᱯᱮ ᱜᱮ, ᱵᱩᱡᱷᱟᱹᱣ ᱟᱠᱚ ᱯᱮ ᱜᱮ, ᱜᱤᱫᱽᱨᱟᱹ ᱠᱚᱱᱥᱮᱯᱴ ᱠᱞᱤᱭᱟᱨ ᱫᱚᱦᱚ ᱠᱟᱜ ᱢᱟ᱾ ᱟᱢ ᱠᱟᱹᱢᱤ ᱥᱟᱱᱟᱭᱮᱫ ᱢᱮᱭᱟ, ᱥᱮ ᱟᱢ ᱵᱮᱯᱟᱨ ᱥᱟᱱᱟᱭᱮᱫ ᱢᱮᱭᱟ, ᱥᱮ ᱵᱤᱡᱽᱱᱮᱥ ᱥᱟᱱᱟᱭᱮᱫ ᱢᱮᱭᱟ, ᱥᱮ ᱟᱢ ᱪᱟᱥᱵᱟᱥ ᱛᱮ ᱵᱤᱡᱽᱱᱮᱥ ᱥᱟᱱᱟᱭᱮᱫ ᱢᱮᱭᱟ, ᱥᱮ ᱦᱚᱲᱟᱜ ᱠᱤᱨᱤᱧ ᱠᱟᱛᱮ ᱵᱤᱡᱽᱱᱮᱥ ᱥᱟᱱᱟᱭᱮᱫ ᱢᱮᱭᱟ, ᱟᱢᱟᱜ ᱠᱚᱱᱥᱮᱯᱴ ᱠᱞᱤᱭᱟᱨ ᱛᱟᱦᱮᱱᱟ᱾ ᱠᱚᱱᱥᱮᱯᱴ ᱮᱠᱫᱚᱢ ᱠᱞᱤᱭᱟᱨ ᱛᱟᱦᱮᱱᱟ᱾ ᱡᱩᱫᱤ ᱠᱚᱱᱥᱮᱯᱴ ᱠᱞᱤᱭᱟᱨ ᱜᱮᱭᱟ, ᱮᱱ ᱰᱮᱯᱷᱤᱱᱮᱴᱞᱤ ᱩᱱᱤ ᱢᱤᱫᱴᱤᱡ ᱦᱚᱨᱮ ᱥᱟᱵᱟ᱾ ᱛᱮᱦᱮᱧ ᱵᱩᱨᱩ ᱜᱟᱡᱟᱲ ᱠᱷᱚᱱ ᱟᱹᱛᱩ ᱫᱤᱥᱚᱢ ᱛᱮᱵᱚᱱ ᱚᱰᱚᱠ ᱮᱱᱟ, ᱟᱹᱛᱩ ᱫᱤᱥᱚᱢ ᱠᱷᱚᱱ ᱛᱮᱦᱮᱧ ᱥᱟᱦᱟᱨ ᱵᱟᱡᱟᱨ ᱜᱚᱴᱟ ᱵᱚᱱ ᱯᱟᱥᱱᱟᱣ ᱟᱠᱟᱱᱟ᱾ ᱵᱟᱡᱟᱨ ᱨᱮᱱ ᱭᱟ ᱟᱹᱛᱩ ᱫᱤᱥᱚᱢ ᱨᱮᱱ ᱱᱤᱭᱟᱹ ᱠᱚᱱᱥᱮᱯᱴ ᱫᱚ ᱠᱞᱤᱭᱟᱨ ᱠᱟᱜ, ᱢᱟᱱᱮ ᱟᱞᱮᱭᱤᱡ ᱦᱚᱲ ᱠᱟᱱᱟᱭ, ᱢᱚᱛᱞᱚᱵ ᱟᱞᱮᱭᱤᱡ ᱦᱚᱲ ᱠᱟᱱᱟᱭ᱾ ᱢᱟᱨᱟᱝ ᱠᱷᱚᱱ ᱢᱟᱨᱟᱝ, ᱦᱩᱰᱤᱧ ᱠᱷᱚᱱ ᱦᱩᱰᱤᱧ, ᱡᱟᱦᱟᱸᱭ ᱜᱮ ᱡᱩᱫᱤ ᱵᱚᱱ ᱧᱮᱯᱮᱞ ᱠᱷᱟᱱ, ᱡᱩᱫᱤ ᱟᱵᱚ ᱟᱵᱚ ᱵᱚᱱ ᱧᱮᱯᱮᱞ ᱨᱚᱯᱚᱲ ᱠᱟᱱᱟ, ᱦᱤᱱᱫᱤ ᱛᱮ, ᱵᱟᱝᱞᱟ ᱛᱮ, ᱩᱲᱤᱭᱟᱹ ᱛᱮ ᱜᱟᱞᱢᱟᱨᱟᱣ ᱟᱹᱰᱤ ᱵᱮᱥ ᱡᱤᱱᱤᱥ ᱠᱟᱱᱟ, ᱵᱟᱹᱧ ᱢᱮᱱᱮᱫ ᱵᱟᱝ ᱠᱟᱱᱟ, ᱢᱮᱱᱠᱷᱟᱱ ᱟᱢᱟᱜ ᱟᱲᱟᱝ ᱛᱮ ᱨᱚᱲ ᱵᱮᱵᱷᱟᱨ ᱦᱚᱸ ᱪᱮᱫᱚᱜ ᱫᱚᱨᱠᱟᱨᱚᱜ ᱠᱟᱱᱟ᱾ ᱟᱫᱚ ᱤᱧ ᱫᱚ ᱡᱚᱠᱷᱚᱱ ᱜᱮ ᱦᱚᱲ ᱠᱚ ᱥᱟᱶ ᱤᱧ ᱧᱟᱯᱟᱢ ᱠᱷᱟᱱ ᱫᱚ, ᱟᱠᱚ ᱦᱚᱸᱠᱚ ᱡᱚᱦᱟᱨ ᱜᱚᱢᱠᱮᱭᱟᱹᱧᱟ, ᱤᱧ ᱦᱚᱸᱧ ᱡᱚᱦᱟᱨ ᱜᱚᱢᱠᱮ ᱟᱠᱚ ᱜᱮᱭᱟ᱾ ᱟᱨ ᱱᱚᱜᱼᱚᱭ ᱱᱩᱱᱟᱹᱜ ᱪᱮᱦᱨᱟ ᱪᱟᱞᱟᱜ ᱠᱟᱱ ᱜᱮᱭᱟ ᱥᱟᱹᱜᱟᱹᱭ, ᱱᱟᱯᱟᱭ ᱜᱮ ᱢᱟᱲᱟᱝ ᱥᱮᱫ ᱵᱚᱱ ᱞᱟᱦᱟᱜ ᱠᱟᱱᱟ᱾ ᱟᱫᱚ ᱡᱟᱦᱟᱸ ᱛᱤᱱᱟᱹᱜ ᱜᱮ ᱛᱮᱦᱮᱧᱟᱜ ᱵᱷᱤᱰᱤᱭᱳ ᱨᱮᱵᱚᱱ ᱠᱚᱢᱮᱱᱴ ᱠᱮᱜᱼᱟ, ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱜᱩᱱ ᱢᱟᱱᱚᱛ ᱡᱚᱦᱟᱨ᱾ ᱟᱥᱟᱭᱟᱹᱧ ᱡᱟᱦᱟᱸ ᱨᱮᱜᱮ ᱯᱮ ᱛᱟᱦᱮᱱᱟ, ᱱᱟᱯᱟᱭ ᱨᱮᱜᱮ ᱯᱮ ᱛᱟᱦᱮᱱᱟ᱾ ᱢᱟᱹᱱᱢᱤ ᱡᱤᱵᱚᱱ ᱟᱹᱰᱤ ᱜᱮ ᱵᱮᱥ ᱦᱚᱸ ᱵᱮᱥᱟ, ᱵᱟᱹᱲᱤᱡ ᱦᱚᱸ ᱵᱟᱹᱲᱤᱡᱟ᱾ ᱪᱮᱫᱟᱜ ᱠᱤ ᱵᱟᱲᱟᱭ ᱛᱩᱞᱩᱡ, ᱢᱟᱱᱮ, ᱡᱟᱱᱟᱢ ᱠᱟᱛᱮ ᱢᱤᱫ ᱥᱚᱢᱚᱭ ᱥᱮᱴᱮᱨᱚᱜᱼᱟ, ᱡᱟᱦᱟᱸ ᱫᱚᱵᱚᱱ ᱜᱚᱛᱚᱜᱼᱟ, ᱚᱱᱟ ᱛᱟᱞᱟ ᱨᱮᱜᱮ ᱟᱵᱚ ᱠᱟᱹᱢᱤ ᱦᱩᱭᱩᱜᱼᱟ᱾ ᱪᱮᱫᱟᱜ ᱠᱤ ᱟᱵᱚᱣᱟᱜ ᱰᱮᱥᱴᱤᱱᱮᱥᱚᱱ ᱫᱚ ᱯᱷᱤᱠᱥ ᱜᱮᱭᱟ᱾ ᱟᱢ 100 ᱥᱟᱞ ᱨᱮᱢ ᱪᱟᱞᱟᱜ, 150 ᱥᱟᱞ ᱨᱮᱢ ᱪᱟᱞᱟᱜ, 90 ᱥᱟᱞ ᱨᱮᱢ ᱪᱟᱞᱟᱜ, 60 ᱥᱟᱞ ᱨᱮᱢ ᱪᱟᱞᱟᱜ, ᱟᱢ ᱫᱚ ᱵᱤᱫᱟᱹᱭ ᱫᱚ ᱦᱟᱛᱟᱣ ᱦᱩᱭᱩᱜᱼᱟ ᱱᱚᱣᱟ ᱫᱷᱟᱹᱨᱛᱤ ᱯᱩᱨᱤ ᱠᱷᱚᱱ᱾ ᱱᱚᱣᱟ ᱫᱷᱟᱹᱨᱛᱤ ᱯᱩᱨᱤ ᱠᱷᱚᱱ ᱟᱢ ᱫᱚ ᱵᱤᱫᱟᱹᱭ ᱫᱚ ᱦᱟᱛᱟᱣ ᱦᱩᱭᱩᱜ ᱜᱮᱭᱟ, ᱢᱤᱫ ᱫᱤᱱ ᱵᱟᱝ ᱢᱤᱫ ᱫᱤᱱ᱾ ᱮᱱᱠᱷᱟᱱ ᱡᱩᱫᱤ ᱟᱢᱮᱢ ᱵᱟᱲᱟᱭ ᱟᱠᱟᱫ, ᱤᱧ ᱪᱟᱞᱟᱜᱼᱟ ᱱᱟᱦᱟᱜ ᱱᱚᱣᱟ ᱫᱷᱟᱹᱨᱛᱤ ᱯᱩᱨᱤ ᱠᱷᱚᱱ, ᱮᱱᱠᱷᱟᱱ ᱤᱧ ᱪᱮᱫ ᱤᱧ ᱵᱟᱹᱜᱤ ᱦᱚᱴᱚᱣᱟᱜ ᱠᱟᱱᱟ, ᱤᱧ ᱪᱮᱫ ᱤᱧ ᱨᱚᱦᱚᱭ ᱦᱚᱴᱚᱣᱟᱜ ᱠᱟᱱᱟ? ᱤᱧ ᱡᱷᱟᱲᱟᱧ ᱨᱚᱦᱚᱭ ᱦᱚᱴᱚ ᱠᱟᱜ ᱠᱟᱱᱟ ᱥᱮ ᱤᱛᱟᱹᱧ ᱨᱚᱦᱚᱭ ᱦᱚᱴᱚ ᱠᱟᱜ ᱠᱟᱱᱟ? ᱱᱚᱣᱟ ᱟᱹᱰᱤ ᱢᱟᱨᱟᱝ ᱢᱟᱨᱮ ᱰᱟᱭᱞᱚᱜᱽ ᱠᱟᱱᱟ᱾ ᱛᱮᱦᱮᱧ ᱟᱢ ᱫᱚᱢ ᱤᱛᱟᱹ ᱠᱟᱱᱟ ᱥᱮᱢ ᱡᱷᱟᱲᱟᱜ ᱠᱟᱱᱟ ᱥᱚᱢᱟᱡᱽ ᱨᱮ? ᱡᱩᱫᱤᱢ ᱤᱛᱟᱹ ᱠᱟᱱᱟ, ᱮᱱᱠᱷᱟᱱ ᱫᱚᱢ ᱯᱟᱥᱱᱟᱣᱟ, ᱟᱨ ᱡᱩᱫᱤᱢ ᱡᱷᱟᱲᱟᱜ ᱠᱟᱱᱟ, ᱮᱱᱠᱷᱟᱱ ᱫᱚᱢ ᱢᱩᱪᱟᱹᱫᱚᱜᱼᱟ᱾ ᱟᱫᱚ ᱡᱮᱛᱮ ᱜᱮᱵᱚᱱ ᱤᱛᱟᱹ ᱠᱟᱱᱟ᱾ ᱚᱠᱚᱭ ᱦᱚᱸ ᱡᱷᱟᱲᱟ ᱦᱚᱸ ᱤᱛᱟᱹ ᱵᱮᱜᱚᱨ ᱵᱟᱭ ᱦᱩᱭᱩᱜᱼᱟ᱾ ᱤᱛᱟᱹ ᱛᱟᱦᱮᱱ ᱠᱟᱱᱟ ᱢᱮᱱᱛᱮ ᱜᱮᱥᱮ ᱡᱷᱟᱲᱟ ᱦᱚᱸ ᱚᱢᱚᱱᱚᱜ ᱠᱟᱱᱟ᱾ ᱟᱫᱚ ᱱᱤᱭᱟᱹ ᱠᱚᱜᱮᱧ ᱢᱮᱱᱟ, ᱟᱨ ᱡᱟᱦᱟᱸ ᱨᱮᱜᱮ ᱛᱟᱦᱮᱱ ᱢᱟ, ᱱᱟᱯᱟᱭ ᱨᱮᱜᱮ ᱛᱟᱦᱮᱱ ᱢᱟ, ᱥᱚᱢᱟᱡᱽ ᱥᱟᱶᱛᱟ ᱨᱮ ᱞᱟᱜᱟᱛᱟᱨ ᱠᱟᱹᱢᱤ ᱟᱠᱟᱭ ᱛᱟᱦᱮᱱ ᱢᱟ᱾ ᱜᱟᱯᱟ ᱵᱚᱱ ᱜᱟᱞᱢᱟᱨᱟᱜᱼᱟ ᱟᱹᱛᱩ ᱫᱤᱥᱚᱢ ᱤᱫᱤ ᱠᱟᱛᱮ ᱛᱮ ᱪᱮᱫ ᱪᱮᱫ ᱠᱚ ᱦᱩᱱᱟᱹᱝ ᱠᱟᱹᱢᱤ ᱫᱚᱨᱠᱟᱨᱚᱜ ᱠᱟᱱᱟ, ᱪᱮᱫ ᱪᱮᱫ ᱠᱚ ᱵᱟᱭ ᱠᱟᱹᱢᱤ ᱫᱚᱨᱠᱟᱨ, ᱱᱤᱛᱚᱜ ᱦᱟᱹᱵᱤᱡ ᱪᱮᱫ ᱪᱮᱫ ᱠᱚᱵᱚᱱ ᱠᱟᱹᱢᱤ ᱟᱠᱟᱫᱼᱟ, ᱟᱨᱦᱚᱸ ᱛᱤᱱᱟᱹᱜ ᱠᱟᱹᱢᱤ ᱫᱚᱨᱠᱟᱨᱚᱜ ᱠᱟᱱᱟ, ᱱᱚᱣᱟ ᱠᱚ ᱤᱫᱤ ᱠᱟᱛᱮ ᱛᱮ ᱜᱟᱯᱟ ᱵᱚᱱ ᱜᱟᱞᱢᱟᱨᱟᱜᱼᱟ᱾ ᱛᱮᱦᱮᱧ ᱫᱚ ᱡᱩᱣᱟᱹᱱ ᱠᱚᱵᱚᱱ ᱪᱮᱥᱴᱟ ᱠᱮᱜᱼᱟ ᱮᱵᱷᱮᱱ ᱨᱮᱱᱟᱜ᱾ ᱢᱟ ᱡᱟᱹᱯᱤᱫ ᱟᱠᱟᱫ ᱡᱩᱣᱟᱹᱱ ᱠᱚ ᱵᱮᱨᱮᱫ ᱯᱮ, ᱵᱮᱨᱮᱫ ᱟᱠᱟᱱ ᱡᱩᱣᱟᱹᱱ ᱠᱚ ᱫᱩᱲᱩᱵ ᱯᱮ, ᱫᱩᱲᱩᱵ ᱟᱠᱟᱱ ᱡᱩᱣᱟᱹᱱ ᱠᱚ ᱛᱤᱸᱜᱩᱱ ᱯᱮ, ᱛᱤᱸᱜᱩᱱ ᱟᱠᱟᱱ ᱡᱩᱣᱟᱹᱱ ᱠᱚ ᱛᱟᱲᱟᱢ ᱯᱮ, ᱟᱨ ᱛᱟᱲᱟᱢ ᱟᱠᱟᱱ ᱡᱩᱣᱟᱹᱱ ᱠᱚ ᱫᱟᱹᱲ ᱯᱮ, ᱟᱨ ᱥᱟᱶᱛᱟ ᱥᱚᱢᱟᱡᱽ ᱞᱟᱦᱟᱭ ᱯᱮ, ᱵᱟᱧᱪᱟᱣ ᱯᱮ᱾ ᱱᱚᱣᱟ ᱵᱚᱱ ᱱᱮᱦᱚᱨ ᱟᱠᱟᱫ ᱠᱚᱣᱟ ᱡᱩᱣᱟᱹᱱ ᱠᱚ᱾ ᱟᱵᱚ ᱦᱚᱸ ᱟᱨ ᱠᱤᱪᱷᱩ ᱫᱤᱱ ᱠᱷᱟᱱ ᱡᱤᱭᱚᱱ ᱩᱢᱮᱨ ᱫᱚ ᱪᱟᱵᱟᱜ ᱠᱟᱱᱟ ᱱᱟᱜ, ᱢᱟᱱᱮ 35 ᱯᱞᱟᱥ ᱡᱩᱫᱤ ᱦᱩᱭᱮᱱ ᱠᱷᱟᱱ ᱜᱮ ᱵᱟᱹᱭ ᱵᱟᱹᱭ ᱛᱮ ᱡᱩᱣᱟᱹᱱ ᱫᱚ ᱯᱟᱨᱚᱢᱚᱜ ᱠᱟᱱᱟ᱾ ᱤᱱᱟᱹ ᱯᱚᱨᱮ ᱫᱚ ᱡᱤᱢᱢᱮᱫᱟᱨ ᱦᱚᱲ ᱵᱚᱱ ᱛᱟᱦᱮᱱᱟ᱾ ᱡᱩᱣᱟᱹᱱ ᱢᱟ ᱪᱟᱵᱟᱜ ᱠᱟᱱᱟ, ᱡᱩᱣᱟᱹᱱ ᱨᱮᱫᱚ ᱥᱚᱢᱚᱭ ᱥᱚᱢᱚᱭ ᱨᱮ ᱟᱭᱳ ᱵᱟᱵᱟ ᱠᱚ ᱪᱮᱛᱟᱱ ᱨᱮᱢ ᱞᱟᱡ ᱮᱢ ᱨᱟᱲᱮᱡ ᱠᱟᱜ ᱠᱷᱟᱱ ᱫᱚ ᱢᱚᱡᱟ ᱜᱮ ᱢᱮᱱᱟᱜᱼᱟ, ᱞᱮᱠᱤᱱ ᱟᱭᱳ ᱵᱟᱵᱟ ᱠᱚ ᱵᱟᱹᱭ ᱵᱟᱹᱭ ᱛᱮ ᱡᱩᱫᱤ ᱠᱚ ᱦᱟᱲᱟᱢ ᱵᱩᱲᱦᱤᱜᱼᱟ ᱥᱮ, ᱛᱟᱦᱚᱞᱮ ᱟᱢᱟᱜ ᱪᱮᱛᱟᱱ ᱨᱮ ᱩᱱᱟᱹᱜ ᱜᱟᱱ ᱦᱚᱲ ᱞᱟᱡ ᱠᱚ ᱞᱟᱫᱮᱭᱟ, ᱟᱢᱨᱮᱱ ᱜᱤᱫᱽᱨᱟᱹ ᱟᱢᱟᱜ ᱪᱮᱛᱟᱱ ᱨᱮ ᱞᱟᱡ ᱠᱚ ᱞᱟᱫᱮᱭᱟ, ᱟᱢᱨᱮᱱ ᱛᱤᱨᱤ ᱯᱩᱨᱩᱥ ᱟᱹᱵᱤᱱ ᱦᱚᱸᱵᱤᱱ ᱞᱟᱫᱮᱭᱟ, ᱟᱨ ᱚᱱᱟ ᱥᱟᱶᱛᱮ ᱟᱹᱵᱤᱱ ᱟᱭᱳ ᱵᱟᱵᱟ, ᱜᱚᱲᱚᱢ ᱵᱩᱲᱦᱤ, ᱜᱚᱲᱚᱢ ᱦᱟᱲᱟᱢ ᱦᱚᱸᱠᱚ ᱞᱟᱫᱮᱭᱟ᱾ ᱟᱹᱰᱤ ᱠᱚᱥᱴᱚ ᱜᱮ ᱵᱩᱡᱷᱟᱹᱜᱼᱟ ᱤᱱᱟᱹ ᱯᱚᱨᱮ ᱫᱚ᱾ ᱚᱱᱟᱛᱮ ᱡᱩᱣᱟᱹᱱ ᱦᱟᱹᱵᱤᱡ ᱜᱮ, 35 ᱥᱟᱞ ᱩᱢᱮᱨ ᱠᱟᱱᱟ, 18 ᱠᱷᱚᱱ 35 ᱥᱟᱞ ᱡᱩᱣᱟᱹᱱ ᱨᱮᱱᱟᱜ, ᱪᱮᱥᱴᱟᱭᱟᱵᱚᱱ ᱠᱟᱹᱢᱤ ᱨᱮᱱᱟᱜ, ᱟᱨ 2-3 ᱥᱮᱨᱢᱟ ᱥᱟᱨᱮᱡ ᱟᱠᱟᱱᱟ᱾ ᱤᱱᱟᱹ ᱯᱚᱨᱮ ᱟᱯᱮ ᱠᱚ ᱚᱱᱟ, ᱤᱧᱟᱹᱜ ᱫᱚ ᱦᱚᱲᱢᱚ ᱫᱟᱲᱮ ᱚᱱᱠᱟ ᱵᱟᱭ ᱛᱟᱦᱮᱱᱟ ᱯᱟᱞᱮᱫ, ᱪᱮ ᱚᱱᱠᱟ ᱱᱤᱯᱷᱩᱴ ᱵᱟᱝ ᱛᱟᱦᱮᱱᱟ, ᱢᱮᱱᱠᱷᱟᱱ ᱵᱩᱫᱷᱤ ᱫᱟᱥᱮ ᱫᱟᱲᱮ ᱪᱮ ᱫᱷᱮᱭᱟᱱ ᱜᱮᱭᱟᱱ ᱱᱚᱣᱟ ᱫᱚ ᱱᱟᱜ ᱛᱟᱦᱮᱱ ᱜᱮᱭᱟ᱾ ᱟᱨ 40-50 ᱥᱟᱞ ᱡᱟᱦᱟᱸ ᱛᱤᱱᱟᱹᱜ ᱫᱤᱱ ᱟᱵᱚ ᱢᱮᱱᱟᱜ ᱵᱚᱱᱟ, ᱤᱱᱟᱹᱜ ᱫᱤᱱ ᱫᱚ ᱱᱚᱣᱟ ᱯᱷᱮᱥᱵᱩᱠ, ᱤᱭᱩᱴᱤᱭᱩᱵ, ᱢᱳᱵᱟᱭᱤᱞ ᱠᱚ ᱥᱟᱹᱦᱤ ᱥᱟᱞᱟᱢᱚᱛ ᱛᱟᱦᱮᱱ ᱠᱷᱟᱱ ᱟᱯᱮ ᱠᱚ ᱥᱟᱶ ᱤᱧ ᱜᱟᱞᱢᱟᱨᱟᱣ ᱵᱟᱲᱟᱜ ᱜᱮᱭᱟ, ᱜᱟᱞᱚᱪ ᱵᱟᱲᱟᱭ ᱜᱮᱭᱟ᱾ ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱥᱟᱹᱜᱩᱱ ᱡᱚᱦᱟᱨ, ᱦᱩᱞ ᱡᱚᱦᱟᱨ᱾ ᱟᱨ ᱚᱱᱟᱨᱥᱤᱯ ᱦᱟᱛᱟᱣ ᱢᱟ ᱟᱹᱛᱩ ᱟᱹᱛᱩ ᱨᱮ, ᱞᱤᱰᱟᱨᱥᱤᱯ ᱦᱟᱛᱟᱣ ᱢᱟ ᱟᱹᱛᱩ ᱟᱹᱛᱩ ᱨᱮ, ᱥᱚᱢᱟᱡᱽ ᱛᱟᱞᱟ ᱨᱮ ᱞᱤᱰᱟᱨᱥᱤᱯ ᱦᱟᱛᱟᱣ ᱢᱟ, ᱚᱱᱟᱨᱥᱤᱯ ᱦᱟᱛᱟᱣ ᱢᱟ᱾ ᱡᱮᱛᱮ ᱫᱚ ᱢᱟᱹᱡᱷᱤ ᱦᱟᱲᱟᱢ ᱮᱠᱞᱟ ᱪᱮ ᱡᱮᱛᱮ ᱫᱚ ᱟᱭᱳ ᱵᱟᱵᱟ ᱮᱠᱞᱟ ᱫᱚ ᱵᱟᱠᱚ ᱠᱟᱹᱢᱤᱭᱟ᱾ ᱟᱵᱚ ᱦᱚᱸ ᱠᱟᱹᱢᱤ ᱦᱩᱭᱩᱜᱼᱟ, ᱟᱵᱚ ᱦᱚᱸ ᱪᱷᱩᱴᱟᱹᱣ ᱦᱩᱭᱩᱜᱼᱟ᱾ ᱟᱨ ᱟᱵᱚᱨᱤᱱ ᱦᱤᱡᱩᱜ ᱠᱟᱱ ᱡᱮᱱᱟᱨᱮᱥᱚᱱ ᱠᱚ ᱩᱱᱠᱩ ᱦᱚᱨ ᱰᱟᱦᱟᱨ ᱫᱤᱥᱟᱹ ᱩᱫᱩᱜ ᱦᱩᱭᱩᱜᱼᱟ᱾ ᱟᱨ ᱡᱩᱫᱤ ᱟᱢ ᱜᱮ ᱥᱟᱹᱦᱤ ᱰᱟᱦᱟᱨ ᱛᱮ ᱵᱟᱢ ᱪᱟᱞᱟᱣ ᱠᱚᱣᱟ, ᱜᱟᱯᱟ ᱫᱚ ᱵᱮᱥ ᱰᱟᱦᱟᱨ ᱛᱮ ᱩᱱᱤ ᱵᱟᱢ ᱤᱫᱤ ᱫᱟᱲᱮᱭᱟᱭᱟ, ᱢᱟᱱᱟᱭᱮᱭᱟᱢ, ᱮ ᱵᱮᱴᱟ ᱰᱮᱧᱡᱟᱨ ᱜᱮᱭᱟ, ᱠᱷᱟᱛᱨᱟ ᱜᱮᱭᱟ, ᱵᱟᱭ ᱜᱟᱱᱚᱜᱼᱟ᱾ ᱟᱹᱰᱤ ᱜᱟᱱ ᱡᱤᱱᱤᱥ ᱛᱮ ᱟᱢ ᱛᱟᱭᱱᱚᱢ ᱵᱷᱚᱭᱮᱢ ᱵᱚᱛᱚᱨ ᱦᱚᱪᱚᱭᱮᱭᱟ ᱩᱱᱤ᱾ ᱚᱱᱟᱛᱮ ᱟᱥᱟᱭᱟ ᱱᱚᱣᱟ ᱵᱷᱤᱰᱤᱭᱳ ᱠᱚ ᱰᱷᱮᱨ ᱠᱷᱚᱱ ᱰᱷᱮᱨ ᱥᱮᱭᱟᱨ ᱢᱟ, ᱯᱷᱚᱞᱳ ᱞᱤᱧ ᱢᱟ, ᱛᱟᱠᱤ ᱟᱯᱮ ᱥᱟᱶ ᱟᱹᱞᱤᱧ ᱞᱤᱧ ᱜᱟᱞᱚᱪ ᱫᱟᱲᱮᱭᱟᱜ ᱢᱟ᱾ ᱚᱱᱟ ᱥᱟᱶᱛᱮ ᱵᱷᱤᱰᱤᱭᱳ ᱰᱟᱣᱩᱱᱞᱳᱰ ᱠᱟᱛᱮ ᱟᱯᱮ ᱤᱭᱩᱴᱤᱭᱩᱵ ᱨᱮ, ᱯᱷᱮᱥᱵᱩᱠ ᱨᱮ, ᱥᱟᱱᱟᱢ ᱡᱟᱭᱜᱟ ᱨᱮᱜᱮ ᱯᱮ ᱰᱟᱞᱟᱣ ᱫᱟᱲᱮᱭᱟᱜᱼᱟ᱾ ᱥᱮᱫᱟᱭ ᱠᱷᱚᱱ ᱜᱮᱞᱤᱧ ᱢᱮᱱ ᱟᱠᱟᱫᱼᱟ, ᱟᱹᱞᱤᱧᱟᱜ ᱵᱷᱤᱰᱤᱭᱳ ᱥᱚᱢᱟᱡᱽ ᱞᱟᱦᱟ ᱞᱟᱹᱜᱤᱫ, ᱥᱚᱢᱟᱡᱽ ᱵᱟᱧᱪᱟᱣ ᱞᱟᱹᱜᱤᱫ ᱡᱩᱫᱤ ᱟᱹᱞᱤᱧᱟᱜ ᱞᱟᱹᱠᱛᱤ ᱯᱟᱲᱟᱜ ᱠᱟᱱᱟ, ᱮᱱᱠᱷᱟᱱ ᱪᱟᱦᱮ ᱯᱷᱤᱡᱤᱠᱟᱞ ᱵᱟᱝ ᱨᱮᱦᱚᱸ, ᱱᱚᱣᱟ ᱵᱷᱤᱰᱤᱭᱳ ᱢᱟᱫᱽᱫᱷᱚᱢ ᱛᱮ ᱨᱮᱦᱚᱸ ᱟᱯᱮ ᱫᱤᱥᱚᱢ ᱡᱟᱠᱟᱛ ᱨᱮᱱ ᱦᱚᱲ ᱠᱚᱯᱮ ᱵᱟᱲᱟᱭ ᱦᱚᱪᱚ ᱠᱚᱣᱟ᱾ ᱢᱟ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱵᱤᱫᱟᱹᱭ ᱡᱚᱦᱟᱨ᱾